ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ, ᱠᱟᱹᱭᱥᱤ ᱟᱞᱚᱢ ᱠᱷᱚᱱᱣᱟᱨ, ᱠᱟᱹᱭᱥᱤ ᱟᱞᱚᱢ ᱠᱷᱚᱱᱣᱟᱨᱤᱧ ᱢᱮ᱾ ᱱᱚᱣᱟ ᱫᱷᱟᱹᱨᱛᱤ ᱡᱤᱥᱩ ᱠᱟᱹᱭᱥᱤ ᱟᱞᱚᱢ, ᱜᱷᱟᱹᱲᱤ ᱜᱷᱟᱹᱲᱤ ᱡᱤᱥᱩᱭ ᱞᱮᱸᱡᱮᱫᱚᱜ᱾ ᱱᱚᱣᱟ ᱫᱷᱟᱹᱨᱛᱤ ᱡᱤᱥᱩ ᱠᱟᱹᱭᱥᱤ ᱟᱞᱚᱢ, ᱜᱷᱟᱹᱲᱤ ᱜᱷᱟᱹᱲᱤ ᱡᱤᱥᱩᱭ ᱞᱮᱸᱡᱮᱫᱚᱜ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ, ᱠᱟᱹᱭᱥᱤ ᱟᱞᱚᱢ ᱠᱷᱚᱱᱣᱟᱨ, ᱠᱟᱹᱭᱥᱤ ᱟᱞᱚᱢ ᱠᱷᱚᱱᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ, ᱠᱟᱹᱭᱥᱤ ᱟᱞᱚᱢ ᱠᱷᱚᱱᱣᱟᱨ, ᱠᱟᱹᱭᱥᱤ ᱟᱞᱚᱢ ᱠᱷᱚᱱᱣᱟᱨᱤᱧ ᱢᱮ᱾ ᱤᱥᱚᱨ ᱵᱟᱵᱟ, ᱟᱢᱟᱜ ᱦᱤᱲᱟᱱ ᱫᱩᱞᱟᱹᱲ ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱤᱥᱚᱨ ᱵᱟᱵᱟ, ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱜᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱜᱤᱧ ᱴᱩᱣᱟᱹᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝᱜᱤᱧ ᱡᱤᱣᱮᱫᱚᱜᱼᱟ ᱤᱧ ᱟᱢ ᱵᱮᱜᱚᱨ᱾ ᱮ ᱯᱨᱚᱵᱷᱩ, ᱤᱧ ᱢᱟ ᱟᱹᱰᱤ ᱱᱤᱨᱚᱲ, ᱵᱟᱝᱜᱤᱧ ᱡᱤᱣᱮᱫᱚᱜᱼᱟ ᱤᱧ ᱟᱢ ᱵᱮᱜᱚᱨ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱡᱤᱭᱚᱱ ᱨᱮ ᱟᱞᱚ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱫᱷᱟᱹᱨᱛᱤ ᱫᱟᱬᱟᱱ ᱨᱮ ᱟᱞᱚ ᱜᱤᱧ ᱛᱚᱦᱚᱫᱚᱜ, ᱫᱷᱚᱨᱚᱢ ᱟᱹᱞᱩ ᱜᱤᱧ ᱞᱮᱴᱮᱡᱚᱜ, ᱵᱤᱪᱠᱚᱢᱤᱧ ᱠᱮᱴᱮᱡᱚᱜ, ᱮ ᱯᱨᱚᱵᱷᱩ ᱡᱟᱭ ᱡᱩᱜᱤ ᱥᱩᱛᱩᱜᱤᱧ ᱢᱮ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱤᱥᱚᱨ ᱵᱟᱵᱟ ᱟᱢᱟᱜ ᱦᱤᱲᱟᱱ ᱫᱩᱞᱟᱹᱲ, ᱯᱨᱚᱵᱷᱩ ᱡᱤᱥᱩ ᱜᱮ ᱥᱮᱨᱢᱟ ᱫᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ ᱟᱢᱨᱮᱱ ᱦᱚᱯᱚᱱᱮᱢ ᱵᱮᱱᱟᱣ ᱠᱤᱫᱤᱧ, ᱟᱢ ᱢᱮᱱᱟᱢ ᱛᱮ ᱛᱤᱥ ᱦᱚᱸ ᱵᱟᱝᱤᱧ ᱴᱩᱣᱟᱹᱨ᱾ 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 ᱦᱟᱞᱮᱞᱩᱭᱟ᱾ ᱡᱚᱛᱚ ᱠᱚ ᱡᱚᱦᱟᱨ, ᱟᱨ ᱢᱟᱨᱴᱤᱱ ᱟᱨ ᱩᱱᱤ ᱨᱮᱱ ᱫᱚᱞ ᱥᱟᱨᱦᱟᱣ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱟᱥᱚᱜ ᱠᱟᱱᱟ ᱦᱤᱡᱩᱜ ᱠᱟᱱ ᱫᱤᱱ ᱨᱮ ᱟᱨᱦᱚᱸ ᱱᱚᱝᱠᱟᱱ ᱵᱷᱟᱜᱮ ᱵᱷᱟᱜᱮ ᱥᱮᱨᱮᱧ, ᱥᱟᱨᱦᱟᱣ ᱥᱮᱨᱮᱧ ᱠᱚ ᱠᱳᱞ ᱛᱟᱵᱚᱱᱟ᱾ ᱟᱨ ᱱᱚᱣᱟ ᱪᱷᱟᱰᱟ ᱠᱟᱛᱮ ᱡᱩᱫᱤ ᱟᱯᱮ ᱡᱟᱦᱟᱸᱭ ᱠᱚᱴᱷᱮᱡ ᱥᱮᱨᱮᱧ ᱢᱮᱱᱟᱜ, ᱢᱚᱡᱽ ᱥᱮᱨᱮᱧ ᱠᱚ ᱢᱮᱱᱟᱜ, ᱥᱟᱨᱦᱟᱣ ᱥᱮᱨᱮᱧ ᱠᱚ ᱢᱮᱱᱟᱜ, ᱡᱟᱹᱨᱩᱲ ᱵᱟᱰᱟᱭ ᱦᱚᱪᱚᱭᱤᱧ ᱛᱟᱵᱚᱱ ᱯᱮ᱾ ᱟᱨ ᱟᱥᱚᱜ ᱠᱟᱱᱟᱞᱮ ᱦᱤᱡᱩᱜ ᱠᱟᱱ ᱫᱤᱱ ᱨᱮ ᱡᱚᱛᱚ ᱥᱮᱡ ᱠᱷᱚᱡ ᱱᱚᱝᱠᱟᱱ ᱢᱚᱡᱽ ᱢᱚᱡᱽ ᱥᱟᱨᱦᱟᱣ ᱥᱮᱨᱮᱧ ᱠᱚᱵᱚᱱ ᱧᱟᱢᱟ᱾ ᱮᱱᱛᱮ ᱦᱳᱯ ᱯᱷᱚᱨ ᱥᱟᱱᱛᱟᱞ ᱫᱚ ᱟᱵᱚ ᱡᱚᱛᱚ ᱦᱚᱲᱟᱜ ᱠᱟᱱᱟ᱾ ᱱᱚᱣᱟ ᱢᱤᱫᱴᱮᱡ ᱯᱞᱮᱴᱯᱷᱚᱨᱢ, ᱟᱨ ᱡᱚᱛᱚ ᱦᱚᱲ ᱱᱚᱣᱟ ᱨᱮ ᱟᱹᱛ ᱟᱨ ᱚᱯᱥᱚᱨ ᱵᱚᱱ ᱮᱢᱟ ᱠᱚᱣᱟ᱾ ᱟᱫᱚ ᱟᱯᱮ ᱡᱟᱦᱟᱸᱭ ᱚᱱᱠᱟᱱ ᱫᱚᱞ ᱢᱮᱱᱟᱜ ᱯᱮ, ᱥᱮᱨᱮᱧ ᱫᱚᱞ ᱠᱚ, ᱟᱨ ᱥᱟᱨᱦᱟᱣ ᱥᱮᱨᱮᱧ ᱛᱮ ᱡᱩᱫᱤ ᱤᱥᱥᱚᱨ ᱥᱟᱨᱦᱟᱣ ᱮᱫᱮ ᱠᱟᱱ ᱯᱮ ᱟᱨ ᱱᱚᱰᱮ ᱯᱮ ᱠᱩᱞ ᱞᱮᱠᱷᱟᱱ, ᱛᱚᱵᱮ ᱱᱚᱝᱠᱟᱱᱟᱜ ᱥᱮᱨᱮᱧ ᱛᱮ ᱟᱨᱦᱚᱸ ᱮᱴᱟᱜ ᱮᱴᱟᱜ ᱡᱟᱭᱜᱟ ᱨᱮᱱ ᱦᱚᱲ ᱦᱚᱸ ᱚᱱᱟ ᱥᱟᱨᱦᱟᱣ ᱥᱮᱨᱮᱧ ᱨᱮᱠᱚ ᱥᱮᱞᱮᱫ ᱫᱟᱲᱮᱭᱟᱜᱼᱟ᱾ ᱟᱫᱚ ᱥᱟᱥᱛᱚᱨ ᱨᱮᱱᱟᱝ ᱠᱟᱛᱷᱟ ᱨᱮᱵᱚᱱ ᱪᱟᱞᱟᱜᱼᱟ᱾ ᱛᱮᱦᱮᱧ ᱢᱤᱥᱮᱥ ᱩᱨᱢᱤᱞᱟ ᱦᱮᱢᱵᱨᱚᱢ ᱟᱵᱚ ᱥᱚᱸᱜᱮ ᱢᱮᱱᱟᱭᱟ᱾ ᱢᱮᱱᱠᱷᱟᱱ ᱚᱱᱟ ᱞᱟᱦᱟᱨᱮ ᱫᱮᱞᱟ ᱵᱚᱱ ᱰᱮᱰ ᱰᱮᱰ ᱵᱚᱱ ᱠᱚᱭ ᱡᱚᱝᱟ ᱟᱨ ᱤᱥᱚᱨᱟᱜ ᱛᱤ ᱨᱮᱵᱚᱱ ᱡᱤᱢᱟᱹᱜᱼᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ᱾ ᱮᱱᱛᱮ ᱯᱨᱚᱵᱷᱩ, ᱟᱢ ᱫᱚ ᱫᱟᱲᱮᱭᱟᱱᱤᱡ ᱤᱥᱚᱨ ᱠᱟᱱᱟᱢ᱾ ᱟᱢ ᱫᱚ ᱥᱟᱹᱨᱤᱜᱮ ᱟᱞᱮ ᱨᱮ ᱫᱟᱭᱟᱜ ᱤᱥᱚᱨ ᱠᱟᱱᱟᱢ ᱯᱨᱚᱵᱷᱩ᱾ ᱟᱨ ᱱᱚᱣᱟ ᱫᱷᱟᱹᱨᱛᱤ ᱨᱮ ᱱᱤᱛᱚᱜ ᱟᱭᱢᱟ ᱨᱚᱠᱚᱢᱟᱜ ᱢᱩᱥᱠᱤᱞᱟᱜ ᱢᱮᱱᱟᱜ ᱨᱮᱦᱚᱸ ᱯᱨᱚᱵᱷᱩ, ᱟᱞᱮ ᱞᱮ ᱵᱟᱰᱟᱭᱟ, ᱟᱞᱮ ᱢᱤᱢᱤᱫ ᱠᱚᱣᱟᱜ ᱡᱤᱵᱚᱱ ᱫᱚ ᱟᱢᱟᱜ ᱛᱤ ᱨᱮ ᱯᱨᱚᱵᱷᱩ ᱥᱩᱨᱚᱠᱪᱷᱤᱛ ᱜᱮᱭᱟ᱾ ᱟᱨ ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱛᱮᱦᱮᱧ ᱫᱷᱟᱹᱨᱛᱤ ᱨᱮᱱ ᱦᱚᱲ ᱠᱚ ᱯᱨᱚᱵᱷᱩ ᱟᱭᱢᱟ ᱨᱚᱠᱚᱢᱟᱜ ᱡᱤᱱᱤᱥ ᱨᱮ ᱢᱮᱱᱟᱜ ᱠᱚᱣᱟ, ᱟᱢ ᱠᱷᱚᱡ ᱯᱷᱟᱨᱟᱠ ᱨᱮ ᱢᱮᱱᱟᱜ ᱠᱚᱣᱟ, ᱢᱮᱱᱠᱷᱟᱡ ᱛᱮᱦᱮᱧ ᱞᱮ ᱥᱟᱨᱦᱟᱣᱮᱫ ᱢᱮ ᱠᱟᱱᱟ ᱯᱨᱚᱵᱷᱩ, ᱮᱱᱛᱮ ᱟᱞᱮ ᱫᱚ ᱟᱢᱮᱢ ᱥᱮᱸᱫᱽᱨᱟ ᱧᱟᱢ ᱟᱠᱟᱫ ᱞᱮᱭᱟ᱾ ᱟᱨ ᱯᱨᱚᱵᱷᱩ, ᱟᱢ ᱟᱢ ᱨᱮᱱ ᱜᱤᱫᱽᱨᱟᱹᱢ ᱵᱮᱱᱟᱣ ᱟᱠᱟᱫ ᱞᱮᱭᱟ, ᱚᱱᱟ ᱛᱮᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱱᱚᱣᱟ ᱥᱚᱢᱚᱭ ᱟᱢᱟᱜ ᱥᱟᱥᱛᱚᱨ ᱨᱮᱱᱟᱝ ᱠᱟᱛᱷᱟ ᱚᱠᱟ ᱞᱮ ᱟᱸᱡᱚᱢ, ᱚᱱᱟ ᱟᱸᱡᱚᱢ ᱨᱮ ᱟᱞᱮᱭᱟᱜ ᱢᱚᱱᱮ ᱚᱱᱛᱚᱨ ᱨᱮ ᱯᱨᱚᱵᱷᱩ ᱟᱞᱮ ᱥᱚᱸᱜᱮ ᱮᱢ ᱜᱟᱞᱢᱟᱨᱟᱣᱟ᱾ ᱟᱨ ᱱᱚᱝᱠᱟ ᱞᱮᱠᱟᱛᱮ ᱡᱮᱢᱚᱱ ᱟᱞᱮᱭᱟᱜ ᱟᱛᱢᱤᱠ ᱡᱤᱭᱚᱱ ᱯᱨᱚᱵᱷᱩ ᱦᱟᱨᱟ ᱵᱩᱨᱩᱜ ᱟᱨ ᱟᱢ ᱟᱨᱦᱚᱸ ᱵᱟᱹᱲᱛᱤ ᱞᱮ ᱵᱟᱰᱟᱭ ᱢᱮ᱾ ᱟᱨ ᱚᱱᱟ ᱥᱟᱶ ᱥᱟᱶᱛᱮ ᱢᱤᱫᱴᱮᱡ ᱩᱥᱠᱩᱨ ᱡᱮᱢᱚᱱ ᱥᱮᱨᱢᱟ ᱡᱤᱭᱚᱱ ᱥᱮᱭᱟᱜ ᱥᱮ ᱟᱛᱢᱤᱠ ᱡᱤᱭᱚᱱ ᱥᱮᱭᱟᱜ ᱡᱮᱢᱚᱱ ᱢᱤᱫᱴᱮᱡ ᱩᱥᱠᱩᱨ ᱯᱨᱚᱵᱷᱩ ᱟᱞᱮ ᱞᱮ ᱧᱟᱢ᱾ ᱟᱞᱮ ᱛᱤᱱᱟᱹᱜ ᱦᱚᱲ ᱞᱮ ᱡᱚᱲᱟᱣ ᱟᱠᱟᱱ ᱡᱩᱫᱟᱹ ᱡᱩᱫᱟᱹ ᱡᱟᱭᱜᱟ ᱨᱮ, ᱡᱚᱛᱚ ᱟᱢᱟᱜ ᱛᱤᱨᱮᱧ ᱡᱤᱢᱟᱹᱭᱮᱫ ᱞᱮᱭᱟ ᱯᱨᱚᱵᱷᱩ᱾ ᱟᱞᱮ ᱢᱤᱢᱤᱫ ᱠᱚ ᱥᱚᱸᱜᱮᱢ ᱛᱟᱦᱮᱱᱟ, ᱢᱤᱢᱤᱫ ᱡᱤᱱᱤᱥ ᱨᱮᱢ ᱜᱚᱲᱚ ᱟᱨᱮᱢ ᱵᱷᱚᱨ ᱟᱞᱮᱭᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱡᱚᱛᱚ ᱠᱚ ᱢᱟᱹᱥᱤ ᱡᱚᱦᱟᱨ᱾ ᱤᱥᱚᱨᱟᱜ ᱥᱟᱨᱦᱟᱣ ᱦᱩᱭᱩᱜ ᱛᱟᱭᱢᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ, ᱡᱮ ᱛᱮᱦᱮᱧ ᱟᱨᱦᱚᱸ ᱤᱥᱚᱨᱟᱜ ᱠᱟᱛᱷᱟ ᱠᱷᱚᱱ ᱟᱸᱡᱚᱢ ᱞᱟᱹᱜᱤᱫ ᱥᱮ ᱞᱟᱹᱞᱟᱹᱭ ᱞᱟᱹᱜᱤᱫ ᱱᱚᱣᱟ ᱥᱚᱢᱚᱭ ᱠᱚ ᱧᱟᱢ ᱟᱠᱟᱱᱟ᱾ ᱟᱫᱚ ᱤᱥᱚᱨᱮ ᱥᱟᱨᱦᱟᱜ ᱢᱟ᱾ ᱟᱫᱚ ᱛᱮᱦᱮᱧ ᱫᱚ ᱫᱮᱞᱟ ᱟᱵᱚ ᱫᱚᱵᱚᱱ ᱜᱟᱞᱢᱟᱨᱟᱣᱟ ᱵᱷᱚᱨᱟᱱᱟᱜ ᱡᱤᱭᱚᱱ ᱵᱟᱵᱚᱫ ᱛᱮ᱾ ᱞᱟᱦᱟ ᱠᱚ ᱫᱤᱱ ᱨᱮ ᱟᱹᱰᱤ ᱟᱭᱢᱟ ᱡᱤᱱᱤᱥ ᱠᱚᱵᱚᱱ ᱟᱸᱡᱚᱢ ᱟᱠᱟᱫᱟ, ᱢᱮᱱᱠᱷᱟᱱ ᱛᱮᱦᱮᱧ ᱫᱚ ᱤᱧ ᱞᱟᱹᱞᱟᱹᱭ ᱥᱟᱱᱟᱭᱮᱫᱤᱧ ᱠᱟᱱᱟ ᱵᱷᱚᱨᱟᱱᱟᱜ ᱡᱤᱭᱚᱱ ᱵᱟᱵᱚᱫ ᱛᱮ᱾ ᱟᱫᱚ ᱵᱷᱚᱨᱟᱱᱟᱜ ᱡᱤᱭᱚᱱ ᱵᱟᱵᱚᱫ ᱛᱮ ᱛᱤᱨᱮᱵᱚᱱ ᱜᱟᱞᱢᱟᱨᱟᱣᱟ, ᱚᱱᱟ ᱨᱮᱵᱚᱱ ᱧᱮᱞ ᱞᱮᱠᱷᱟᱱ ᱵᱷᱚᱨᱟᱱᱟᱜ ᱡᱤᱭᱚᱱ ᱨᱮᱱᱟᱜ ᱟᱸᱥ ᱫᱚ ᱡᱚᱛᱚ ᱦᱚᱲᱟᱜ ᱢᱮᱱᱟᱜᱼᱟ᱾ ᱪᱟᱦᱮ ᱫᱚ ᱟᱵᱚ ᱤᱥᱟᱹᱭ ᱵᱚᱭᱦᱟ ᱠᱟᱱ ᱵᱚᱱ ᱟᱨ ᱪᱟᱦᱮ ᱫᱚ ᱡᱟᱦᱟᱸᱭ ᱮᱴᱟᱜ ᱦᱚᱲ ᱜᱮ, ᱡᱚᱛᱚ ᱦᱚᱲ ᱜᱮ ᱥᱟᱱᱟ ᱵᱚᱱᱟ ᱡᱮᱢᱚᱱ ᱵᱷᱚᱨᱟᱱᱟᱜ ᱡᱤᱭᱚᱱ ᱛᱟᱦᱮᱱ ᱛᱟᱵᱚᱱ᱾ ᱟᱨ ᱵᱷᱚᱨᱟᱱᱟᱜ ᱡᱤᱭᱚᱱ ᱧᱟᱢ ᱞᱟᱹᱜᱤᱫ ᱟᱹᱰᱤ ᱟᱭᱢᱟ ᱵᱚᱱ ᱠᱩᱲᱯᱟᱲᱟ, ᱟᱹᱰᱤ ᱟᱭᱢᱟ ᱠᱩᱨᱩᱢᱩᱴᱩᱭᱟᱠᱚ, ᱡᱮᱢᱚᱱ ᱚᱠᱟ ᱞᱮᱠᱟᱛᱮ ᱤᱧ ᱫᱚ ᱢᱚᱡᱽ ᱡᱤᱭᱚᱱᱤᱧ ᱧᱟᱢ ᱠᱮᱭᱟ, ᱚᱠᱟ ᱞᱮᱠᱟᱛᱮ ᱤᱧ ᱫᱚ ᱤᱧᱟᱹᱜ ᱜᱷᱟᱨᱚᱸᱡᱽ ᱫᱚ ᱢᱚᱡᱽ ᱛᱟᱦᱮᱸ ᱠᱚᱜᱼᱟ, ᱚᱠᱟ ᱞᱮᱠᱟᱛᱮ ᱟᱞᱮᱭᱟᱜ ᱜᱷᱟᱨᱚᱸᱡᱽ ᱨᱮᱫᱚ ᱥᱩᱞᱩᱠ ᱛᱟᱦᱮᱸ ᱠᱚᱜᱼᱟ᱾ ᱡᱚᱛᱚ ᱦᱚᱲ ᱜᱮ, ᱮᱠᱮᱱ ᱟᱵᱚ ᱵᱟᱪᱷᱟᱣ ᱟᱠᱟᱱ ᱤᱥᱟᱹᱭ ᱵᱚᱭᱦᱟ ᱫᱚ ᱵᱟᱝ, ᱵᱤᱪᱠᱚᱢ ᱡᱚᱛᱚ ᱦᱚᱲ ᱨᱮᱜᱮ ᱱᱚᱣᱟ ᱢᱤᱫᱴᱮᱱ ᱟᱸᱥ ᱡᱚᱝ ᱫᱚ ᱢᱮᱱᱟᱜᱼᱟ᱾ ᱫᱷᱟᱹᱨᱛᱤ ᱨᱮ ᱢᱮᱱᱟᱜ ᱠᱚ ᱡᱚᱛᱚ ᱦᱚᱲ ᱱᱚᱣᱟ ᱠᱚ ᱦᱩᱫᱤᱥᱟ ᱡᱮᱢᱚᱱ ᱤᱧᱟᱹᱜ ᱡᱤᱭᱚᱱ ᱫᱚ ᱵᱷᱚᱨ ᱟᱱᱟᱜ ᱡᱤᱭᱚᱱ ᱛᱟᱦᱮᱱ᱾ ᱟᱨ ᱚᱱᱟ ᱞᱟᱹᱜᱤᱫ ᱵᱚᱱ ᱧᱮᱞ ᱠᱚᱣᱟ ᱡᱮ ᱡᱮᱥᱮ ᱮᱴᱟᱜ ᱵᱚᱭᱦᱟ ᱠᱚᱵᱚᱱ ᱧᱮᱞ ᱞᱮᱠᱚ ᱠᱷᱟᱱ, ᱩᱱᱠᱩ ᱫᱚ ᱱᱤᱭᱟᱹ ᱠᱚ ᱫᱤᱱ ᱨᱮ ᱚᱱᱟ ᱵᱚᱞᱵᱚᱢ ᱨᱮᱱᱟᱜ ᱥᱚᱢᱚᱭ ᱠᱟᱱᱟ, ᱩᱱᱠᱩ ᱫᱚ ᱜᱟᱰᱟ ᱨᱮ ᱰᱟᱹᱵᱽᱨᱟᱹ ᱠᱟᱛᱮ, ᱛᱟᱵᱮᱨ ᱠᱟᱛᱮ, ᱤᱠᱲᱩᱢ ᱠᱟᱛᱮ, ᱡᱟᱦᱟᱸ ᱞᱮᱠᱟ ᱛᱮᱜᱮ ᱩᱱᱠᱩ ᱫᱚᱠᱚ ᱥᱮᱴᱮᱨᱚᱜᱼᱟ ᱚᱱᱟ ᱯᱩᱡᱟᱹ ᱴᱷᱟᱹᱭ ᱦᱟᱹᱵᱤᱡ, ᱡᱮᱢᱚᱱ ᱪᱮᱫᱟᱜ ᱮᱱᱛᱮ ᱡᱮᱢᱚᱱ ᱵᱷᱚᱨ ᱠᱚ ᱧᱟᱢ, ᱡᱟᱦᱟᱸ ᱞᱮᱠᱟ ᱛᱮᱜᱮ ᱚᱠᱟᱴᱟᱜ ᱟᱸᱥ ᱡᱚᱝ ᱢᱮᱱᱟᱜ ᱛᱟᱭ ᱚᱱᱟ ᱡᱮᱢᱚᱱ ᱯᱩᱨᱟᱹᱜ ᱛᱟᱭ, ᱚᱱᱠᱟᱱᱟᱜ ᱡᱤᱱᱤᱥ ᱞᱟᱹᱜᱤᱫ ᱠᱚ ᱚᱱᱠᱟ ᱠᱚ ᱠᱩᱲᱯᱟᱲᱟ᱾ ᱟᱫᱚ ᱦᱚᱸᱜᱼᱚ ᱱᱚᱝᱠᱟᱱ ᱟᱭᱢᱟ ᱞᱮᱠᱟᱱ ᱵᱷᱚᱨ ᱟᱱᱟᱜ ᱡᱤᱭᱚᱱ ᱢᱮᱱᱟᱜᱼᱟ᱾ ᱤᱧ ᱦᱚᱸ ᱵᱤᱫᱤᱱ ᱜᱷᱟᱨᱚᱸᱡᱽ ᱠᱷᱚᱡ ᱠᱟᱹᱱᱟᱹᱧ, ᱚᱱᱟᱧ ᱞᱟᱹᱭ ᱠᱟᱜ ᱵᱚᱱ ᱞᱟᱦᱟᱨᱮ, ᱡᱮ ᱤᱧ ᱫᱚ ᱛᱤᱱᱨᱮ ᱟᱞᱮ ᱚᱲᱟᱜ ᱨᱮᱧ ᱛᱟᱦᱮᱸ ᱠᱟᱱ ᱨᱮ, ᱤᱧ ᱫᱚ ᱠᱟᱹᱞᱤ ᱯᱩᱡᱟᱹ ᱨᱮ ᱟᱹᱰᱤ ᱵᱷᱚᱠᱛᱤ ᱛᱟᱦᱮᱸ ᱠᱟᱱ ᱛᱤᱧᱟᱹ᱾ ᱪᱮᱫᱟᱜ? ᱤᱧ ᱵᱟᱵᱟᱧ ᱠᱩᱞᱤᱭᱮᱫᱮ ᱛᱟᱦᱮᱱᱟ, "ᱦᱮᱸᱫᱟ ᱵᱟ, ᱟᱪᱪᱷᱟ, ᱟᱵᱚ ᱫᱚ ᱠᱟᱹᱞᱤ ᱪᱮᱫᱟᱜ ᱵᱚᱱ ᱯᱩᱡᱟᱹᱣᱟᱭ ᱠᱟᱱᱟ?" ᱟᱫᱚ ᱵᱷᱚᱨ ᱧᱟᱢ ᱞᱟᱹᱜᱤᱫ, ᱡᱟᱦᱟᱸᱭ ᱜᱮ ᱢᱤᱫᱴᱮᱱ ᱵᱷᱚᱨ ᱧᱟᱢ ᱞᱟᱹᱜᱤᱫ᱾ ᱢᱮᱱᱠᱷᱟᱱᱤᱧ ᱢᱮᱱ ᱠᱮᱭᱟ, ᱚᱸᱰᱮ ᱫᱚ ᱯᱟᱥᱮᱡ ᱩᱱᱟᱹᱜ ᱵᱷᱚᱨ ᱫᱚ ᱵᱟᱹᱧ ᱧᱟᱢ ᱞᱮᱫᱟ, ᱚᱠᱟ ᱞᱮᱠᱟ ᱤᱧ ᱱᱤᱛᱚᱜ ᱤᱧ ᱢᱮᱱ ᱠᱮ ᱤᱧ ᱵᱷᱚᱨᱤᱧ ᱧᱟᱢ ᱟᱠᱟᱫᱟ ᱢᱮᱱᱛᱮ᱾ ᱟᱫᱚ ᱚᱱᱟ ᱤᱭᱟᱹ ᱛᱮᱜᱮ ᱛᱤᱦᱤᱧ ᱤᱧ ᱫᱚ ᱞᱟᱹᱞᱟᱹᱭ ᱥᱟᱱᱟᱭᱮᱫᱤᱧ ᱠᱟᱱᱟ ᱡᱮ ᱛᱤᱱᱨᱮ ᱚᱱᱟ ᱦᱚᱨᱟ ᱨᱮᱧ ᱛᱟᱦᱮᱸ ᱠᱟᱱᱟ, ᱚᱱᱟ ᱯᱟᱹᱛᱭᱟᱹᱣ ᱨᱮᱧ ᱛᱟᱦᱮᱸ ᱠᱟᱱᱟ, ᱟᱨ ᱩᱱ ᱡᱚᱠᱷᱮᱡ ᱨᱮᱱᱟᱜ ᱯᱟᱹᱛᱭᱟᱹᱣ ᱞᱮᱠᱟᱛᱮ ᱚᱠᱟᱴᱟᱜ ᱵᱷᱚᱨ ᱞᱮ ᱟᱥᱚᱜ ᱠᱟᱱ ᱛᱟᱦᱮᱱ, ᱚᱠᱟᱴᱟᱜ ᱵᱷᱟᱹᱜᱤ ᱞᱮ ᱟᱥᱚᱜ ᱠᱟᱱ ᱛᱟᱦᱮᱱ ᱟᱞᱮᱭᱟᱜ ᱜᱷᱟᱨᱚᱸᱡᱽ ᱨᱮ, ᱚᱱᱟ ᱠᱚᱫᱚ ᱤᱧ ᱫᱚ ᱵᱟᱹᱧ ᱧᱮᱞ ᱧᱟᱢ ᱫᱟᱲᱮᱭᱟᱫᱟ ᱥᱮ ᱵᱟᱞᱮ ᱧᱮᱞ ᱞᱮᱫᱟ ᱯᱟᱥᱮᱡ ᱟᱞᱮ ᱚᱲᱟᱜ ᱨᱮᱧ ᱢᱮᱱ ᱠᱮᱭᱟ᱾ ᱢᱮᱱᱠᱷᱟᱱ ᱛᱤᱱᱨᱮ ᱤᱧ ᱫᱚ ᱯᱨᱚᱵᱷᱩᱧ ᱯᱟᱸᱡᱟ ᱠᱮᱫᱮᱭᱟ, ᱤᱱᱟᱹ ᱵᱟᱫ ᱤᱧᱟᱹᱜ ᱡᱤᱭᱚᱱ ᱛᱤᱨᱮᱧ ᱧᱮᱞᱮᱫ ᱠᱟᱱᱟ, ᱢᱤᱫᱴᱮᱱ ᱵᱷᱚᱨᱟᱱ ᱡᱤᱭᱚᱱ ᱚᱠᱟᱴᱟᱜ ᱠᱚ ᱢᱮᱛᱟᱜ, ᱚᱱᱟ ᱫᱚᱧ ᱧᱮᱞ ᱧᱟᱢ ᱠᱮᱫᱟ᱾ ᱟᱨ ᱚᱱᱟ ᱛᱮᱜᱮ ᱛᱮᱦᱮᱧᱟᱜ ᱫᱤᱱ ᱨᱮ ᱱᱚᱣᱟ ᱨᱟᱹᱥᱠᱟᱹᱧ ᱵᱩᱡᱷᱟᱹᱣᱮᱫ ᱠᱟᱱᱟ, ᱡᱮᱢᱚᱱ ᱟᱯᱮ ᱠᱚ ᱥᱚᱸᱜᱮ ᱤᱧ ᱦᱚᱸ ᱱᱚᱣᱟ ᱵᱷᱚᱨ ᱟᱱᱟᱜ ᱡᱤᱭᱚᱱ ᱵᱟᱵᱚᱫ ᱛᱮᱧ ᱜᱟᱞᱢᱟᱨᱟᱣ᱾ ᱟᱫᱚ ᱡᱩᱫᱤ ᱚᱱᱟ ᱨᱮᱱᱟᱜ ᱵᱚᱱ ᱜᱟᱞᱢᱟᱨᱟᱣ ᱠᱷᱟᱱ, ᱫᱚᱵᱚᱱ ᱜᱟᱞᱢᱟᱨᱟᱣᱟ ᱯᱟᱹᱦᱤᱞ ᱯᱟᱛᱨᱟᱥ, ᱚᱱᱟ ᱨᱮᱱᱟᱜ ᱛᱮᱥᱟᱨ ᱦᱟᱹᱴᱤᱧ, ᱟᱨ ᱚᱱᱟ ᱨᱮᱱᱟᱜ ᱫᱚᱵᱚᱱ ᱧᱮᱞᱟ 8 ᱠᱷᱚᱱ 12 ᱠᱟᱹᱞᱤ ᱦᱟᱹᱵᱤᱡ᱾ ᱟᱨ ᱚᱱᱟ ᱫᱚ ᱱᱚᱝᱠᱟ ᱞᱮᱠᱟ ᱚᱞ ᱟᱠᱟᱱᱟ, 8 ᱠᱷᱚᱱ 12 ᱠᱟᱹᱞᱤ ᱦᱟᱹᱵᱤᱡ᱾ ᱚᱱᱟ ᱱᱚᱝᱠᱟ ᱞᱮᱠᱟ ᱚᱞ ᱟᱠᱟᱱᱟ, ᱥᱮᱥ ᱨᱮ ᱠᱟᱛᱷᱟ ᱫᱚ ᱱᱚᱜᱼᱚᱭ, ᱥᱟᱱᱟᱢ ᱠᱚ ᱢᱤᱫ ᱢᱚᱱᱚᱜ ᱯᱮ, ᱫᱩᱠᱩᱜ ᱠᱚ ᱛᱩᱞᱩᱡ ᱥᱮᱞᱮᱫᱚᱜ ᱯᱮ, ᱵᱚᱭᱦᱟ ᱠᱚ ᱫᱩᱞᱟᱹᱲ ᱠᱚᱯᱮ, ᱫᱟᱭᱟ ᱢᱟᱭᱟᱜ ᱯᱮ, ᱱᱤᱫᱷᱟᱹᱱ ᱢᱚᱱᱚᱜ ᱯᱮ, ᱵᱟᱹᱲᱤᱡ ᱵᱚᱫᱚᱞ ᱵᱟᱹᱲᱤᱡ, ᱪᱩᱠᱟᱜ ᱵᱟᱠᱞᱟᱜ ᱵᱚᱫᱚᱞ ᱪᱩᱠᱟᱜ ᱵᱟᱠᱞᱟᱜ ᱟᱞᱚᱯᱮ ᱦᱟᱞᱟ ᱨᱩᱣᱟᱹᱲ ᱟᱠᱚᱣᱟ᱾ ᱚᱱᱟ ᱠᱚ ᱵᱚᱫᱚᱞ ᱵᱤᱪᱠᱚᱢ ᱵᱷᱚᱨ ᱟᱠᱚ ᱯᱮ, ᱮᱱᱛᱮ ᱚᱱᱟ ᱞᱟᱹᱜᱤᱫ ᱯᱮ ᱦᱚᱦᱚ ᱚᱪᱚ ᱟᱠᱟᱱᱟ, ᱡᱮᱢᱚᱱ ᱵᱷᱚᱨ ᱯᱮ ᱟᱹᱭᱫᱟᱹᱨᱤ ᱡᱚᱝ᱾ ᱛᱚᱵᱮ ᱱᱚᱰᱮ ᱪᱮᱫ ᱵᱚᱱ ᱧᱮᱞ ᱮᱫᱟ? ᱵᱷᱚᱨ ᱟᱹᱭᱫᱟᱹᱨᱤ ᱡᱚᱝ ᱞᱟᱹᱜᱤᱫ ᱢᱤᱫᱴᱮᱱ ᱟᱹᱰᱤ ᱛᱮ ᱟᱹᱰᱤ ᱢᱚᱡᱽ ᱡᱤᱱᱤᱥ ᱢᱮᱱᱟᱜᱼᱟ᱾ ᱪᱮᱫ ᱢᱮᱱᱫᱟᱭ? ᱢᱤᱫ ᱢᱚᱱᱚᱜ ᱯᱮ, ᱫᱩᱠᱩᱜ ᱠᱚ ᱛᱩᱞᱩᱡ ᱥᱮᱞᱮᱫᱚᱜ ᱯᱮ, ᱵᱚᱭᱦᱟ ᱠᱚ ᱫᱩᱞᱟᱹᱲ ᱠᱚᱯᱮ, ᱫᱟᱭᱟ ᱢᱟᱭᱟᱜ ᱯᱮ᱾ ᱱᱚᱜᱼᱚᱭ ᱱᱚᱝᱠᱟᱱᱟᱜ ᱡᱤᱱᱤᱥ ᱛᱤᱨᱮ ᱛᱟᱦᱮᱱᱟ, ᱟᱫᱚ ᱟᱵᱚ ᱫᱚ ᱵᱷᱚᱨ ᱵᱚᱱ ᱟᱹᱭᱫᱟᱹᱨᱤ ᱡᱚᱝᱟᱜᱼᱟ᱾ ᱟᱫᱚ ᱢᱤᱫᱴᱮᱱ ᱦᱚᱲ ᱱᱚᱝᱠᱟᱱᱟᱜ ᱵᱷᱚᱨ ᱫᱚ ᱪᱤᱠᱟᱛᱮ ᱟᱹᱭᱫᱟᱹᱨᱤ ᱡᱚᱝ ᱠᱮᱭᱟ? ᱛᱤᱱᱨᱮ ᱩᱱᱤᱨᱮ ᱱᱚᱣᱟ ᱫᱟᱭᱟ ᱢᱟᱭᱟ ᱟᱨ ᱱᱚᱣᱟ ᱫᱩᱞᱟᱹᱲ ᱠᱚ ᱜᱩᱱ ᱛᱟᱦᱮᱱᱟ ᱩᱱᱤᱭᱟᱜ ᱡᱤᱭᱚᱱ ᱨᱮ᱾ ᱟᱫᱚᱧ ᱢᱮᱱ ᱠᱮᱭᱟ, ᱫᱩᱞᱟᱹᱲ ᱫᱚ ᱮᱴᱟᱜ ᱦᱚᱲ ᱨᱮᱦᱚᱸ ᱢᱮᱱᱟᱜᱼᱟ, ᱪᱟᱦᱮ ᱫᱚ ᱟᱵᱚ ᱵᱟᱪᱷᱟᱣ ᱟᱠᱟᱱ ᱤᱥᱟᱹᱭ ᱵᱚᱭᱦᱟ ᱠᱟᱱ ᱵᱚᱱ, ᱪᱟᱦᱮ ᱮᱴᱟᱜ ᱦᱚᱲ ᱠᱟᱱ, ᱫᱩᱞᱟᱹᱲ ᱫᱚ ᱡᱚᱛᱚ ᱦᱚᱲ ᱨᱮ ᱢᱮᱱᱟᱜᱼᱟ᱾ ᱢᱮᱱᱠᱷᱟᱱ ᱵᱷᱮᱜᱟᱨ ᱫᱚ ᱱᱚᱣᱟ ᱜᱤᱧ ᱧᱮᱞ ᱠᱮᱫᱟ, ᱛᱤᱱᱨᱮ ᱤᱧ ᱫᱚ ᱯᱨᱚᱵᱷᱩ ᱵᱟᱹᱧ ᱵᱟᱰᱟᱭ ᱠᱟᱫᱮ ᱛᱟᱦᱮᱱᱟ, ᱩᱱ ᱡᱚᱠᱷᱮᱡ ᱟᱜ ᱫᱩᱞᱟᱹᱲ ᱫᱚ ᱱᱚᱣᱟ ᱜᱮ ᱡᱮ ᱛᱤᱱᱨᱮ ᱟᱞᱮ ᱴᱷᱮᱱ ᱰᱷᱮᱨ ᱛᱟᱦᱮᱱᱟ, ᱛᱚᱵᱮ ᱮᱢᱚᱜ ᱥᱟᱱᱟᱭᱤᱧᱟᱹ ᱤᱧ ᱫᱚ ᱟᱞᱮ ᱨᱮᱱ ᱫᱩᱞᱟᱹᱲᱤᱭᱟᱹ ᱦᱚᱲ ᱠᱚᱜᱮ, ᱥᱮ ᱤᱧ ᱨᱮᱱ ᱯᱮᱲᱟ ᱠᱚ, ᱤᱧ ᱨᱮᱱ ᱟᱯᱱᱟᱨ ᱨᱮᱱ ᱦᱚᱲ ᱠᱚᱜᱮ᱾ ᱛᱤᱥ ᱨᱮᱦᱚᱸ ᱱᱚᱣᱟ ᱵᱟᱹᱧ ᱦᱩᱫᱤᱥᱟ ᱡᱮ ᱱᱩᱭ ᱮᱴᱟᱜ ᱦᱚᱲ ᱚᱠᱚᱭ ᱫᱚ ᱤᱧ ᱥᱚᱸᱜᱮ ᱡᱟᱦᱟᱱᱟᱜ ᱥᱚᱢᱵᱚᱱᱫᱷ ᱜᱮ ᱵᱟᱹᱱᱩᱜ ᱛᱟᱭ, ᱩᱱᱤ ᱦᱚᱲ ᱦᱚᱧ ᱦᱟᱹᱴᱤᱧᱟᱭ, ᱚᱱᱠᱟᱱ ᱢᱚᱱᱮ ᱫᱚ ᱤᱧ ᱨᱮ ᱛᱤᱥ ᱦᱚᱸ ᱵᱟᱝ ᱛᱟᱦᱮᱸ ᱠᱟᱱᱟ᱾ ᱮᱢᱚᱜ ᱥᱟᱱᱟ ᱫᱚ ᱯᱟᱥᱮᱡ ᱚᱠᱟ ᱚᱠᱟ ᱪᱚ ᱢᱟᱱᱞᱤᱭᱟ ᱦᱩᱭ ᱞᱮᱱᱟ, ᱢᱮᱱᱠᱷᱟᱱ ᱡᱟᱣᱜᱮ ᱱᱚᱝᱠᱟ ᱫᱚ ᱵᱟᱝ ᱛᱟᱦᱮᱱ ᱛᱤᱧᱟᱹ ᱵᱷᱤᱛᱨᱤ ᱚᱱᱛᱚᱨ ᱠᱷᱚᱱ ᱡᱮ ᱮᱴᱟᱜ ᱦᱚᱲ ᱦᱚᱸ ᱮᱢᱟᱣᱟᱠᱚ ᱡᱟᱹᱨᱩᱲ ᱠᱟᱱᱟ ᱱᱚᱣᱟ ᱤᱧᱟᱹᱜ ᱠᱷᱚᱱ᱾ ᱚᱱᱟ ᱚᱱᱠᱟᱱᱟᱜ ᱫᱩᱞᱟᱹᱲ ᱫᱚ ᱵᱟᱝ ᱛᱟᱦᱮᱸ ᱠᱟᱱᱟ ᱤᱧ ᱨᱮ᱾ ᱮᱠᱮᱱ ᱱᱚᱣᱟ ᱜᱮ ᱛᱟᱦᱮᱸ ᱠᱟᱱᱟ, ᱰᱷᱮᱨ ᱟᱠᱟᱱ ᱛᱤᱧᱟᱹ, ᱫᱩ ᱛᱚᱵᱮ ᱱᱟᱱᱟ ᱛᱟᱠᱚ ᱥᱮ ᱱᱩᱠᱩ ᱠᱟᱹᱠᱤ ᱛᱟᱠᱚ ᱱᱩᱠᱩ ᱵᱚᱱ ᱮᱢᱟ ᱠᱚᱣᱟ, ᱚᱱᱠᱟᱱᱟᱜ ᱡᱤᱱᱤᱥ ᱡᱮ ᱟᱯᱱᱟᱨ ᱨᱮᱱ ᱦᱚᱲ ᱚᱠᱚᱭ ᱫᱚᱢ ᱮᱢ ᱫᱟᱲᱮᱣᱟᱭ, ᱡᱟᱹᱨᱩᱲᱟᱭ ᱠᱟᱱ ᱚᱱᱠᱟᱱᱟᱜ᱾ ᱟᱫᱚ ᱦᱚᱸᱜᱼᱚ ᱱᱚᱝᱠᱟᱱ ᱫᱩᱞᱟᱹᱲ ᱤᱧ ᱫᱚ ᱛᱟᱦᱮᱸ ᱠᱟᱱᱟ, ᱚᱠᱟ ᱞᱮᱠᱟᱱᱟᱜ ᱡᱮ ᱟᱯᱱᱟᱨ ᱨᱮᱱ ᱦᱚᱲ ᱫᱩᱞᱟᱹᱲᱮᱢ᱾ ᱟᱫᱚ ᱚᱱᱟᱧ ᱢᱮᱱ ᱠᱮᱭᱟ ᱡᱮ ᱟᱯᱱᱟᱨ ᱨᱮᱱ ᱦᱚᱲ ᱫᱚ ᱡᱚᱛᱚ ᱦᱚᱲ ᱠᱚ ᱫᱩᱞᱟᱹᱲ ᱠᱚᱣᱟ, ᱢᱮᱱᱠᱷᱟᱱ ᱱᱚᱰᱮ ᱫᱚ ᱚᱱᱠᱟᱱᱟᱜ ᱫᱩᱞᱟᱹᱲ ᱫᱚ ᱵᱟᱭ ᱢᱮᱱᱫᱟ᱾ ᱟᱯᱱᱟᱨ ᱨᱮᱱ ᱢᱟᱵᱚᱱ ᱫᱩᱞᱟᱹᱲ ᱠᱚᱜᱮ, ᱢᱮᱱᱠᱷᱟᱱ ᱮᱴᱟᱜ ᱠᱚ ᱫᱩᱞᱟᱹᱲ, ᱚᱠᱚᱭ ᱫᱚ ᱟᱢ ᱥᱚᱸᱜᱮ ᱪᱮᱫ ᱥᱚᱢᱵᱚᱱᱫᱷ ᱜᱮ ᱵᱟᱹᱱᱩᱜ ᱛᱟᱭ, ᱪᱮᱫ ᱨᱮᱱᱟᱜ ᱚᱠᱟ ᱞᱮᱠᱟᱱ ᱟᱵᱮᱱᱟᱜ ᱨᱚᱲ ᱜᱟᱞᱢᱟᱨᱟᱣ ᱜᱮ ᱥᱮ ᱚᱱᱠᱟᱱᱟᱜ ᱥᱚᱢᱵᱚᱱᱫᱷ ᱜᱮ ᱵᱟᱹᱱᱩᱜ ᱛᱟᱯᱮ, ᱚᱱᱠᱟᱱᱟᱜ ᱫᱩᱞᱟᱹᱲ ᱵᱟᱵᱚᱫ ᱛᱮ ᱱᱚᱰᱮ ᱫᱚᱭ ᱜᱟᱞᱢᱟᱨᱟᱣ ᱮᱫᱟ᱾ ᱟᱫᱚ ᱵᱚᱱ ᱢᱮᱱ ᱞᱮᱠᱷᱟᱱ ᱱᱚᱣᱟ ᱫᱩᱞᱟᱹᱲ ᱫᱚ ᱚᱠᱟ ᱨᱮᱵᱚᱱ ᱧᱟᱢ ᱠᱮᱭᱟ? ᱟᱨ ᱱᱚᱣᱟ ᱫᱩᱞᱟᱹᱲ ᱫᱚᱵᱚᱱ ᱧᱮᱞ ᱞᱮᱠᱷᱟᱱ ᱱᱚᱣᱟ ᱡᱚᱛᱚ ᱞᱮᱠᱟᱱᱟᱜ ᱚᱠᱟᱴᱟᱜ ᱚᱞ ᱟᱠᱟᱱ ᱱᱚᱣᱟ, ᱡᱮ ᱫᱩᱠᱩᱜ ᱠᱚ ᱛᱩᱞᱩᱡ ᱥᱮᱞᱮᱫᱚᱜ ᱯᱮ, ᱵᱚᱭᱦᱟ ᱠᱚ ᱫᱩᱞᱟᱹᱲ ᱠᱚᱯᱮ, ᱫᱟᱭᱟ ᱢᱟᱭᱟᱜ ᱯᱮ, ᱱᱤᱫᱷᱟᱹᱱ ᱢᱚᱱᱚᱜ ᱯᱮ, ᱵᱟᱹᱲᱤᱡ ᱵᱚᱫᱚᱞ ᱵᱟᱹᱲᱤᱡ ᱥᱮ ᱪᱩᱠᱟᱜ ᱵᱟᱠᱞᱟᱜ ᱵᱚᱫᱚᱞ ᱪᱩᱠᱟᱜ ᱵᱟᱠᱞᱟᱜ ᱟᱞᱚ ᱯᱮ ᱦᱟᱞᱟ ᱨᱩᱣᱟᱹᱲᱟ᱾ ᱟᱫᱚ ᱱᱚᱜᱼᱚᱭ ᱱᱚᱣᱟ ᱠᱚ ᱫᱚ ᱚᱠᱚᱭ ᱴᱷᱮᱡ ᱢᱮᱱᱟᱜᱼᱟ? ᱤᱥᱚᱨ ᱵᱟᱵᱟ ᱨᱮ᱾ ᱡᱩᱫᱤ ᱵᱚᱱ ᱧᱮᱞ ᱞᱮᱠᱷᱟᱱ ᱱᱚᱣᱟ ᱡᱚᱛᱚ ᱞᱮᱠᱟᱱᱟᱜ ᱫᱩᱞᱟᱹᱲ ᱫᱚᱵᱚᱱ ᱧᱟᱢ ᱠᱮᱭᱟ ᱤᱥᱚᱨ ᱵᱟᱵᱟ ᱨᱮ᱾ ᱟᱨ ᱤᱥᱚᱨ ᱵᱟᱵᱟ ᱫᱚ ᱚᱱᱠᱟᱱᱤᱡ ᱠᱟᱱᱟᱭ ᱡᱮ ᱩᱱᱟᱹᱜ ᱟᱸᱴᱮ ᱫᱩᱞᱟᱹᱲ ᱠᱮᱫ ᱵᱚᱱᱟ, ᱥᱟᱹᱨᱤᱜᱮ ᱟᱡ ᱨᱮᱱ ᱮᱥᱠᱟᱨ ᱡᱟᱱᱟᱢ ᱦᱚᱯᱚᱱᱮ ᱠᱳᱞ ᱠᱮᱫᱮᱭᱟ᱾ ᱟᱫᱚ ᱱᱚᱣᱟ ᱫᱚ ᱵᱟᱝ ᱡᱮ ᱚᱱᱟ ᱯᱤᱪᱷᱮ ᱨᱮ ᱩᱱᱤ ᱫᱚ ᱡᱟᱦᱟᱸ ᱞᱮᱠᱟᱱᱟᱜ ᱞᱟᱵᱷ ᱧᱟᱢᱚᱜ ᱞᱟᱹᱜᱤᱫ ᱮ ᱠᱩᱞ ᱟᱠᱟᱫᱮᱭᱟ, ᱚᱱᱟ ᱫᱚ ᱵᱟᱝ᱾ ᱮᱠᱮᱱ ᱟᱵᱚ ᱵᱟᱧᱪᱟᱣ ᱵᱚᱱ ᱞᱟᱹᱜᱤᱫ, ᱟᱵᱚ ᱵᱷᱚᱨ ᱟᱵᱚᱱ ᱞᱟᱹᱜᱤᱫ, ᱥᱮ ᱟᱵᱚ ᱟᱡ ᱥᱮᱡ ᱚᱨ ᱥᱩᱨ ᱵᱚᱱ ᱞᱟᱹᱜᱤᱫ, ᱟᱵᱚ ᱠᱟᱹᱭ ᱜᱷᱟᱰᱞᱟᱜ ᱠᱷᱚᱱ ᱚᱣᱟᱨ ᱵᱚᱱ ᱞᱟᱹᱜᱤᱫ ᱩᱱᱤ ᱫᱚ ᱟᱡ ᱨᱮᱱ ᱱᱩᱭ ᱮᱥᱠᱟᱨ ᱡᱟᱱᱟᱢ ᱦᱚᱯᱚᱱᱮ ᱠᱩᱞ ᱠᱮᱫᱮᱭᱟ᱾ ᱟᱫᱚ ᱵᱚᱱ ᱧᱮᱞ ᱮᱫᱟ ᱛᱤᱱᱟᱹᱜ ᱥᱚᱨᱚᱥ ᱫᱩᱞᱟᱹᱲ ᱠᱟᱱᱟ ᱱᱩᱭᱟᱜ ᱫᱩᱞᱟᱹᱲ ᱫᱚ᱾ ᱟᱨ ᱱᱚᱣᱟ ᱨᱮᱫᱚ ᱮᱠᱮᱱ ᱱᱚᱝᱠᱟ ᱫᱚ ᱵᱟᱭ ᱢᱮᱱ ᱞᱮᱫᱟ ᱛᱷᱚᱲᱟ ᱦᱚᱲ, ᱚᱠᱚᱭ ᱠᱚ ᱵᱷᱟᱹᱜᱤ ᱵᱷᱟᱹᱜᱤ ᱠᱚ ᱠᱟᱹᱢᱤᱭᱮᱫ ᱠᱟᱱ, ᱚᱠᱚᱭ ᱠᱚ ᱫᱚ ᱤᱥᱚᱨ ᱞᱮᱠᱢᱟᱱ ᱦᱚᱲ ᱠᱟᱱ ᱠᱚ, ᱩᱱᱠᱩ ᱞᱟᱹᱜᱤᱫ ᱜᱮ ᱡᱤᱥᱩ ᱢᱟᱹᱥᱤ ᱠᱩᱞ ᱠᱮᱫᱮᱭᱟ, ᱚᱱᱟ ᱫᱚ ᱵᱟᱝ, ᱫᱷᱟᱹᱨᱛᱤ ᱨᱮᱱ ᱡᱚᱛᱚ ᱦᱚᱲ ᱠᱚ ᱞᱟᱹᱜᱤᱫ ᱮ ᱠᱩᱞ ᱠᱮᱫᱮᱭᱟ᱾ ᱟᱫᱚ ᱵᱚᱱ ᱧᱮᱞ ᱠᱮᱭᱟ ᱱᱚᱰᱮ ᱫᱷᱟᱹᱨᱛᱤ ᱨᱮᱱ ᱡᱚᱛᱚ ᱦᱚᱲ ᱠᱚ ᱞᱟᱹᱜᱤᱫ ᱮ ᱠᱩᱞ ᱠᱮᱫᱮᱭᱟ, ᱛᱤᱱᱟᱹᱜ ᱫᱩᱞᱟᱹᱲᱤ ᱤᱥᱚᱨ ᱵᱟᱵᱟ ᱠᱟᱱᱟᱭ᱾ ᱟᱫᱚ ᱚᱱᱟ ᱤᱭᱟᱹ ᱛᱮᱵᱚᱱ ᱧᱮᱞ ᱞᱮᱠᱷᱟᱱ, ᱡᱩᱫᱤ ᱟᱵᱚ ᱫᱚ ᱫᱩᱞᱟᱹᱲ ᱥᱟᱱᱟᱭᱮᱫ ᱵᱚᱱᱟ ᱮᱴᱟᱜ ᱦᱚᱲ ᱠᱚ, ᱡᱩᱫᱤ ᱟᱵᱚ ᱫᱚᱵᱚᱱ ᱢᱮᱱ ᱠᱮᱭᱟ, ᱢᱟᱭᱟ ᱥᱮ ᱱᱤᱫᱷᱟᱹᱱ ᱢᱚᱱᱚᱜ ᱥᱟᱱᱟᱭᱮᱫ ᱵᱚᱱᱟ ᱡᱚᱛᱚ ᱠᱚ, ᱱᱤᱫᱷᱟᱹᱱ ᱢᱚᱱ ᱨᱮ ᱛᱟᱦᱮᱱ ᱥᱟᱱᱟᱭᱮᱫ ᱵᱚᱱ ᱠᱟᱱᱟ, ᱛᱚᱵᱮ ᱱᱚᱣᱟ ᱠᱚᱫᱚ ᱚᱠᱟ ᱨᱮᱵᱚᱱ ᱧᱟᱢ ᱠᱮᱭᱟ? ᱱᱚᱣᱟ ᱫᱚ ᱮᱠᱮᱱ ᱤᱥᱚᱨ ᱵᱟᱵᱟ ᱥᱩᱨ ᱨᱮᱵᱚᱱ ᱧᱟᱢ ᱠᱮᱭᱟ᱾ ᱮᱱᱛᱮ ᱤᱥᱚᱨ ᱵᱟᱵᱟ ᱴᱷᱮᱡ ᱜᱮ ᱱᱚᱣᱟ ᱫᱩᱞᱟᱹᱲ ᱫᱚ ᱢᱮᱱᱟᱜᱼᱟ, ᱤᱥᱚᱨ ᱵᱟᱵᱟ ᱴᱷᱮᱱ ᱜᱮ ᱱᱚᱝᱠᱟᱱ ᱢᱟᱭᱟᱜ ᱢᱚᱱ ᱫᱚ ᱢᱮᱱᱟᱜᱼᱟ ᱡᱮ ᱚᱱᱠᱟᱱ ᱢᱟᱭᱟ ᱵᱚᱱ ᱪᱮᱫ ᱫᱟᱲᱮ ᱠᱮ᱾ ᱮᱱᱛᱮ ᱚᱱᱮᱧ ᱢᱮᱱ ᱠᱮᱭᱟ, ᱢᱤᱫᱴᱮᱱ ᱦᱚᱲ ᱴᱷᱮᱱ ᱚᱠᱟᱴᱟᱜ ᱡᱤᱱᱤᱥ ᱢᱮᱱᱟᱜ, ᱩᱱᱤ ᱜᱮᱭ ᱮᱢ ᱫᱟᱲᱮᱭᱟᱢᱟ᱾ ᱤᱧ ᱴᱷᱮᱱ ᱡᱩᱫᱤ, ᱤᱧ ᱢᱮᱱ ᱠᱮᱭᱟ, ᱤᱧ ᱴᱷᱮᱱ ᱡᱩᱫᱤ ᱡᱟᱦᱟᱸᱭᱮ ᱢᱮᱱ ᱠᱷᱟᱡ, "ᱫᱮᱱ ᱥᱮ, ᱤᱧ ᱫᱚ ᱥᱚᱱᱟ ᱤᱢᱟᱹᱧ ᱢᱮ", ᱟᱨ ᱯᱟᱥᱮᱡ ᱤᱧ ᱫᱚ ᱱᱚᱜᱼᱚᱭ ᱱᱚᱝᱠᱟ ᱡᱮᱥᱮ ᱵᱟᱹᱧ ᱦᱚᱨᱚᱜᱟ, ᱟᱨ ᱥᱚᱱᱟ ᱡᱟᱦᱟᱸᱭ ᱦᱚᱲᱮ ᱠᱚᱭᱮᱧᱟ, ᱤᱧ ᱫᱚ ᱚᱦᱚᱧ ᱮᱢ ᱫᱟᱲᱮ ᱠᱮᱭᱟ᱾ ᱪᱮᱫᱟᱜ? ᱮᱱᱛᱮ ᱤᱧ ᱴᱷᱮᱱ ᱵᱟᱹᱱᱩᱜᱼᱟ᱾ ᱢᱮᱱᱠᱷᱟᱱ ᱩᱱᱤ ᱫᱚ ᱡᱟᱦᱟᱸᱭ ᱦᱚᱲ ᱥᱚᱱᱟ ᱡᱟᱹᱨᱩᱲᱟᱭ ᱠᱟᱱ, ᱩᱱᱤ ᱦᱚᱲ ᱫᱚ ᱥᱚᱱᱦᱟᱨ ᱴᱷᱮᱱᱮ ᱪᱟᱞᱟᱣ ᱞᱮᱱᱠᱷᱟᱱ ᱯᱟᱥᱮᱡ ᱥᱚᱱᱟ ᱫᱚᱭ ᱧᱟᱢ ᱫᱟᱲᱮ ᱠᱮᱭᱟ ᱟᱹᱰᱤ ᱟᱞᱜᱟ ᱛᱮ᱾ ᱟᱫᱚ ᱚᱱᱟᱛᱤᱧ ᱢᱮᱱ ᱠᱮᱭᱟ, ᱱᱩᱭ ᱚᱱᱟ ᱟᱵᱚ ᱡᱩᱫᱤ ᱫᱩᱞᱟᱹᱲ ᱡᱟᱹᱨᱩᱲ ᱟᱵᱚᱱ ᱠᱟᱱ ᱠᱷᱟᱱ, ᱟᱵᱚ ᱡᱩᱫᱤ ᱢᱟᱭᱟ ᱞᱮᱠᱟᱱ ᱚᱱᱟ ᱵᱷᱚᱨ ᱡᱟᱹᱨᱩᱲ ᱟᱵᱚᱱ ᱠᱟᱱ ᱠᱷᱟᱱ, ᱡᱩᱫᱤ ᱚᱱᱠᱟᱱᱟᱜ ᱥᱚᱨᱚᱥ ᱫᱩᱞᱟᱹᱲ ᱟᱵᱚ ᱦᱟᱛᱟᱣ ᱥᱟᱱᱟᱭᱮᱫ ᱵᱚᱱ ᱠᱷᱟᱱ, ᱛᱚᱵᱮ ᱚᱱᱟ ᱫᱚ ᱚᱠᱟ ᱨᱮᱵᱚᱱ ᱧᱟᱢ ᱠᱮᱭᱟ? ᱤᱥᱚᱨ ᱵᱟᱵᱟ ᱴᱷᱮᱡ᱾ ᱮᱱᱛᱮ ᱤᱥᱚᱨ ᱵᱟᱵᱟ ᱨᱮᱜᱮ ᱚᱱᱠᱟᱱᱟᱜ ᱢᱟᱨᱟᱝ ᱫᱩᱞᱟᱹᱲ, ᱚᱱᱠᱟᱱᱟᱜ ᱫᱟᱭᱟ ᱫᱩᱞᱟᱹᱲ ᱫᱚ ᱢᱮᱱᱟᱜᱼᱟ᱾ ᱟᱨ ᱚᱱᱟ ᱤᱭᱟᱹᱛᱮ ᱟᱹᱰᱤ ᱛᱮ ᱟᱹᱰᱤ ᱡᱟᱹᱨᱩᱲ ᱜᱮᱭᱟ ᱡᱮ ᱛᱤᱱᱨᱮ ᱟᱵᱚ ᱫᱚ ᱵᱷᱚᱨ ᱵᱚᱱ ᱠᱷᱚᱡᱽ ᱠᱟᱱᱟ, ᱵᱷᱚᱨ ᱨᱮᱱᱟᱜ ᱢᱤᱫᱴᱮᱱ ᱵᱷᱚᱨ ᱵᱚᱱ ᱟᱹᱭᱫᱟᱹᱨᱤ ᱡᱚᱝ ᱵᱚᱱ ᱢᱮᱱ ᱡᱚᱝ ᱠᱟᱱᱟ, ᱛᱚᱵᱮ ᱚᱱᱟ ᱨᱮᱱᱟᱜ ᱢᱤᱫᱴᱮᱱ ᱩᱯᱟᱹᱭ ᱫᱚ ᱮᱠᱮᱱ ᱱᱚᱣᱟ ᱠᱟᱱ ᱜᱮᱭᱟ ᱡᱮ ᱤᱥᱚᱨ ᱵᱟᱵᱟ ᱥᱩᱨ ᱨᱮᱵᱚᱱ ᱪᱟᱞᱟᱜ᱾ ᱟᱨ ᱛᱤᱨᱮ ᱤᱥᱚᱨ ᱵᱟᱵᱟ ᱥᱩᱨ ᱨᱮᱵᱚᱱ ᱪᱟᱞᱟᱜᱼᱟ, ᱛᱚᱵᱮ ᱟᱹᱱᱤᱡ ᱜᱮ ᱢᱤᱫᱴᱮᱱ ᱢᱟᱨᱟᱝ ᱵᱷᱚᱨ ᱫᱚ ᱟᱵᱚᱣᱟᱜ ᱡᱤᱭᱚᱱ ᱨᱮᱵᱚᱱ ᱟᱴᱠᱟᱨ ᱫᱟᱲᱮᱭᱟᱜᱼᱟ᱾ ᱟᱫᱚ ᱚᱱᱟ ᱤᱭᱟᱹᱛᱮ ᱛᱤᱦᱤᱧ ᱫᱚ ᱵᱚᱱ ᱜᱟᱞᱢᱟᱨᱟᱣᱟ ᱡᱮ ᱤᱥᱚᱨ ᱵᱟᱵᱟ ᱴᱷᱮᱱ ᱪᱟᱞᱟᱜ ᱞᱟᱹᱜᱤᱫ ᱫᱚ ᱪᱮᱫ ᱞᱮᱠᱟᱱᱟᱜ ᱡᱟᱹᱨᱩᱲ ᱠᱚ ᱢᱮᱱᱟᱜᱼᱟ᱾ ᱤᱥᱚᱨ ᱵᱟᱵᱟ ᱴᱷᱮᱱ ᱫᱚ ᱪᱮᱫ ᱤᱱᱠᱟ ᱛᱮᱜᱮ ᱵᱚ ᱥᱩᱨ ᱫᱟᱲᱮᱭᱟᱜᱼᱟ? ᱵᱟᱝ, ᱚᱱᱟ ᱯᱤᱪᱷᱮ ᱨᱮᱦᱚᱸ ᱢᱤᱫᱴᱮᱱ ᱢᱮᱱᱟᱜᱼᱟ᱾ ᱚᱱᱟ ᱨᱮᱵᱚᱱ ᱧᱮᱞ ᱞᱮᱠᱷᱟᱱ ᱡᱩᱫᱤ ᱯᱟᱹᱦᱤᱞ ᱯᱟᱛᱨᱟᱥ ᱛᱮᱥᱟᱨ ᱦᱟᱹᱴᱤᱧ, ᱚᱱᱟ ᱨᱮᱱᱟᱜ 10 ᱦᱟᱹᱴᱤᱧ ᱨᱮ ᱪᱮᱫ ᱮ ᱢᱮᱱᱫᱟ? 10 ᱠᱟᱹᱞᱤ ᱨᱮ, ᱮᱱᱛᱮ ᱚᱠᱚᱭ ᱡᱤᱭᱚᱱ ᱫᱩᱞᱟᱹᱲ ᱟᱨ ᱵᱷᱟᱹᱜᱤ ᱫᱤᱱ ᱠᱚ ᱧᱮᱧᱮᱞ ᱥᱟᱱᱟᱭᱮᱫᱮ, ᱩᱱᱤ ᱫᱚ ᱟᱡᱟᱜ ᱟᱞᱟᱝ ᱵᱟᱹᱲᱤᱡ ᱠᱷᱚᱱᱮ ᱛᱷᱤᱨ ᱚᱪᱚᱭ ᱛᱟᱭ ᱢᱟ, ᱟᱨ ᱟᱡᱟᱜ ᱞᱩᱴᱤ ᱫᱚ ᱮᱲᱮ ᱨᱚᱨᱚᱲ ᱠᱷᱚᱱ᱾ ᱛᱚᱵᱮ ᱱᱚᱰᱮ ᱪᱮᱫ ᱵᱚᱱ ᱢᱮᱱᱫᱟ? ᱵᱟᱹᱲᱤᱡᱟᱜ ᱠᱷᱚᱱᱮ ᱚᱪᱚᱜ ᱛᱟᱭ ᱢᱟ, ᱛᱷᱤᱨ ᱚᱪᱚᱭ ᱛᱟᱭ ᱢᱟ, ᱟᱨ ᱟᱡᱟᱜ ᱞᱩᱴᱤ ᱫᱚ ᱮᱲᱮ ᱨᱚᱲ ᱠᱷᱚᱱᱮ ᱥᱟᱺᱜᱤᱧ ᱛᱟᱭ ᱢᱟ᱾ ᱟᱫᱚ ᱦᱚᱸᱜᱼᱚᱭ ᱱᱚᱝᱠᱟᱱᱟᱜ ᱵᱟᱹᱲᱤᱡ ᱡᱤᱱᱤᱥ ᱠᱷᱚᱱᱮ ᱢᱮᱱᱫᱟ, ᱛᱤᱨᱮᱢ ᱥᱚᱱᱛᱚᱨᱚᱜᱼᱟ, ᱛᱚᱵᱮ ᱟᱹᱱᱤᱡ ᱜᱮ ᱟᱢ ᱫᱚ ᱤᱥᱚᱨ ᱵᱟᱵᱟ ᱴᱷᱮᱱᱮᱢ ᱥᱩᱨ ᱫᱟᱲᱮᱭᱟᱜᱼᱟ᱾ ᱚᱱᱟ ᱢᱚᱛᱞᱚᱵ ᱫᱚ ᱱᱚᱣᱟ ᱠᱟᱱᱟ ᱡᱮ ᱠᱟᱹᱭ ᱟᱱᱟᱜ ᱡᱤᱭᱚᱱ ᱢᱮᱱᱟᱜ ᱛᱟᱵᱚᱱ ᱠᱷᱟᱱ ᱫᱚ ᱟᱹᱰᱤ ᱛᱮ ᱟᱹᱰᱤ ᱡᱤᱭᱚᱱ ᱟᱹᱰᱤ ᱡᱟᱹᱨᱩᱲᱟ, ᱡᱮᱢᱚᱱ ᱵᱚᱱ ᱠᱟᱥᱛᱟ᱾ ᱱᱚᱰᱮ ᱫᱚᱭ ᱢᱮᱱᱫᱟ ᱚᱱᱟ ᱵᱟᱹᱲᱤᱡ ᱨᱚᱨᱚᱲ ᱠᱷᱚᱱ ᱟᱨ ᱮᱲᱮ ᱨᱚᱨᱚᱲ ᱠᱷᱚᱱ, ᱱᱚᱣᱟ ᱠᱷᱚᱱ ᱨᱮᱱᱟᱜ ᱥᱟᱦᱟᱲᱚᱜ ᱨᱮᱱᱟᱜ ᱢᱚᱛᱞᱚᱵ ᱠᱟᱱ ᱜᱮᱭᱟ ᱡᱮ ᱟᱵᱚ ᱫᱚ ᱠᱟᱥᱛᱟᱜ ᱨᱮᱱᱟᱜ ᱡᱟᱹᱨᱩᱲ ᱢᱮᱱᱟᱜᱼᱟ᱾ ᱛᱤᱱᱨᱮ ᱟᱢ ᱫᱚᱢ ᱠᱟᱥᱛᱟᱣᱜᱼᱟ, ᱵᱟᱹᱲᱤᱡ ᱡᱤᱱᱤᱥ ᱨᱮᱱᱟᱜ ᱦᱮᱣᱟ ᱚᱠᱟᱴᱟᱜ ᱠᱚ ᱢᱮᱱᱟᱜᱼᱟ ᱟᱵᱚᱣᱟᱜ ᱡᱤᱭᱚᱱ ᱨᱮ, ᱚᱱᱟ ᱠᱚᱵᱚᱱ ᱦᱤᱲᱤᱧ ᱜᱤᱰᱤ ᱠᱟᱜᱼᱟ, ᱛᱚᱵᱮ ᱟᱹᱱᱤᱡ ᱜᱮ ᱟᱵᱚ ᱫᱚ ᱤᱥᱚᱨ ᱯᱷᱮᱰ ᱨᱮᱵᱚᱱ ᱥᱮᱱ ᱫᱟᱲᱮᱭᱟᱜᱼᱟ᱾ ᱟᱫᱚ ᱟᱹᱰᱤ ᱛᱮ ᱟᱹᱰᱤ ᱡᱟᱹᱨᱩᱲᱟ, ᱡᱮᱢᱚᱱ ᱤᱥᱚᱨ ᱴᱷᱮᱱ ᱥᱩᱨᱩᱜ ᱞᱟᱹᱜᱤᱫ ᱯᱟᱹᱦᱤᱞ ᱩᱯᱟᱹᱭ ᱫᱚ ᱱᱚᱣᱟ ᱦᱩᱭᱩᱜ ᱡᱟᱹᱨᱩᱲ ᱠᱟᱱ ᱛᱟᱵᱚᱱᱟ ᱡᱮ ᱟᱵᱚ ᱫᱚᱵᱚᱱ ᱠᱟᱥᱛᱟᱜ᱾ ᱟᱨ ᱛᱤᱱ ᱨᱮᱵᱚᱱ ᱠᱟᱥᱛᱟᱣᱟ, ᱛᱚᱵᱮ ᱟᱹᱱᱤᱡ ᱜᱮ ᱤᱥᱚᱨ ᱵᱟᱵᱟ ᱴᱷᱮᱱ ᱫᱚᱵᱚᱱ ᱥᱩᱨ ᱫᱟᱲᱮᱭᱟᱜᱼᱟ᱾ ᱮᱱᱛᱮ ᱵᱤᱱᱟᱹ ᱠᱟᱥᱛᱟᱣ ᱛᱮᱫᱚ ᱵᱚᱱ ᱢᱮᱱ ᱠᱮᱭᱟ, ᱚᱱᱮ ᱞᱟᱦᱟ ᱠᱚ ᱫᱤᱱ ᱨᱮᱵᱚᱱ ᱟᱸᱡᱚᱢᱮᱫ ᱠᱟᱱ ᱛᱟᱦᱮᱱᱟ ᱤᱥᱚᱨᱟᱜ ᱠᱟᱛᱷᱟ ᱠᱷᱚᱱ ᱡᱮ ᱜᱚᱴᱟ ᱫᱷᱟᱹᱨᱛᱤ ᱫᱚ ᱥᱚᱭᱛᱟᱱᱟᱜ ᱜᱚᱵᱚᱞ ᱨᱮ ᱢᱮᱱᱟᱜᱼᱟ᱾ ᱟᱨ ᱚᱱᱟ ᱤᱭᱟᱹᱛᱮ ᱥᱚᱭᱛᱟᱱ ᱨᱮᱱᱟᱜ ᱚᱱᱟ ᱠᱟᱹᱢᱤ ᱠᱚ ᱨᱮᱱᱟᱜ ᱯᱨᱚᱵᱷᱟᱣ ᱫᱚ ᱚᱠᱟ ᱞᱮᱠᱟ ᱛᱮᱪᱚ ᱟᱵᱚ ᱨᱮ ᱛᱟᱦᱮᱱ ᱠᱟᱱ ᱜᱮᱭᱟ᱾ ᱟᱨ ᱚᱱᱠᱟ ᱞᱮᱠᱟᱛᱮ ᱛᱤᱱᱨᱮ ᱤᱥᱚᱨ ᱴᱷᱮᱱ ᱥᱩᱨᱩᱜ ᱵᱚᱱ ᱢᱮᱱ ᱮᱫᱟ, ᱚᱱᱟᱛᱮ ᱟᱹᱰᱤ ᱛᱮ ᱟᱹᱰᱤ ᱡᱟᱹᱨᱩᱲ ᱠᱟᱱᱟ᱾ ᱡᱚᱛᱚ ᱠᱷᱚᱱ ᱞᱟᱦᱟᱨᱮ ᱟᱵᱚ ᱫᱚ ᱠᱟᱥᱛᱟᱜ ᱡᱟᱹᱨᱩᱲ ᱠᱟᱱ ᱛᱟᱵᱚᱱᱟ᱾ ᱚᱱᱟ ᱛᱮᱜᱮ ᱱᱩᱭ ᱫᱚ ᱱᱚᱰᱮ ᱵᱚᱱ ᱧᱮᱞ ᱞᱮᱠᱷᱟᱱ ᱱᱩᱭ ᱯᱟᱛᱨᱟᱥ ᱫᱚ ᱟᱡ ᱨᱮᱱ ᱱᱚᱰᱮ ᱫᱚ ᱠᱟᱹᱞᱤᱥᱤᱭᱟ ᱨᱮᱱ ᱦᱚᱲ ᱠᱚ ᱥᱚᱸᱜᱮ ᱜᱟᱞᱢᱟᱨᱟᱣ ᱠᱟᱱᱟ᱾ ᱟᱨ ᱱᱩᱠᱩ ᱠᱟᱹᱞᱤᱥᱤᱭᱟ ᱨᱮᱱ ᱦᱚᱲ ᱫᱚ ᱟᱹᱰᱤ ᱛᱮᱫ ᱫᱩᱠᱩ ᱚᱠᱛᱮ ᱨᱮ ᱢᱮᱱᱟᱜ ᱠᱚᱣᱟ, ᱡᱮ ᱩᱱ ᱡᱚᱠᱷᱮᱱ ᱫᱚ ᱚᱱᱟ ᱩᱱᱠᱩ ᱥᱟᱥᱮᱛ ᱠᱚ ᱟᱨ ᱩᱱᱠᱩ ᱠᱚᱥᱴᱚ ᱨᱮ ᱫᱚᱦᱚ ᱠᱚ, ᱤᱥᱚᱨ ᱨᱮᱱ ᱦᱚᱲ ᱠᱚ ᱚᱱᱟ ᱢᱟᱱᱰᱤᱨ ᱨᱮ ᱩᱱ ᱡᱚᱠᱷᱮᱡ ᱚᱱᱠᱟᱱᱟᱜ ᱡᱤᱱᱤᱥ ᱦᱩᱭᱩᱜ ᱠᱟᱱ ᱛᱟᱦᱮᱱᱟ᱾ ᱟᱨ ᱩᱱᱠᱩ ᱚᱠᱟ ᱞᱮᱠᱟᱛᱮ ᱵᱷᱟᱹᱜᱤ ᱥᱚᱢᱵᱟᱫ ᱮ ᱞᱟᱹᱭ ᱫᱟᱲᱮᱭᱟᱠᱚᱣᱟ, ᱡᱮ ᱚᱠᱟ ᱞᱮᱠᱟᱛᱮ ᱩᱱᱠᱩᱣᱟᱜ ᱢᱚᱱᱮ ᱠᱚ ᱩᱥᱠᱩᱨ ᱫᱟᱲᱮᱭᱟᱜᱼᱟ, ᱩᱱ ᱡᱚᱠᱷᱮᱡ ᱨᱮᱱᱟᱜ ᱠᱟᱛᱷᱟ ᱱᱚᱣᱟ ᱫᱚ ᱚᱞ ᱟᱠᱟᱱᱟ ᱱᱚᱣᱟ ᱪᱤᱴᱷᱤ ᱫᱚ᱾ ᱟᱫᱚ ᱚᱱᱟ ᱤᱭᱟᱹᱛᱮ ᱢᱮᱛᱟ ᱠᱚ ᱠᱟᱱᱟ, ᱟᱯᱮ ᱫᱚ ᱱᱤᱛᱚᱜ ᱫᱩᱠᱩ ᱚᱠᱛᱮ ᱨᱮ ᱥᱮ ᱢᱩᱥᱠᱤᱞᱟᱜ ᱚᱠᱛᱮ ᱨᱮ ᱢᱮᱱᱟᱜ ᱯᱮᱭᱟ᱾ ᱟᱫᱚ ᱟᱹᱰᱤ ᱡᱟᱹᱨᱩᱲ ᱠᱟᱱᱟ ᱛᱤᱨᱮ ᱤᱥᱚᱨ ᱴᱷᱮᱱ ᱯᱮ ᱦᱤᱡᱩᱜᱼᱟ, ᱠᱟᱥᱛᱟᱣ ᱢᱚᱱ ᱛᱮ ᱦᱤᱡᱩᱜ ᱯᱮ᱾ ᱟᱫᱚ ᱠᱟᱥᱛᱟᱣ ᱢᱚᱱ ᱡᱚᱛᱚ ᱠᱷᱚᱱ ᱞᱟᱦᱟ ᱨᱮᱵᱚᱱ ᱵᱟᱰᱟᱭ ᱢᱟ ᱛᱤᱱᱨᱮ ᱤᱥᱚᱨ ᱴᱷᱮᱱ ᱥᱩᱨᱩᱜ ᱵᱚᱱ ᱢᱮᱱᱫᱟ᱾ ᱮᱱᱛᱮ ᱵᱚᱱ ᱧᱮᱞ ᱠᱮᱫᱟ ᱯᱟᱹᱦᱤᱞ ᱨᱮ ᱡᱮ ᱡᱚᱛᱚ ᱠᱷᱚᱱ ᱡᱚᱛᱚ ᱞᱮᱠᱟᱱᱟᱜ ᱥᱚᱨᱚᱥ ᱫᱩᱞᱟᱹᱲ, ᱡᱚᱛᱚ ᱞᱮᱠᱟᱱᱟᱜ ᱵᱷᱚᱨ ᱫᱚ ᱚᱠᱟ ᱨᱮᱵᱚᱱ ᱧᱟᱢ ᱠᱮᱭᱟ? ᱤᱥᱚᱨ ᱴᱷᱮᱱ᱾ ᱟᱨ ᱤᱥᱚᱨ ᱴᱷᱮᱱ ᱫᱚ ᱟᱞᱜᱟ ᱛᱮᱫᱚ ᱵᱟᱝ ᱪᱟᱞᱟᱜ ᱦᱩᱭᱩᱜᱼᱟ᱾ ᱚᱱᱟ ᱞᱟᱹᱜᱤᱫ ᱢᱤᱫᱴᱮᱱ ᱩᱯᱟᱹᱭ ᱢᱮᱱᱟᱜᱼᱟ ᱡᱮ ᱠᱟᱥᱛᱟᱣ ᱢᱚᱱ ᱛᱮ ᱛᱤᱨᱮᱵᱚᱱ ᱦᱤᱡᱩᱜᱼᱟ, ᱟᱵᱚᱣᱟᱜ ᱡᱚᱛᱚ ᱞᱮᱠᱟᱱᱟᱜ ᱵᱟᱹᱲᱤᱡ ᱦᱮᱣᱟ ᱠᱷᱚᱱ, ᱵᱟᱹᱲᱤᱡᱟᱜ ᱦᱩᱫᱤᱥ ᱠᱷᱚᱱ, ᱟᱭᱢᱟ ᱟᱭᱢᱟ ᱞᱮᱠᱟᱱ ᱡᱤᱱᱤᱥ ᱛᱟᱦᱮᱱ ᱠᱟᱱᱟ, ᱚᱠᱟ ᱫᱚ ᱤᱥᱚᱨ ᱵᱟᱭ ᱠᱩᱥᱤᱭᱟᱜ, ᱵᱟᱭ ᱵᱟᱥᱩᱛᱟ᱾ ᱟᱨ ᱤᱥᱚᱨ ᱵᱟᱵᱟ ᱦᱚᱸ ᱵᱟᱭ ᱠᱩᱥᱤᱭᱟᱜᱼᱟ, ᱛᱟᱠ ᱛᱟᱠ ᱨᱮᱫᱚ ᱟᱵᱚ ᱥᱚᱢᱟᱡᱽ ᱨᱮᱱ ᱦᱚᱲ ᱦᱚᱸ ᱵᱟᱵᱚᱱ ᱠᱩᱥᱤᱭᱟᱜᱼᱟ᱾ ᱚᱱᱠᱟᱱᱟᱜ ᱦᱮᱣᱟ ᱠᱚ ᱟᱵᱚᱣᱟᱜ ᱡᱤᱭᱚᱱ ᱨᱮ ᱛᱟᱦᱮᱱ ᱠᱟᱱᱟ᱾ ᱟᱫᱚ ᱚᱱᱟᱛᱮ ᱟᱹᱰᱤ ᱛᱮᱫ ᱡᱟᱹᱨᱩᱲ ᱠᱟᱱ ᱛᱟᱵᱚᱱᱟ, ᱡᱮᱢᱚᱱ ᱚᱱᱟ ᱠᱚ ᱠᱷᱚᱱ ᱵᱚᱱ ᱠᱟᱥᱛᱟᱣ ᱟᱨ ᱤᱱᱟᱹ ᱵᱟᱫ ᱤᱥᱚᱨ ᱴᱷᱮᱱ ᱵᱚᱱ ᱪᱟᱞᱟᱜ᱾ ᱤᱱᱟᱹ ᱵᱟᱫ ᱤᱥᱚᱨ ᱴᱷᱮᱱ ᱛᱤᱨ ᱵᱚᱱ ᱪᱟᱞᱟᱜ ᱠᱟᱱᱟ, ᱛᱚᱵᱮ ᱟᱵᱚ ᱫᱚᱵᱚᱱ ᱧᱮᱞ ᱠᱮᱭᱟ ᱟᱵᱚᱣᱟᱜ ᱡᱤᱭᱚᱱ ᱨᱮ ᱤᱥᱚᱨ ᱵᱟᱵᱟ ᱵᱷᱚᱨ ᱟᱨ ᱫᱟᱭᱟ ᱫᱟᱱ ᱫᱚᱵᱚᱱ ᱧᱮᱞ ᱫᱟᱲᱮᱭᱟᱜᱼᱟ᱾ ᱪᱮᱫᱟᱜ ᱵᱚᱱ ᱧᱮᱞ ᱫᱟᱲᱮᱭᱟᱜᱼᱟ? ᱚᱱᱟ ᱡᱩᱫᱤ ᱵᱚᱱ ᱧᱮᱞ ᱞᱮᱠᱷᱟᱱ, ᱚᱱᱟ ᱯᱟᱹᱦᱤᱞ ᱯᱟᱛᱨᱟᱥ ᱫᱚᱥᱟᱨ ᱦᱟᱹᱴᱤᱧ, ᱚᱱᱟ ᱨᱮᱱᱟᱜ 24 ᱠᱟᱹᱞᱤ ᱨᱮ ᱱᱚᱝᱠᱟ ᱞᱮᱠᱟ ᱚᱞ ᱟᱠᱟᱱᱟ, ᱩᱱᱤ ᱫᱚ ᱟᱡ ᱜᱮ ᱟᱵᱚᱣᱟᱜ ᱠᱟᱹᱭ ᱠᱚ ᱟᱡᱟᱜ ᱦᱚᱲᱢᱚ ᱨᱮ ᱠᱟᱴ ᱨᱮᱭ ᱜᱚᱜ ᱨᱟᱠᱟᱵ ᱠᱮᱫᱟ, ᱡᱮᱢᱚᱱ ᱠᱟᱹᱭ ᱠᱚ ᱥᱮᱡ ᱜᱚᱡ ᱠᱟᱛᱮ ᱫᱷᱚᱨᱚᱢ ᱥᱮᱡ ᱡᱤᱣᱮᱫ ᱵᱚᱱ ᱛᱟᱦᱮᱱ, ᱩᱱᱤᱭᱟᱜ ᱜᱟᱹᱦᱤᱞ ᱠᱚᱛᱮ ᱜᱮᱵᱚᱱ ᱵᱩᱜᱤᱭᱮᱱᱟ᱾ ᱛᱚᱵᱮ ᱱᱚᱰᱮ ᱪᱮᱫ ᱵᱚᱱ ᱧᱮᱞ ᱮᱫᱟ? ᱡᱮ ᱛᱤᱱᱨᱮ ᱯᱨᱚᱵᱷᱩ ᱡᱤᱥᱩ ᱢᱟᱹᱥᱤ ᱥᱮ ᱟᱵᱚ ᱠᱟᱥᱛᱟᱣ ᱢᱚᱱ ᱛᱮᱵᱚᱱ ᱪᱟᱞᱟᱜᱼᱟ, ᱛᱚᱵᱮ ᱩᱱᱤ ᱢᱮᱱᱫᱟ, ᱚᱱᱮ ᱩᱱᱤ ᱫᱚ ᱟᱵᱚ ᱞᱟᱹᱜᱤᱫ ᱮ ᱜᱚᱡ ᱮᱱᱟ, ᱡᱮᱢᱚᱱ ᱟᱵᱚ ᱫᱚ ᱡᱤᱣᱮᱫ ᱵᱚᱱ ᱛᱟᱦᱮᱱ, ᱯᱨᱚᱵᱷᱩ ᱡᱤᱥᱩ ᱢᱟᱹᱥᱤ ᱨᱮ ᱟᱵᱚ ᱫᱚ ᱡᱤᱣᱮᱫ ᱵᱚᱱ ᱛᱟᱦᱮᱱ᱾ ᱟᱫᱚ ᱚᱱᱟ ᱤᱭᱟᱹᱛᱮ ᱟᱹᱰᱤ ᱛᱮ ᱟᱹᱰᱤ ᱡᱟᱹᱨᱩᱲ ᱠᱟᱱᱟ ᱡᱮ ᱛᱤᱱᱨᱮ ᱤᱥᱚᱨ ᱵᱟᱵᱟ ᱴᱷᱮᱱ ᱵᱚᱱ ᱪᱟᱞᱟᱜᱼᱟ, ᱚᱸᱰᱮ ᱠᱟᱥᱛᱟᱣ ᱢᱚᱱ ᱛᱮᱵᱚᱱ ᱪᱟᱞᱟᱜᱼᱟ, ᱟᱨ ᱟᱵᱚ ᱫᱚ ᱛᱚᱵᱮ ᱟᱹᱱᱤᱡ ᱫᱚ ᱡᱤᱣᱮᱫ ᱵᱚᱱ ᱛᱟᱦᱮᱱᱟ᱾ ᱟᱨ ᱪᱮᱫ ᱪᱤᱠᱟᱛᱮ ᱡᱤᱣᱮᱫ ᱵᱚᱱ ᱛᱟᱦᱮᱱᱟ? ᱮᱱᱛᱮ ᱢᱮᱱᱫᱟ, ᱩᱱᱤᱭᱟᱜ ᱜᱟᱹᱦᱤᱞ ᱠᱚᱛᱮ ᱵᱚᱱ ᱵᱩᱜᱤᱭᱮᱱᱟ᱾ ᱟᱫᱚ ᱪᱮᱫ ᱞᱮᱠᱟᱱᱟᱜ ᱵᱩᱜᱤ ᱵᱚᱱ ᱢᱮᱱ ᱠᱮᱭᱟ? ᱦᱚᱲᱢᱚ ᱦᱟᱹᱴᱤᱧ ᱥᱮᱫ ᱛᱮ ᱨᱩᱣᱟᱹᱜ ᱨᱮᱢᱟ ᱵᱚᱱ ᱵᱩᱜᱤᱜ ᱠᱟᱱ ᱜᱮ, ᱢᱟᱱᱮ ᱡᱟᱦᱟᱸᱭ ᱨᱩᱣᱟᱹᱜ ᱠᱟᱱᱟ, ᱠᱚᱭ ᱟᱫᱮᱭᱟᱭ ᱟᱨᱮ ᱵᱩᱜᱤᱭᱮᱱᱟ᱾ ᱱᱚᱣᱟ ᱢᱚᱛᱚ ᱵᱩᱜᱤᱜ ᱫᱚ ᱱᱚᱰᱮ ᱫᱚ ᱵᱟᱭ ᱨᱚᱲ ᱮᱫᱟ᱾ ᱱᱚᱰᱮ ᱫᱚ ᱚᱱᱠᱟᱱᱟᱜ ᱵᱩᱜᱤᱜ ᱮ ᱢᱮᱱᱫᱟ, ᱚᱠᱟ ᱫᱚ ᱡᱚᱛᱚ ᱥᱮᱫ ᱛᱮ, ᱪᱟᱦᱮ ᱟᱢ ᱫᱚ ᱢᱚᱱᱮ ᱨᱮ ᱵᱷᱟᱵᱽᱱᱟ ᱢᱮᱱᱟᱜ ᱛᱟᱢ, ᱪᱟᱦᱮ ᱟᱢ ᱫᱚ ᱟᱭᱢᱟ ᱞᱮᱠᱟᱱ ᱵᱮᱥᱩᱞᱩᱠᱟᱜ ᱠᱚ ᱢᱮᱱᱟᱜ ᱛᱟᱢ, ᱪᱟᱦᱮ ᱟᱢ ᱫᱚ ᱡᱚᱛᱚ ᱞᱮᱠᱟᱱ ᱪᱤᱱᱛᱟᱹ ᱫᱟᱹᱱᱫ ᱡᱟᱦᱟᱱᱟᱜ ᱜᱮ ᱫᱟᱹᱱᱫᱤ ᱠᱚ ᱢᱮᱱᱟᱜ ᱛᱟᱢ, ᱚᱱᱟ ᱡᱚᱛᱚᱣᱟᱜ ᱠᱷᱚᱱᱮᱢ ᱵᱩᱜᱤᱜᱼᱟ ᱛᱤᱱᱨᱮ ᱯᱨᱚᱵᱷᱩ ᱡᱤᱥᱩ ᱢᱟᱹᱥᱤ ᱴᱷᱮᱱᱮᱢ ᱥᱩᱨᱩᱜᱼᱟ᱾ ᱟᱨ ᱤᱱᱠᱟ ᱛᱮᱫᱚ ᱵᱟᱝ, ᱛᱤᱨᱮ ᱠᱟᱥᱛᱟᱣ ᱢᱚᱱ ᱛᱮ ᱩᱱᱤ ᱴᱷᱮᱱᱮᱢ ᱥᱩᱨᱩᱜᱼᱟ, ᱛᱚᱵᱮᱢ ᱧᱮᱞᱟ ᱯᱨᱚᱵᱷᱩ ᱩᱱᱤ ᱫᱚ ᱟᱢᱮ ᱵᱩᱜᱤ ᱢᱮᱭᱟ᱾ ᱚᱱᱟ ᱛᱮᱜᱮ ᱢᱮᱱᱫᱟ, ᱩᱱᱤᱭᱟᱜ ᱜᱟᱹᱦᱤᱞ ᱠᱚᱛᱮ ᱜᱮ ᱵᱩᱜᱤ ᱵᱚᱱᱟ᱾ ᱟᱫᱚ ᱟᱹᱰᱤ ᱛᱮ ᱟᱹᱰᱤ ᱡᱟᱹᱨᱩᱲ ᱠᱟᱱᱟ ᱡᱮᱢᱚᱱ ᱠᱟᱥᱛᱟᱣ ᱢᱚᱱ ᱛᱮ ᱯᱨᱚᱵᱷᱩ ᱴᱷᱮᱱ ᱵᱚᱱ ᱥᱩᱨᱩᱜᱼᱟ᱾ ᱛᱤᱨᱮ ᱠᱟᱥᱛᱟᱣ ᱢᱚᱱ ᱛᱮ ᱯᱨᱚᱵᱷᱩ ᱴᱷᱮᱱ ᱵᱚᱱ ᱥᱩᱨᱩᱜᱼᱟ ᱟᱨ ᱩᱱᱤ ᱥᱩᱨ ᱨᱮᱵᱚᱱ ᱦᱤᱡᱩᱜᱼᱟ, ᱛᱚᱵᱮ ᱟᱵᱚ ᱫᱚᱵᱚᱱ ᱵᱩᱜᱤᱜᱼᱟ᱾ ᱮᱱᱛᱮ ᱪᱮᱫᱟᱜ? ᱯᱨᱚᱵᱷᱩ ᱴᱷᱮᱱ ᱫᱚ ᱵᱷᱚᱨ ᱢᱮᱱᱟᱜᱼᱟ᱾ ᱮᱱᱛᱮ ᱱᱤᱛᱚᱜ ᱟᱵᱚ ᱫᱚ ᱵᱷᱚᱨ ᱵᱚᱱ ᱟᱹᱭᱫᱟᱹᱨᱤ ᱡᱚᱝᱟ, ᱚᱠᱟ ᱞᱮᱠᱟᱛᱮ ᱚᱱᱟ ᱵᱚᱱ ᱜᱟᱞᱢᱟᱨᱟᱣ ᱠᱟᱱᱟ᱾ ᱟᱨ ᱛᱤᱱᱨᱮ ᱠᱟᱥᱛᱟᱣ ᱢᱚᱱ ᱛᱮᱵᱚᱱ ᱪᱟᱞᱟᱜᱼᱟ, ᱛᱚᱵᱮ ᱵᱚᱱ ᱧᱮᱞ ᱠᱮᱭᱟ ᱟᱵᱚ ᱫᱚ ᱵᱷᱚᱨ ᱵᱚᱱ ᱧᱟᱢᱟ᱾ ᱛᱤᱱᱨᱮ ᱩᱱᱤ ᱨᱮᱵᱚᱱ ᱯᱟᱹᱛᱭᱟᱹᱣᱼᱟ ᱡᱮ ᱯᱨᱚᱵᱷᱩ ᱡᱤᱥᱩ ᱢᱟᱹᱥᱤ ᱫᱚ ᱤᱧ ᱞᱟᱹᱜᱤᱫ ᱮ ᱜᱚᱡ ᱞᱮᱱᱟ, ᱤᱧ ᱞᱟᱹᱜᱤᱫ ᱮ ᱛᱚᱯᱟ ᱦᱚᱪᱚᱭᱮᱱᱟ ᱟᱨ ᱤᱧ ᱞᱟᱹᱜᱤᱫ ᱮ ᱡᱤᱣᱮᱫ ᱵᱮᱨᱮᱫ ᱮᱱᱟ, ᱟᱨ ᱩᱱᱤᱭᱟᱜ ᱜᱟᱹᱦᱤᱞ ᱠᱚ, ᱩᱱᱤᱭᱟᱜ ᱚᱠᱟᱴᱟᱜ ᱫᱚᱥᱟ ᱠᱚ, ᱵᱟᱹᱲᱤᱡ ᱫᱚᱥᱟ ᱠᱚ ᱦᱩᱭ ᱞᱮᱱ, ᱩᱱᱤ ᱠᱚ ᱠᱚᱥᱴᱚ ᱠᱮᱫᱮ, ᱚᱱᱟ ᱫᱚ ᱮᱠᱮᱱ ᱤᱧ ᱞᱟᱹᱜᱤᱫ ᱜᱮ ᱦᱩᱭ ᱞᱮᱱᱟ᱾ ᱟᱨ ᱛᱤᱨᱮ ᱱᱚᱣᱟ ᱵᱚᱱ ᱯᱟᱹᱛᱭᱟᱹᱜᱼᱟ, ᱛᱚᱵᱮ ᱟᱵᱚ ᱫᱚᱵᱚᱱ ᱵᱩᱜᱤᱜᱼᱟ᱾ ᱡᱚᱛᱚᱣᱟᱜ ᱟᱵᱚᱣᱟᱜ ᱦᱚᱲᱢᱚ ᱨᱮᱱᱟᱜ ᱠᱟᱹᱭ ᱠᱷᱚᱱ ᱢᱟ ᱵᱟᱧᱪᱟᱣ ᱢᱟᱵᱚᱱ ᱧᱟᱢ ᱜᱮ, ᱠᱟᱹᱭ ᱠᱚᱢᱟ ᱤᱠᱟᱹᱜ ᱛᱟᱵᱚᱱ ᱜᱮ, ᱥᱟᱶ ᱥᱟᱶᱛᱮ ᱛᱤᱱᱟᱹᱜ ᱞᱮᱠᱟᱱᱟᱜ ᱟᱵᱚᱣᱟᱜ ᱦᱚᱲᱢᱚ ᱦᱟᱹᱴᱤᱧ ᱨᱮ ᱚᱱᱠᱟᱱᱟᱜ ᱡᱤᱱᱤᱥ ᱠᱚ ᱛᱟᱦᱮᱱᱟ, ᱚᱠᱟᱴᱟᱜ ᱫᱚ ᱧᱮᱞᱚᱜ ᱟᱨ ᱵᱟᱝ ᱧᱮᱞᱚᱜ ᱢᱩᱥᱠᱤᱞᱟᱜ ᱠᱟᱱ ᱟᱵᱚᱣᱟᱜ ᱡᱤᱭᱚᱱ ᱨᱮ, ᱡᱚᱛᱚᱣᱟᱜ ᱠᱷᱚᱱ ᱟᱵᱚ ᱫᱚᱵᱚᱱ ᱵᱩᱜᱤ ᱚᱪᱚᱜᱼᱟ᱾ ᱡᱤᱥᱩ ᱢᱟᱹᱥᱤ ᱨᱮᱫᱚ ᱚᱱᱟ ᱫᱟᱲᱮ ᱢᱮᱱᱟᱜᱼᱟ, ᱤᱥᱚᱨ ᱵᱟᱵᱟ ᱨᱮᱫᱚ ᱚᱱᱟ ᱫᱟᱲᱮ ᱢᱮᱱᱟᱜᱼᱟ᱾ ᱟᱫᱚ ᱛᱤᱱᱨᱮ ᱩᱱᱤ ᱴᱷᱮᱱ ᱵᱚᱱ ᱪᱟᱞᱟᱜᱼᱟ, ᱛᱚᱵᱮ ᱩᱱᱤ ᱵᱟᱵᱚᱫ ᱛᱮᱫᱚ ᱡᱟᱹᱥᱛᱤ ᱫᱚ ᱪᱤᱠᱟ ᱵᱚᱱ ᱵᱟᱰᱟᱭ ᱠᱮᱭᱟ? ᱩᱱᱤ ᱴᱷᱮᱱ ᱥᱩᱨ ᱠᱟᱛᱮ ᱚᱱᱟ ᱢᱚᱛᱚ ᱦᱚᱸ ᱵᱟᱝ ᱠᱟᱱᱟ᱾ ᱢᱮᱱᱠᱷᱟᱱ ᱤᱥᱚᱨ ᱵᱟᱵᱟᱣᱟᱜ ᱥᱟᱱᱟ ᱫᱚ ᱢᱮᱱᱟᱜᱼᱟ, ᱡᱮᱢᱚᱱ ᱛᱤᱱᱨᱮ ᱩᱱᱤ ᱴᱷᱮᱱ ᱠᱟᱥᱛᱟᱣ ᱢᱚᱱ ᱛᱮᱵᱚᱱ ᱥᱩᱨᱩᱜᱼᱟ, ᱛᱮᱢᱚᱱ ᱩᱱᱤ ᱵᱟᱵᱚᱫ ᱛᱮ ᱡᱮᱢᱚᱱ ᱡᱟᱹᱥᱛᱤ ᱵᱚᱱ ᱵᱟᱰᱟᱭ ᱡᱮ ᱤᱧ ᱨᱮᱱ ᱤᱥᱚᱨ ᱵᱟᱵᱟ ᱫᱚ ᱚᱠᱚᱭ ᱠᱟᱱᱟ᱾ ᱢᱮᱱ ᱟᱵᱚᱱ ᱡᱮᱢᱚᱱ ᱵᱚᱱ ᱵᱟᱰᱟᱭ ᱡᱮ ᱤᱥᱚᱨ ᱵᱟᱵᱟ ᱫᱚ ᱥᱤᱨᱢᱟ ᱟᱨ ᱚᱛ ᱨᱮᱱ ᱥᱤᱥᱤᱨᱡᱟᱹᱣᱤᱡ ᱠᱟᱱᱟᱭ, ᱡᱚᱛᱚ ᱞᱮᱠᱟᱱᱟᱜ ᱡᱤᱱᱤᱥ ᱠᱚᱫᱚ ᱩᱱᱤ ᱜᱮ ᱥᱤᱨᱡᱟᱹᱣ ᱠᱟᱫᱟ᱾ ᱟᱢ ᱟᱨ ᱤᱧ ᱫᱚ ᱩᱱᱤ ᱨᱮᱱ ᱥᱤᱨᱡᱚᱱ ᱠᱟᱱᱟ ᱵᱚᱱ, ᱚᱱᱟ ᱡᱮᱢᱚᱱ ᱵᱚᱱ ᱵᱟᱰᱟᱭ ᱫᱟᱲᱮᱭᱟᱜ᱾ ᱚᱱᱟ ᱠᱚ ᱠᱟᱛᱷᱟ ᱫᱚ ᱟᱫᱚ ᱚᱠᱟ ᱨᱮᱵᱚᱱ ᱵᱟᱰᱟᱭ ᱠᱮᱭᱟ ᱡᱮ ᱪᱮᱫ ᱞᱮᱠᱟᱱᱟ ᱤᱥᱚᱨ ᱵᱟᱵᱟ ᱫᱚ? ᱟᱵᱚᱣᱟᱜ ᱱᱚᱣᱟ ᱚᱞ ᱟᱠᱟᱱ ᱵᱟᱭᱵᱮᱞ ᱯᱩᱛᱷᱤ ᱦᱚᱛᱮ ᱛᱮᱵᱚᱱ ᱵᱟᱰᱟᱭ ᱫᱟᱲᱮ ᱠᱮᱭᱟ᱾ ᱚᱱᱟᱛᱮᱧ ᱢᱮᱱ ᱠᱮᱭᱟ ᱡᱮ ᱱᱚᱣᱟ ᱵᱟᱭᱵᱮᱞ ᱯᱩᱛᱷᱤ ᱠᱷᱚᱱ ᱡᱮᱢᱚᱱ ᱡᱟᱣ ᱜᱮᱵᱚᱱ ᱯᱟᱲᱦᱟᱜ ᱟᱨ ᱡᱟᱣ ᱜᱮ ᱡᱮᱢᱚᱱ ᱤᱥᱚᱨᱟᱜ ᱠᱟᱛᱷᱟ ᱫᱚᱵᱚᱱ ᱵᱟᱰᱟᱭ ᱡᱮ ᱤᱥᱚᱨ ᱵᱟᱵᱟ ᱫᱚᱭ ᱚᱠᱚᱭ ᱠᱟᱱᱟ ᱢᱮᱱᱛᱮ, ᱡᱮ ᱩᱱᱤ ᱫᱚᱭ ᱫᱩᱞᱟᱹᱲᱤ ᱤᱥᱚᱨ ᱵᱟᱵᱟ ᱠᱟᱱᱟ, ᱩᱱᱤ ᱫᱚ ᱠᱟᱹᱭ ᱤᱠᱟᱹᱭ ᱤᱥᱚᱨ ᱵᱟᱵᱟ ᱠᱟᱱᱟ, ᱩᱱᱤ ᱫᱚ ᱵᱷᱚᱨ ᱮᱢᱚᱜ ᱤᱥᱚᱨ ᱵᱟᱵᱟ ᱠᱟᱱᱟ᱾ ᱟᱨ ᱛᱤᱱᱨᱮ ᱱᱚᱣᱟ ᱠᱷᱟᱹᱴᱤ ᱠᱷᱟᱹᱴᱤ ᱱᱚᱣᱟ ᱵᱟᱭᱵᱮᱞ ᱠᱟᱛᱷᱟ ᱠᱷᱚᱱ ᱤᱥᱚᱨ ᱵᱟᱵᱚᱫ ᱛᱮᱵᱚᱱ ᱵᱟᱰᱟᱭᱟ, ᱛᱚᱵᱮ ᱟᱹᱰᱤ ᱛᱮᱫ ᱟᱹᱰᱤ ᱩᱥᱟᱹᱨᱟ ᱟᱵᱚ ᱫᱚ ᱩᱱᱤ ᱴᱷᱮᱱ ᱵᱚᱱ ᱥᱩᱨ ᱫᱟᱲᱮᱭᱟᱜᱼᱟ᱾ ᱮᱱᱛᱮ ᱵᱚᱱ ᱵᱟᱰᱟᱭᱟ ᱤᱧ ᱨᱮᱱ ᱤᱥᱚᱨ ᱫᱚᱭ ᱚᱠᱚᱭ ᱠᱟᱱᱟ᱾ ᱮᱱᱛᱮ ᱡᱟᱦᱟᱸᱭ ᱦᱚᱲᱮᱢ ᱵᱟᱰᱟᱭᱮᱭᱟ ᱡᱟᱹᱥᱛᱤ, ᱩᱱᱤ ᱦᱚᱲ ᱴᱷᱮᱱ ᱫᱚ ᱟᱹᱰᱤ ᱟᱞᱜᱟ ᱛᱮᱢ ᱥᱩᱨ ᱫᱟᱲᱮᱭᱟᱜᱼᱟ᱾ ᱟᱫᱚ ᱟᱢ ᱛᱤᱱᱨᱮ ᱤᱥᱚᱨ ᱵᱟᱵᱟ ᱵᱟᱵᱚᱫ ᱛᱮ ᱱᱚᱰᱮ ᱠᱷᱚᱱᱮᱢ ᱯᱟᱲᱦᱟᱣᱟ ᱟᱨᱮᱢ ᱵᱩᱡᱷᱟᱹᱣᱟ, ᱵᱟᱝ, ᱤᱧ ᱨᱮᱱ ᱤᱥᱚᱨ ᱵᱟᱵᱟ ᱫᱚ ᱫᱩᱞᱟᱹᱲ ᱤᱥᱚᱨ ᱵᱟᱵᱟ ᱠᱟᱱᱟᱭ, ᱡᱟᱦᱟᱸ ᱛᱤᱱᱟᱹᱜ ᱮᱢ ᱡᱟᱦᱟᱸ ᱞᱮᱠᱟ ᱟᱠᱟᱫ, ᱦᱩᱭ ᱫᱟᱲᱮᱭᱟᱜᱼᱟ ᱟᱵᱚ ᱯᱟᱥᱮᱡ ᱵᱟᱹᱲᱤᱡ ᱟᱜ ᱵᱚᱱ ᱪᱤᱠᱟᱹᱭᱟ, ᱮᱴᱟᱜ ᱦᱚᱲ ᱫᱚᱠᱚ ᱦᱤᱨᱠᱷᱟᱹᱣ ᱵᱚᱱᱟ, ᱢᱮᱱᱟ ᱠᱚ ᱱᱩᱭ ᱫᱚ ᱵᱟᱹᱲᱤᱡ ᱟᱠᱟᱫᱟᱭ ᱢᱮᱱᱛᱮ, ᱫᱳᱥᱤ ᱫᱟᱨ ᱠᱚ ᱦᱩᱫᱤᱥ ᱵᱚᱱᱟ, ᱟᱭᱢᱟ ᱞᱮᱠᱟᱛᱮ ᱛᱤ ᱠᱚ ᱩᱫᱩᱜ ᱫᱟᱲᱮ ᱠᱮᱵᱚᱱᱟ ᱟᱨ ᱵᱚᱱ ᱵᱚᱛᱚᱨ ᱫᱟᱲᱮ ᱠᱚᱜᱼᱟ᱾ ᱚᱱᱠᱟᱛᱮ ᱯᱟᱨᱚᱢᱚᱜ ᱢᱩᱥᱠᱤᱞ ᱵᱚᱱ ᱟᱹᱭᱠᱟᱹᱣ ᱠᱮᱭᱟ ᱡᱮ ᱱᱩᱠᱩ ᱪᱮᱫ ᱠᱚ ᱢᱤᱛᱟᱹᱧᱟ ᱢᱮᱱᱛᱮ, ᱵᱟᱹᱲᱤᱡ ᱟᱠᱟᱫᱟᱹᱧ᱾ ᱢᱮᱱᱠᱷᱟᱱ ᱤᱥᱚᱨ ᱵᱟᱵᱟ ᱫᱚ ᱫᱩᱞᱟᱹᱲᱤᱡ ᱯᱨᱚᱵᱷᱩ ᱠᱟᱱᱟᱭ᱾ ᱛᱤᱱᱨᱮ ᱟᱢ ᱠᱟᱥᱛᱟᱣ ᱢᱚᱱ ᱛᱮ ᱩᱱᱤ ᱴᱷᱮᱱᱮᱢ ᱦᱤᱡᱩᱜᱼᱟ, ᱩᱱᱤ ᱫᱚ ᱟᱢᱮ ᱫᱩᱞᱟᱹᱲ ᱢᱮᱭᱟ᱾ ᱟᱫᱚ ᱱᱚᱣᱟ ᱠᱚ ᱵᱟᱵᱚᱫ ᱛᱮᱫᱚ ᱚᱠᱟ ᱨᱮᱵᱚᱱ ᱵᱟᱰᱟᱭᱟ? ᱱᱚᱣᱟ ᱵᱟᱭᱵᱮᱞ ᱯᱩᱛᱷᱤ ᱨᱮ᱾ ᱟᱨ ᱚᱱᱟ ᱤᱭᱟᱹ ᱛᱮᱜᱤᱧ ᱢᱮᱱᱫᱟ, ᱡᱮᱢᱚᱱ ᱤᱥᱚᱨᱟᱜ ᱠᱟᱛᱷᱟ ᱡᱟᱣ ᱜᱮᱵᱚᱱ ᱯᱟᱲᱦᱟᱜ ᱢᱟ ᱟᱨ ᱵᱚᱱ ᱵᱟᱰᱟᱭ ᱢᱟ ᱡᱮ ᱤᱧ ᱨᱮᱱ ᱤᱥᱚᱨ ᱵᱟᱵᱟ ᱫᱚ ᱚᱠᱚᱭ ᱠᱟᱱᱟ᱾ ᱟᱨ ᱛᱤᱱ ᱨᱮ ᱩᱱᱤ ᱵᱚᱱ ᱵᱟᱰᱟᱭᱮᱭᱟ, ᱟᱹᱰᱤ ᱛᱮᱫ ᱟᱞᱜᱟ ᱛᱮᱵᱚᱱ ᱥᱩᱨᱩᱜᱼᱟ᱾ ᱟᱨ ᱤᱥᱚᱨ ᱵᱟᱵᱟ ᱴᱷᱮᱱ ᱛᱤᱱ ᱨᱮᱵᱚ ᱥᱩᱨᱩᱜᱼᱟ, ᱩᱱᱤ ᱫᱚ ᱵᱷᱚᱨ ᱮᱢᱚᱜ ᱤᱥᱚᱨ ᱵᱟᱵᱟ ᱠᱟᱱᱟᱭ᱾ ᱟᱨ ᱡᱚᱛᱚ ᱞᱮᱠᱟᱱᱟᱜ ᱵᱷᱚᱨ ᱟᱵᱚᱣᱟᱜ ᱡᱤᱭᱚᱱ ᱨᱮ ᱚᱠᱟᱴᱟᱜ ᱵᱚᱱ ᱟᱥᱚᱜ ᱠᱟᱱ, ᱚᱱᱟ ᱡᱚᱛᱚ ᱟᱥ ᱫᱚ ᱟᱵᱚ ᱵᱚᱱ ᱧᱟᱢ ᱫᱟᱲᱮᱭᱟᱜᱼᱟ᱾ ᱟᱨ ᱤᱱᱟᱹ ᱵᱟᱫ ᱫᱚ ᱛᱤᱱ ᱨᱮᱵᱚᱱ ᱠᱚᱭ, ᱤᱱᱟᱹ ᱵᱟᱫ ᱠᱚᱭ ᱡᱚᱝ ᱥᱮᱫ ᱡᱩᱫᱤ ᱵᱚᱱ ᱪᱟᱞᱟᱜᱼᱟ, ᱛᱚᱵᱮ ᱵᱚᱱ ᱵᱟᱰᱟᱭᱟ ᱤᱧ ᱨᱮᱱ ᱤᱥᱚᱨ ᱫᱚ ᱱᱚᱝᱠᱟᱱᱤᱡ ᱠᱟᱱᱟᱭ᱾ ᱟᱢ ᱡᱩᱫᱤ ᱫᱩᱠ ᱨᱮ ᱢᱮᱱᱟᱜ ᱢᱮᱭᱟ, ᱢᱮᱱᱟᱢ, "ᱯᱨᱚᱵᱷᱩ, ᱤᱧ ᱨᱮᱱ ᱤᱥᱚᱨ ᱫᱚ ᱫᱩᱠ ᱠᱷᱚᱱ ᱟᱞᱮ ᱫᱚ ᱪᱷᱟᱰᱟᱣᱤᱡ ᱠᱟᱱᱟᱭ, ᱚᱠᱚᱭ ᱫᱚ ᱥᱩᱞᱩᱠ ᱮᱢᱚᱜ ᱤᱥᱚᱨ ᱵᱟᱵᱟ ᱠᱟᱱᱟᱭ, ᱩᱱᱤ ᱫᱚ ᱡᱚᱛᱚ ᱞᱮᱠᱟᱱᱟᱜ ᱫᱩᱠ ᱟᱨ ᱢᱩᱥᱠᱤᱞᱟᱜ ᱫᱚ ᱚᱪᱚᱜ ᱜᱤᱰᱤᱭᱤᱡ ᱤᱥᱚᱨ ᱵᱟᱵᱟ ᱠᱟᱱᱟᱭ, ᱚᱱᱠᱟᱱᱤᱡ ᱯᱨᱚᱵᱷᱩ ᱠᱟᱱᱟᱭ, ᱫᱩᱠ ᱨᱮᱦᱚᱸ ᱤᱧ ᱥᱚᱸᱜᱮ ᱛᱟᱦᱮᱱᱤᱡ ᱤᱥᱚᱨ ᱵᱟᱵᱟ ᱠᱟᱱᱟᱭ᱾" ᱛᱤᱱᱨᱮ ᱟᱢ ᱫᱚ ᱤᱥᱚᱨᱟᱜ ᱠᱟᱛᱷᱟ ᱠᱷᱚᱱ ᱱᱚᱣᱟᱢ ᱵᱟᱰᱟᱭᱟ ᱟᱨᱮᱢ ᱠᱚᱭ ᱡᱚᱝᱟ, ᱟᱹᱰᱤ ᱟᱞᱜᱟ ᱛᱮᱢ ᱠᱚᱭᱟ᱾ ᱮᱱᱛᱮᱢ ᱢᱮᱱᱟ, "ᱤᱧ ᱨᱮ ᱱᱚᱣᱟ ᱫᱩᱠ ᱚᱠᱛᱮ ᱨᱮᱫᱚ ᱤᱧ ᱨᱮᱱ ᱤᱥᱚᱨ ᱜᱮ ᱜᱚᱲᱚ ᱫᱟᱲᱮᱣᱟᱹᱧᱟᱹ᱾ ᱱᱩᱠᱩ ᱢᱟᱱᱣᱟ ᱠᱚᱣᱟᱜ ᱜᱚᱲᱚ ᱫᱚ ᱢᱤᱫ ᱜᱷᱟᱹᱲᱤ ᱞᱟᱹᱜᱤᱫ ᱠᱟᱱᱟ, ᱢᱮᱱᱠᱷᱟᱱ ᱤᱧ ᱨᱮᱱ ᱤᱥᱚᱨᱟᱜ ᱜᱚᱲᱚ ᱫᱚ ᱟᱹᱰᱤ ᱡᱟᱭᱡᱩᱜᱽ ᱞᱟᱹᱜᱤᱫ ᱟᱨ ᱢᱤᱫ ᱛᱟᱞᱟᱣ ᱮᱢᱚᱜᱼᱟ ᱜᱚᱲᱚ ᱠᱟᱱ ᱛᱟᱭᱟ᱾" ᱟᱨ ᱚᱱᱟ ᱤᱭᱟᱹᱛᱮ ᱟᱹᱰᱤ ᱩᱥᱟᱹᱨᱟ ᱛᱮᱢ ᱠᱚᱭ ᱡᱚᱝ ᱫᱟᱲᱮ ᱠᱮᱭᱟ᱾ ᱟᱫᱚ ᱚᱱᱮ ᱚᱱᱟᱧ ᱞᱟᱹᱭᱟᱫ ᱵᱚᱱᱟ, ᱡᱚᱛᱚ ᱠᱷᱚᱱ ᱛᱤᱨᱮ ᱵᱷᱚᱨ ᱧᱟᱢ ᱞᱟᱹᱜᱤᱫ ᱡᱟᱹᱨᱩᱲ ᱢᱮᱱᱟᱜ ᱛᱟᱵᱚᱱᱟ, ᱛᱚᱵᱮ ᱵᱚᱱ ᱵᱟᱰᱟᱭ ᱠᱮᱫᱟ ᱚᱱᱟ ᱚᱠᱟ ᱞᱮᱠᱟᱱᱟᱜ ᱡᱟᱹᱨᱩᱲᱟ, ᱡᱮ ᱡᱚᱛᱚ ᱦᱚᱲ ᱠᱚ ᱫᱩᱞᱟᱹᱲ ᱠᱚᱯᱮ, ᱫᱩᱠᱩᱜ ᱠᱚ ᱛᱩᱞᱩᱡ ᱫᱩᱠᱩᱜ ᱯᱮ ᱟᱨ ᱢᱟᱭᱟᱜ ᱯᱮ᱾ ᱱᱚᱣᱟ ᱠᱚ ᱡᱤᱱᱤᱥ ᱧᱟᱢ ᱞᱟᱹᱜᱤᱫ ᱫᱚ ᱤᱥᱥᱚᱨ ᱴᱷᱮᱱ ᱥᱩᱨᱩᱜ ᱦᱩᱭᱩᱜ ᱛᱟᱵᱚᱱᱟ᱾ ᱮᱱᱛᱮ ᱱᱚᱣᱟ ᱛᱤᱨᱮ ᱛᱟᱦᱮᱱ ᱛᱟᱵᱚᱱᱟ, ᱩᱱ ᱨᱮᱜᱮ ᱮᱴᱟᱜ ᱠᱚᱫᱚ ᱵᱚᱱ ᱫᱩᱞᱟᱹᱲ ᱫᱟᱲᱮᱭᱟᱠᱚᱣᱟ᱾ ᱟᱨ ᱵᱚᱱ ᱵᱟᱰᱟᱭ ᱠᱮᱫᱟ ᱱᱚᱣᱟ ᱠᱚ ᱡᱤᱱᱤᱥ ᱫᱚ ᱚᱠᱚᱭ ᱴᱷᱮᱱ ᱢᱮᱱᱟᱜᱼᱟ? ᱤᱥᱥᱚᱨ ᱵᱟᱵᱟ ᱴᱷᱮᱱ᱾ ᱟᱫᱚ ᱚᱱᱟᱛᱮ ᱤᱥᱥᱚᱨ ᱵᱟᱵᱟ ᱴᱷᱮᱱ ᱛᱤᱱᱨᱮ ᱱᱚᱣᱟ ᱠᱚ ᱡᱤᱱᱤᱥ ᱢᱮᱱᱟᱜᱼᱟ, ᱛᱚᱵᱮ ᱚᱠᱟ ᱞᱮᱠᱟᱛᱮ ᱤᱥᱥᱚᱨ ᱵᱟᱵᱟ ᱴᱷᱮᱱ ᱫᱚᱵᱚ ᱥᱩᱨ ᱠᱚᱜᱼᱟ? ᱟᱫᱚ ᱵᱚᱱ ᱧᱮᱞ ᱠᱮᱫᱟ, ᱡᱚᱛᱚ ᱠᱷᱚᱱ ᱯᱟᱹᱦᱤᱞ ᱨᱮᱧ ᱞᱟᱹᱭᱟᱫ ᱵᱚᱱᱟ, ᱛᱤᱱᱨᱮ ᱠᱟᱥᱛᱟᱣ ᱢᱚᱱᱛᱮ ᱟᱵᱚ ᱫᱚᱵᱚᱱ ᱠᱟᱥᱛᱟᱣᱼᱟ ᱵᱟᱹᱲᱤᱡᱟᱜ ᱠᱷᱚᱱ, ᱟᱨ ᱛᱤᱱᱨᱮ ᱤᱱᱟᱹ ᱵᱟᱫ ᱠᱟᱥᱛᱟᱣ ᱠᱟᱛᱮ ᱤᱥᱥᱚᱨ ᱵᱟᱵᱟ ᱴᱷᱮᱱ ᱵᱚ ᱥᱩᱨᱩᱜᱼᱟ, ᱟᱨ ᱤᱱᱟᱹ ᱵᱟᱫ ᱫᱚ ᱛᱤᱨᱮ ᱤᱥᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ, ᱤᱥᱥᱚᱨᱟᱜ ᱠᱟᱛᱷᱟ ᱠᱷᱚᱱ ᱵᱚᱱ ᱪᱮᱫᱟ ᱡᱮ ᱤᱥᱥᱚᱨ ᱵᱟᱵᱟ ᱫᱚ ᱚᱠᱚᱭ ᱠᱟᱱᱟ, ᱟᱨ ᱤᱱᱟᱹ ᱵᱟᱫ ᱛᱤᱨᱮ ᱵᱚᱱ ᱠᱚᱭᱟ, ᱛᱚᱵᱮ ᱟᱹᱰᱤ ᱟᱞᱜᱟᱛᱮ ᱤᱥᱥᱚᱨ ᱵᱟᱵᱟ ᱴᱷᱮᱱ ᱵᱚᱱ ᱪᱮᱫ ᱫᱟᱲᱮᱭᱟᱜᱼᱟ᱾ ᱟᱫᱚ ᱱᱚᱣᱟ ᱠᱚ ᱠᱟᱛᱷᱟ ᱞᱟᱹᱭ ᱠᱟᱛᱮ ᱡᱮᱢᱚᱱ ᱚᱱᱠᱟ ᱞᱮᱠᱟ ᱠᱟᱛᱮ ᱜᱮᱵᱚᱱ ᱥᱩᱨᱩᱜ ᱟᱨ ᱟᱹᱰᱤ ᱟᱞᱜᱟᱛᱮ ᱤᱥᱥᱚᱨ ᱵᱟᱵᱟ ᱴᱷᱮᱱ ᱥᱩᱨ ᱠᱟᱛᱮ ᱟᱵᱚ ᱫᱚ ᱩᱱᱤᱭᱟᱜ ᱵᱷᱚᱨ ᱵᱚᱱ ᱟᱴᱠᱟᱨ ᱫᱟᱲᱮᱭᱟᱜᱼᱟ ᱟᱨ ᱵᱚᱱ ᱧᱟᱢ ᱫᱟᱲᱮᱭᱟᱜᱼᱟ᱾ ᱟᱫᱚ ᱛᱤᱦᱤᱧ ᱚᱱᱟᱛᱮᱧ, ᱛᱤᱦᱤᱧ ᱫᱚ ᱚᱱᱟ ᱢᱤᱫᱴᱮᱱ ᱜᱩᱦᱟ ᱞᱟᱹᱞᱟᱹᱭ ᱥᱟᱱᱟᱭᱤᱫᱤᱧ ᱠᱟᱱᱟ ᱡᱮ ᱢᱤᱫᱴᱮᱱ ᱵᱤᱥᱣᱟᱹᱥᱤ ᱛᱤᱨᱮ ᱟᱞᱮ ᱨᱟᱸᱪᱤ ᱨᱮᱞᱮ ᱛᱟᱦᱮᱸ, ᱨᱟᱸᱪᱤ ᱨᱮᱞᱤᱧ ᱥᱮᱵᱟᱭᱮᱫ ᱠᱟᱱ ᱛᱟᱦᱮᱱᱟ᱾ ᱟᱫᱚ ᱩᱱ ᱡᱚᱠᱷᱮᱱ ᱚᱱᱟ ᱫᱚᱠᱚ ᱢᱮᱛᱟᱜ ᱠᱟᱱᱟ ᱢᱚᱦᱟ ᱯᱟᱛᱷᱚᱨ ᱟᱛᱳ ᱠᱚ ᱢᱮᱛᱟᱜ ᱠᱟᱱᱟ, ᱟᱨ ᱚᱸᱰᱮ ᱞᱤᱧ ᱥᱮᱵᱟᱭᱮᱫ ᱠᱟᱱ ᱛᱟᱦᱮᱱᱟ᱾ ᱟᱫᱚ ᱛᱤᱱᱨᱮ ᱩᱱᱠᱩ ᱱᱟᱣᱟ ᱱᱟᱣᱟ ᱜᱤᱨᱡᱟᱹ ᱦᱤᱡᱩᱜ ᱛᱤᱱ ᱨᱮᱠᱚ ᱮᱦᱚᱵ ᱠᱮᱫᱟ, ᱛᱚᱵᱮ ᱚᱱᱟ ᱠᱚ ᱟᱰᱮ ᱯᱟᱥᱮ ᱨᱮ ᱩᱱᱠᱩ ᱦᱤᱨᱤ ᱞᱤᱧ ᱪᱟᱞᱟᱜ ᱠᱟᱱ ᱛᱟᱦᱮᱱᱟ ᱩᱱᱠᱩ ᱚᱲᱟᱜ ᱛᱮ᱾ ᱟᱫᱚ ᱛᱤᱱᱨᱮ ᱩᱱᱠᱩ ᱚᱲᱟᱜ ᱞᱤᱧ ᱪᱟᱞᱟᱣ ᱮᱱᱟ, ᱟᱫᱚ ᱜᱤᱨᱡᱟᱹ ᱦᱤᱡᱩᱜ ᱠᱚ ᱮᱦᱚᱵ ᱟᱠᱟᱱ ᱛᱟᱦᱮᱸᱫ ᱛᱮᱞᱤᱧ ᱢᱮᱱᱫᱟ, ᱵᱟᱝ, ᱩᱱᱠᱩ ᱦᱤᱨᱤ ᱦᱚᱸ ᱡᱟᱹᱨᱩᱲᱟ᱾ ᱟᱨ ᱛᱤᱨᱮᱞᱤᱧ ᱦᱤᱨᱤ ᱠᱮᱫ ᱠᱚᱣᱟ, ᱤᱱᱟᱹ ᱵᱟᱫᱽ ᱞᱤᱧ ᱧᱮᱞ ᱮᱫᱟ ᱩᱱᱠᱩᱣᱟᱜ ᱨᱟᱪᱟ ᱨᱮ ᱟᱹᱰᱤ ᱛᱮ ᱟᱹᱰᱤ ᱰᱷᱮᱨ ᱰᱮᱠᱪᱤ ᱠᱚ ᱤᱭᱟᱹᱣ ᱠᱟᱫᱟ᱾ ᱚᱱᱮ ᱵᱚᱱ ᱫᱟᱠᱟᱭ, ᱚᱱᱟ ᱠᱟᱹᱴᱤᱡ ᱠᱟᱹᱴᱤᱡ ᱫᱚ ᱵᱟᱝ, ᱟᱹᱰᱤ ᱛᱮ ᱞᱟᱹᱴᱩ ᱞᱟᱹᱴᱩ ᱰᱮᱠᱪᱤ ᱠᱚ ᱤᱭᱟᱹᱣ ᱠᱟᱫᱟ᱾ 15-20 ᱴᱤ ᱜᱟᱱ ᱯᱟᱥᱮᱡ ᱰᱮᱠᱪᱤ ᱠᱚ ᱪᱩᱸᱫᱩ ᱟᱠᱟᱫᱟ᱾ ᱟᱫᱚ ᱪᱟᱞᱟᱣ ᱜᱚᱫ ᱱᱟᱞᱤᱧ, ᱤᱧ ᱫᱚ ᱚᱱᱟ ᱧᱮᱞ ᱠᱮᱫ ᱠᱷᱟᱡ ᱟᱹᱰᱤ ᱦᱟᱦᱟᱲᱟᱧ ᱟᱹᱭᱠᱟᱹᱣ ᱠᱮᱫᱟ, ᱵᱚᱞᱮ, ᱪᱮᱫ ᱠᱟᱱᱟ ᱱᱚᱣᱟ ᱫᱚ, ᱪᱮᱫᱟᱜ ᱯᱮ ᱪᱩᱸᱫᱩ ᱠᱮᱫᱟ, ᱪᱮᱫ ᱞᱟᱹᱜᱤᱫ ᱠᱚ ᱫᱚᱦᱚ ᱠᱟᱫᱟ ᱱᱚᱣᱟ ᱰᱮᱠᱪᱤ ᱨᱮ? ᱟᱫᱚ ᱩᱱᱠᱩ ᱫᱚᱠᱚ ᱢᱮᱱᱫᱟ, ᱱᱚᱣᱟ ᱫᱚ ᱤᱭᱟᱹ ᱠᱟᱱ ᱛᱟᱞᱮ, ᱟᱹᱰᱤ ᱞᱟᱡᱟᱣ ᱞᱟᱡᱟᱣ ᱛᱮᱠᱚ ᱨᱚᱲ ᱮᱫᱟ᱾ ᱟᱫᱚᱧ ᱢᱮᱱᱫᱟ, ᱪᱮᱫ ᱠᱟᱱᱟ? ᱟᱫᱚ ᱱᱚᱣᱟ ᱫᱚ ᱞᱟᱦᱟ ᱛᱮᱫᱚ ᱱᱚᱜᱼᱚᱭ ᱱᱚᱣᱟ ᱞᱮ ᱵᱮᱯᱟᱨᱮᱫ ᱛᱟᱦᱮᱱᱟ, ᱟᱞᱮ ᱫᱚ ᱦᱟᱺᱰᱤ ᱞᱮ ᱫᱚᱦᱚᱭᱮᱫ ᱛᱟᱦᱮᱱᱟ, ᱟᱨ ᱱᱤᱛᱚᱜ ᱢᱟ ᱜᱤᱨᱡᱟᱹ ᱪᱟᱞᱟᱜ ᱞᱮ ᱮᱦᱚᱵ ᱠᱮᱫ, ᱦᱟᱺᱰᱤ ᱢᱟᱞᱮ ᱵᱚᱱᱫ ᱠᱮᱫ, ᱟᱫᱚ ᱚᱠᱟᱛᱮ ᱠᱟᱜ ᱞᱮ ᱚᱱᱟ ᱰᱮᱠᱪᱤ ᱫᱚ, ᱚᱱᱟᱛᱮ ᱵᱟᱦᱨᱮ ᱨᱮᱞᱮ ᱦᱟᱹᱨᱩᱵ ᱟᱠᱟᱫᱟ᱾ ᱟᱫᱚ ᱦᱚᱸᱜᱼᱚ ᱱᱚᱝᱠᱟᱱᱟᱜ ᱡᱤᱱᱤᱥ ᱩᱱᱠᱩᱣᱟᱜ ᱛᱟᱦᱮᱸ ᱠᱟᱱᱟ᱾ ᱟᱫᱚᱧ ᱢᱮᱱᱫᱟ, ᱟᱫᱚ ᱛᱚᱵᱮ ᱱᱚᱣᱟ ᱦᱟᱺᱰᱤ ᱢᱟᱯᱮ ᱵᱚᱱᱫ ᱠᱮᱫ, ᱛᱚᱵᱮ ᱪᱮᱫ ᱯᱮ ᱪᱤᱠᱟᱭᱮᱫᱟ ᱱᱤᱛᱚᱜ ᱫᱚ? ᱟᱫᱚ ᱠᱚ ᱢᱮᱱᱫᱟ, ᱱᱤᱛᱚᱜ ᱫᱚ ᱟᱞᱮ ᱫᱚ ᱚᱱᱟ ᱠᱚᱫᱚ ᱞᱮ ᱵᱟᱹᱜᱤ ᱠᱮᱫᱟ ᱟᱨ ᱜᱤᱨᱡᱟᱹ ᱞᱮ ᱪᱟᱞᱟᱜ ᱠᱟᱱᱟ ᱟᱨ ᱤᱥᱚᱨ ᱵᱟᱵᱚᱫ ᱞᱮ ᱵᱟᱰᱟᱭ ᱠᱮᱫᱟ ᱡᱮ ᱛᱤᱱᱟᱹᱜ ᱥᱚᱨᱚᱥ ᱤᱥᱚᱨ ᱵᱟᱵᱟ ᱠᱟᱱᱟᱭ ᱟᱨ ᱱᱚᱣᱟ ᱠᱚᱫᱚ ᱵᱟᱭ ᱠᱩᱥᱤᱭᱟᱜᱼᱟ᱾ ᱮᱱᱛᱮ ᱪᱮᱫᱟᱜ ᱡᱟᱣᱜᱮ ᱦᱟᱺᱰᱤ ᱞᱮ ᱧᱩ ᱦᱚᱪᱚᱭᱮᱫ ᱠᱚ ᱠᱟᱱ ᱛᱟᱦᱮᱱᱟ, ᱞᱟᱹᱲᱦᱟᱹᱭᱟᱠᱚ ᱦᱚᱲ, ᱟᱨ ᱟᱹᱰᱤ ᱵᱟᱹᱲᱤᱡ ᱵᱟᱹᱲᱤᱡᱟᱜ ᱫᱚ ᱦᱩᱭᱩᱜ ᱠᱟᱱ ᱛᱟᱦᱮᱱᱟ᱾ ᱟᱨ ᱱᱚᱝᱠᱟ ᱞᱮ ᱟᱹᱭᱠᱟᱹᱣᱮᱫ ᱛᱟᱦᱮᱱᱟ ᱯᱟᱥᱮᱡ ᱚᱱᱟ ᱥᱟᱨᱟᱯ ᱫᱚ ᱟᱞᱮ ᱨᱮ ᱢᱮᱱᱟᱜᱼᱟ᱾ ᱦᱟᱺᱰᱤ ᱟᱹᱠᱷᱨᱤᱧ ᱩᱱᱟᱹᱜ ᱞᱮ ᱟᱹᱠᱷᱨᱤᱧ ᱠᱮᱫᱟ, ᱱᱚᱜᱼᱚᱭ ᱧᱮᱞ ᱛᱟᱞᱮ ᱢᱮ ᱱᱩᱱᱟᱹᱜ ᱰᱷᱮᱨ ᱴᱩᱠᱩᱡ, ᱢᱮᱱᱠᱷᱟᱱ ᱛᱤᱥ ᱨᱮᱦᱚᱸ ᱵᱟᱞᱮ ᱠᱤᱥᱟᱹᱬ ᱞᱮᱱᱟ, ᱛᱤᱥ ᱨᱮᱦᱚᱸ ᱩᱱᱟᱹᱜ ᱴᱟᱠᱟ ᱫᱚ ᱵᱟᱞᱮ ᱟᱨᱡᱟᱣ ᱫᱟᱲᱮᱭᱟᱫᱟ᱾ ᱥᱚᱨᱤ, ᱱᱩᱱᱟᱹᱜ ᱛᱤᱱᱟᱹᱜ ᱟᱨᱡᱟᱣ ᱡᱟᱹᱨᱩᱲ ᱠᱟᱱ ᱩᱱᱟᱹᱜ ᱫᱚ ᱵᱟᱞᱮ ᱟᱨᱡᱟᱣ ᱫᱟᱲᱮᱭᱟᱫᱟ᱾ ᱟᱫᱚ ᱚᱱᱟ ᱤᱭᱟᱹᱛᱮ ᱱᱤᱛᱚᱜ ᱫᱚ ᱚᱱᱟ ᱠᱚᱫᱚ ᱞᱮ ᱵᱟᱹᱜᱤ ᱠᱮᱫᱟ ᱟᱨ ᱪᱟᱥᱚᱜ ᱞᱮ ᱮᱦᱚᱵ ᱟᱠᱟᱱᱟ᱾ ᱟᱨ ᱵᱟᱰᱟᱭᱟᱢ, ᱱᱤᱛᱚᱜ ᱞᱮ ᱪᱟᱥᱚᱜ ᱠᱟᱱᱟ, ᱡᱟᱦᱟᱱᱟᱜ ᱜᱮ ᱦᱩᱭᱩᱜ ᱛᱟᱞᱮᱭᱟ ᱦᱟᱹᱴᱭᱟᱹ ᱞᱮ ᱤᱫᱤᱭᱟ, ᱤᱥᱚᱨ ᱵᱟᱵᱟᱣᱟᱜ ᱛᱤ ᱨᱮ ᱡᱤᱢᱟᱹ ᱠᱟᱛᱮ ᱦᱟᱹᱴᱭᱟᱹ ᱞᱮ ᱤᱫᱤᱭᱟ ᱟᱨ ᱡᱚᱛᱚ ᱠᱷᱚᱱ ᱞᱟᱦᱟᱨᱮ ᱟᱞᱮᱭᱟᱜ ᱡᱤᱱᱤᱥ ᱫᱚ ᱟᱹᱠᱷᱨᱤᱧᱚᱜ ᱛᱟᱞᱮᱭᱟ᱾ ᱟᱹᱰᱤ ᱛᱮ ᱟᱹᱰᱤ ᱦᱟᱦᱟᱲᱟᱧ ᱟᱹᱭᱠᱟᱹᱣ ᱠᱮᱫᱟ, ᱦᱚᱸ ᱚᱱᱠᱟᱱᱟᱜ ᱡᱤᱱᱤᱥ ᱠᱟᱱᱟ᱾ ᱟᱫᱚ ᱴᱷᱤᱠ ᱜᱮᱭᱟ, ᱱᱚᱜᱼᱚ ᱱᱚᱝᱠᱟᱱᱟᱜ ᱡᱤᱱᱤᱥ ᱯᱟᱨᱚᱢ ᱤᱫᱤᱭᱮᱱᱟ᱾ ᱟᱨ ᱤᱧ ᱫᱚ ᱚᱸᱰᱮ ᱠᱷᱚᱱ ᱫᱩᱢᱠᱟᱹ ᱟᱨᱦᱚᱸ ᱞᱤᱧ ᱦᱮᱡ ᱮᱱᱟ ᱟᱨ ᱫᱩᱢᱠᱟᱹ ᱨᱮᱱᱟᱜ ᱥᱮᱵᱟ ᱠᱟᱹᱢᱤ ᱨᱮᱞᱤᱧ ᱞᱟᱜᱟᱣ ᱮᱱᱟ᱾ ᱟᱨ ᱤᱱᱟᱹ ᱵᱟᱫ ᱛᱤᱱᱨᱮ ᱤᱧ ᱫᱚ ᱱᱚᱝᱠᱟ ᱵᱩᱡᱷᱟᱹᱣ ᱮᱱᱟ ᱡᱮ ᱵᱮᱝᱜᱟᱞᱳᱨᱤᱧ ᱪᱟᱞᱟᱜ ᱞᱟᱹᱜᱤᱫ ᱵᱟᱭᱵᱮᱞ ᱠᱚᱞᱮᱡᱽ ᱨᱮ ᱯᱟᱲᱦᱟᱜ ᱢᱮᱱᱛᱮ᱾ ᱟᱫᱚ ᱚᱱᱟᱧ ᱦᱩᱫᱤᱥ ᱠᱮᱫ ᱠᱷᱟᱡ ᱤᱧ ᱦᱩᱫᱤᱥ ᱠᱮᱫᱟᱞᱤᱧ, ᱫᱮᱞᱟ ᱥᱮ ᱢᱤᱫ ᱫᱚᱢ ᱞᱟᱝ ᱦᱤᱨᱤ ᱟᱹᱜᱩ ᱠᱟᱠᱚᱣᱟ ᱱᱩᱠᱩ᱾ ᱟᱨ ᱚᱱᱟ ᱤᱭᱟᱹᱛᱮ ᱦᱤᱨᱤ ᱞᱤᱧ ᱪᱟᱞᱟᱣ ᱮᱱᱟ ᱟᱨ ᱨᱟᱸᱪᱤ ᱞᱤᱧ ᱪᱟᱞᱟᱣ ᱮᱱᱟ᱾ ᱟᱨ ᱛᱤᱱ ᱨᱮᱞᱤᱧ ᱜᱤᱨᱡᱟᱹ ᱠᱮᱫ ᱠᱚᱣᱟ, ᱟᱭᱢᱟ ᱵᱚᱪᱷᱚᱨ ᱵᱟᱫ ᱨᱮᱱᱟᱜ ᱠᱟᱛᱷᱟ ᱠᱟᱱᱟ ᱱᱚᱣᱟ ᱫᱚ᱾ ᱟᱨ ᱛᱟᱭᱚᱢ ᱛᱮ ᱤᱱᱟᱹ ᱵᱚᱪᱷᱚᱨ ᱵᱟᱫ ᱫᱚ ᱩᱱᱠᱩ ᱦᱤᱨᱤ ᱛᱤ ᱨᱮᱞᱤᱧ ᱪᱟᱞᱟᱜ ᱠᱟᱱᱟ᱾ ᱤᱱᱟᱹ ᱵᱟᱫ ᱜᱤᱨᱡᱟᱹ ᱵᱟᱫ ᱫᱚ ᱡᱚᱛᱚ ᱦᱚᱲ ᱠᱚ ᱢᱮᱱᱫᱟ, "ᱟᱭᱢᱟ ᱫᱤᱱ ᱵᱟᱫ ᱵᱮᱱ ᱦᱮᱡ ᱠᱟᱱᱟ, ᱵᱟᱝ, ᱮᱠᱫᱚᱢ ᱟᱞᱮ ᱚᱲᱟᱜ ᱮᱢ ᱦᱤᱨᱤ ᱫᱟᱨᱟ ᱞᱮᱭᱟ, ᱟᱞᱮ ᱚᱲᱟᱜ ᱮᱢ ᱦᱤᱨᱤ ᱫᱟᱨᱟᱭᱟ᱾" ᱦᱤᱨᱤ ᱫᱟᱨᱟᱭ ᱞᱮᱭᱟ ᱵᱮᱱ ᱵᱚᱞᱮ ᱡᱟᱦᱟᱸ ᱞᱮᱠᱟ ᱛᱮᱜᱮ᱾ ᱟᱫᱚ ᱪᱮᱫ ᱞᱮᱠᱟᱞᱤᱧ ᱢᱮᱱᱟ, ᱡᱚᱛᱚ ᱵᱤᱥᱣᱟᱹᱥᱤ ᱟᱹᱰᱤ ᱛᱮᱫ ᱠᱩᱥᱤ ᱡᱮ ᱩᱱᱟᱹᱜ ᱫᱤᱱ ᱵᱟᱫ ᱵᱮᱱ ᱦᱮᱡ ᱟᱠᱟᱱᱟ, ᱟᱵᱮᱱ ᱵᱮᱱ ᱞᱟᱹᱭᱟᱫ ᱞᱮ ᱛᱟᱦᱮᱱᱟ ᱚᱠᱟ ᱞᱮᱠᱟ ᱤᱥᱚᱨᱟᱜ ᱠᱟᱛᱷᱟ ᱠᱚ, ᱚᱱᱠᱟ ᱞᱮ ᱠᱩᱨᱩᱢᱩᱴᱩ ᱠᱟᱫᱟ ᱟᱨ ᱫᱮᱞᱟ ᱢᱤᱫ ᱫᱚᱢ ᱫᱚ ᱦᱤᱨᱤ ᱦᱚᱴᱚ ᱠᱟᱜ, ᱟᱵᱮᱱᱟᱜ ᱟᱞᱮᱭᱟᱜ ᱚᱲᱟᱜ ᱪᱟᱞᱟᱜ ᱫᱚ ᱟᱹᱰᱤ ᱵᱷᱟᱹᱜᱤ ᱦᱩᱭᱩᱜᱼᱟ ᱵᱚᱞᱮ᱾ ᱟᱫᱚ ᱚᱱᱟ ᱤᱭᱟᱹᱛᱮ ᱞᱤᱧ ᱢᱮᱱ ᱠᱮᱫᱟ, ᱦᱮᱸ ᱫᱮᱞᱟ ᱟᱪᱪᱷᱟ, ᱡᱚᱛᱚ ᱦᱚᱲᱟᱜ ᱚᱲᱟᱜ ᱛᱷᱚᱲᱟ ᱛᱷᱚᱲᱟ ᱞᱟᱝ ᱵᱚᱞᱚ ᱪᱟᱞᱟᱜᱼᱟ᱾ ᱟᱫᱚ ᱛᱤᱱᱨᱮ ᱩᱱᱠᱩ ᱚᱲᱟᱜ ᱞᱤᱧ ᱵᱚᱞᱚ ᱪᱟᱞᱟᱜ ᱠᱟᱱᱟ, ᱵᱚᱞᱚ ᱪᱟᱞᱟᱜ ᱠᱟᱱᱟ, ᱟᱫᱚ ᱚᱠᱚᱭᱴᱟᱜ ᱩᱱᱤ ᱞᱟᱦᱟᱛᱮ ᱚᱱᱟᱧ ᱪᱟᱞᱟᱣ ᱞᱮᱱ, ᱚᱱᱟ ᱴᱩᱠᱩᱡ ᱠᱚ ᱩᱱᱟᱹᱜ ᱰᱷᱮᱨ ᱠᱚ ᱪᱟᱹᱠᱤ ᱟᱠᱟᱫ ᱛᱟᱦᱮᱱ, ᱩᱱᱠᱩᱣᱟᱜ ᱚᱲᱟᱜ ᱛᱟᱦᱮᱸ ᱠᱟᱱᱟ᱾ ᱟᱫᱚ ᱩᱱᱤ ᱫᱚ ᱮᱴᱟᱜ ᱥᱮᱫ ᱮ ᱤᱫᱤ ᱠᱮᱫ ᱞᱤᱧᱟ ᱟᱨ ᱮᱴᱟᱜ ᱨᱮ ᱟᱫᱮᱨ ᱠᱮᱫ ᱞᱤᱧᱟ᱾ ᱛᱷᱤᱨ ᱜᱤᱧ ᱛᱟᱦᱮᱸᱭᱮᱱᱟ, ᱵᱟᱹᱧ ᱨᱚᱲ ᱞᱮᱫᱟ᱾ ᱤᱧ ᱢᱮᱱᱫᱟ ᱯᱟᱥᱮᱡ ᱚᱠᱚᱭ ᱴᱷᱮᱡ ᱤᱫᱤᱭᱮᱫ ᱞᱤᱧ᱾ ᱤᱱᱟᱹ ᱵᱟᱫ ᱚᱸᱰᱮ ᱠᱷᱚᱱ ᱛᱤᱨᱮᱞᱤᱧ ᱪᱟᱞᱟᱜ ᱠᱟᱱᱟ, ᱤᱱᱟᱹ ᱵᱟᱫ ᱞᱤᱧ ᱵᱚᱞᱚᱭᱮᱱᱟ, ᱠᱚ ᱫᱩᱲᱩᱵ ᱠᱮᱫ ᱞᱤᱧᱟ᱾ ᱚᱠᱟᱴᱟᱜ ᱚᱲᱟᱜ ᱞᱤᱧ ᱪᱟᱞᱟᱣᱮᱱ, ᱚᱸᱰᱮ ᱫᱚ ᱫᱩᱣᱟᱹᱨ ᱨᱮᱫᱚ ᱢᱤᱫᱴᱮᱱ ᱠᱟᱨ ᱛᱟᱦᱮᱸ ᱠᱟᱱᱟ᱾ ᱟᱨ ᱤᱱᱟᱹ ᱵᱟᱫ ᱵᱷᱤᱛᱨᱤ ᱨᱮ ᱛᱤᱨᱮ ᱚᱱᱟ ᱵᱟᱭᱴᱷᱚᱠ ᱨᱩᱢ ᱨᱮᱞᱤᱧ ᱪᱟᱞᱟᱣᱱᱟ, ᱫᱩᱲᱩᱵ ᱚᱲᱟᱜ ᱨᱮ, ᱠᱟᱸᱫᱷᱟ ᱨᱮ, ᱚᱸᱰᱮ ᱫᱚ ᱟᱨᱦᱚᱸ ᱞᱤᱧ ᱧᱮᱞ ᱮᱫᱟ, ᱚᱱᱟ ᱫᱩᱣᱟᱹᱨ ᱨᱮᱜᱮ ᱚᱱᱟ ᱴᱤᱵᱷᱤ ᱠᱚ ᱢᱮᱱᱟᱜᱼᱟ, ᱯᱷᱨᱤᱡᱽ ᱠᱚ ᱢᱮᱱᱟᱜᱼᱟ, ᱥᱳᱯᱷᱟ ᱠᱚ ᱢᱮᱱᱟᱜᱼᱟ, ᱟᱹᱰᱤ ᱛᱮᱫ ᱢᱚᱡᱽ᱾ ᱤᱱᱟᱹ ᱵᱟᱫ ᱞᱤᱧ ᱫᱩᱲᱩᱵ ᱮᱱᱟ, ᱤᱱᱟᱹ ᱵᱟᱫ ᱠᱚ ᱪᱟᱭ ᱠᱚᱠᱚ ᱮᱢ ᱵᱟᱲᱟᱭᱮᱱᱟ, ᱡᱚᱛᱚᱣᱟᱜ ᱤᱭᱟᱹ ᱠᱟᱛᱮ᱾ ᱤᱱᱟᱹ ᱵᱟᱫ ᱠᱚ ᱢᱮᱱᱫᱟ, ᱟᱹᱰᱤ ᱛᱮᱫ ᱨᱟᱹᱥᱠᱟᱹ ᱞᱮ ᱟᱹᱭᱠᱟᱹᱣ ᱠᱮᱫᱟ ᱡᱮ ᱵᱮᱱ ᱦᱤᱨᱤ ᱠᱮᱫ ᱞᱮᱭᱟ᱾ ᱟᱨ ᱤᱱᱟᱹ ᱵᱟᱫ ᱟᱨᱦᱚᱸ ᱩᱱᱠᱩ ᱫᱚ ᱟᱞᱮ ᱡᱚᱛᱚ ᱦᱚᱲ ᱠᱚ ᱛᱤ ᱨᱮᱠᱚ ᱮᱢᱟᱞᱮ ᱠᱟᱱᱟ, ᱤᱧ ᱫᱚ ᱥᱟᱹᱲᱤ ᱠᱚ ᱮᱢᱟᱫᱤᱧᱟ, ᱚᱱᱠᱟ ᱜᱮ ᱡᱚᱛᱚ ᱦᱚᱲ ᱠᱚ ᱮᱢᱟᱫ ᱞᱮᱭᱟ᱾ ᱟᱫᱚᱧ ᱢᱮᱱᱫᱟ, ᱵᱟᱝ, ᱵᱟᱝ, ᱪᱮᱫᱟᱜ ᱯᱮ ᱮᱢᱚᱜ ᱠᱟᱱᱟ? ᱵᱟᱝ, ᱱᱚᱣᱟ ᱫᱚ ᱨᱟᱹᱥᱠᱟᱹ ᱠᱟᱱᱟ, ᱤᱥᱚᱨ ᱵᱟᱵᱟᱭ ᱵᱷᱚᱨ ᱠᱟᱣᱟᱫ ᱞᱮᱭᱟ᱾ ᱟᱫᱚᱧ ᱢᱮᱱᱫᱟ, ᱴᱷᱤᱠ ᱜᱮᱭᱟ, ᱱᱚᱰᱮ ᱯᱮ ᱟᱹᱜᱩ ᱠᱮᱫ ᱞᱤᱧ, ᱚᱱᱟ ᱵᱟᱹᱧ ᱵᱩᱡᱷᱟᱹᱣ ᱮᱫᱟ, ᱟᱯᱮᱭᱟᱜ ᱚᱲᱟᱜ ᱫᱚᱯᱮ ᱵᱟᱹᱜᱤᱭᱮᱫᱟ ᱥᱮ ᱪᱮᱫ? ᱚᱸᱰᱮ ᱫᱚ ᱵᱟᱯᱮ ᱛᱟᱦᱮᱱ ᱠᱟᱱᱟ? ᱱᱚᱸᱰᱮ ᱫᱚ ᱪᱮᱫ ᱞᱮᱠᱟ, ᱚᱠᱚᱭᱟᱜ ᱚᱲᱟᱜ ᱠᱟᱱᱟ? ᱟᱫᱚ ᱠᱚ ᱞᱟᱸᱫᱟ ᱠᱮᱫᱟ ᱟᱨ ᱠᱚ ᱢᱮᱱᱫᱟ, ᱵᱟᱢ ᱯᱟᱹᱛᱭᱟᱹᱜ ᱠᱟᱱᱟ ᱡᱮ ᱱᱚᱣᱟ ᱫᱚ ᱟᱞᱮ ᱚᱲᱟᱜ ᱠᱟᱱ ᱜᱮᱭᱟ? ᱟᱹᱰᱤ ᱛᱮ ᱟᱹᱰᱤ ᱦᱟᱦᱟᱲᱟᱧ ᱟᱹᱭᱠᱟᱹᱣ ᱠᱮᱫᱟ᱾ ᱩᱱᱠᱩ ᱦᱚᱲ ᱚᱠᱚᱭᱟᱜ ᱚᱲᱟᱜ ᱤᱧ ᱪᱟᱞᱟᱜ ᱠᱟᱱ ᱛᱟᱦᱮᱸᱫ, ᱢᱤᱫᱴᱮᱡ ᱜᱮ ᱡᱟᱦᱟᱸ ᱞᱮᱠᱟᱛᱮ ᱚᱲᱟᱜ ᱛᱟᱦᱮᱸ ᱠᱟᱱ ᱛᱟᱠᱚᱣᱟ, ᱟᱨ ᱯᱩᱨᱟᱹ ᱴᱩᱠᱩᱡ ᱠᱚ ᱪᱚᱸᱫᱟ ᱟᱠᱟᱫ ᱛᱟᱦᱮᱱᱟ᱾ ᱛᱤᱦᱤᱧ ᱛᱤᱨᱮᱧ ᱵᱚᱞᱚᱭᱮᱱᱟ, ᱚᱱᱟ ᱜᱮᱴ ᱨᱮ ᱛᱤᱨᱮᱧ ᱵᱚᱞᱚᱭᱮᱱᱟ, ᱧᱮᱞ ᱠᱮᱫᱟ ᱫᱩᱣᱟᱹᱨ ᱨᱮ ᱠᱟᱨ ᱢᱮᱱᱟᱜᱼᱟ, ᱵᱷᱤᱛᱨᱤ ᱛᱮ ᱛᱤᱨᱮᱧ ᱵᱚᱞᱚᱭᱮᱱᱟ, ᱥᱳᱯᱷᱟ, ᱢᱚᱛᱞᱚᱵ ᱢᱤᱫᱴᱮᱱ ᱠᱤᱥᱟᱹᱬ ᱦᱚᱲᱟᱜ ᱚᱠᱟ ᱞᱮᱠᱟ ᱢᱤᱫᱴᱮᱡ ᱠᱚᱞᱯᱚᱱᱟ ᱛᱟᱦᱮᱱ ᱛᱟᱵᱚᱱ, ᱚᱱᱟ ᱡᱚᱛᱚ ᱡᱤᱱᱤᱥ ᱫᱚ ᱚᱱᱟ ᱚᱲᱟᱜ ᱨᱮᱧ ᱧᱮᱞ ᱠᱮᱫᱟ᱾ ᱵᱷᱤᱛᱨᱤ ᱠᱷᱚᱱ ᱩᱱᱟᱹᱜ ᱠᱟᱡᱟᱠ, ᱚᱱᱮ ᱵᱟᱠᱚ ᱢᱮᱱᱟ, ᱨᱟᱹᱥᱠᱟᱹ ᱛᱮ ᱥᱮ ᱪᱮᱫ ᱞᱮᱠᱟᱛᱮ, ᱵᱚᱞᱮ ᱮᱠᱫᱚᱢ ᱤᱥᱚᱨ ᱵᱟᱵᱟᱣᱟᱜ ᱫᱟᱭᱟ ᱫᱟᱱᱤᱧ ᱧᱮᱞ ᱩᱨᱩᱢ ᱠᱮᱫᱟ ᱡᱮ ᱤᱥᱚᱨ ᱵᱟᱵᱟ ᱫᱚ ᱩᱱᱟᱹᱜ ᱟᱸᱴ ᱫᱟᱭᱟ ᱤᱡ ᱤᱥᱚᱨ ᱵᱟᱵᱟ ᱠᱟᱱ ᱛᱟᱵᱚᱱᱟᱭ, ᱡᱮ ᱤᱥᱚᱨ ᱵᱟᱵᱟ ᱯᱟᱸᱡᱟᱭᱮ ᱫᱚ ᱵᱟᱝ ᱟᱹᱣᱲᱤᱭᱟᱱᱟᱜ ᱠᱟᱱᱟ, ᱩᱱᱟᱹᱜ ᱥᱚᱨᱚᱥ ᱤᱥᱚᱨ ᱵᱟᱵᱟ ᱠᱟᱱᱟᱭ᱾ ᱩᱱᱠᱩ ᱚᱱᱠᱟ ᱡᱚᱛᱚ ᱞᱮᱠᱟᱛᱮ ᱵᱷᱚᱨ ᱟᱠᱟᱫ ᱠᱚᱣᱟ᱾ ᱟᱨ ᱚᱱᱟᱛᱮ ᱢᱮᱱ ᱫᱟᱠᱚ, ᱢᱮᱛᱟᱞᱤᱧ ᱠᱟᱱᱟ ᱠᱚ, ᱱᱚᱣᱟ ᱵᱷᱚᱨ ᱫᱚ ᱟᱞᱚᱵᱮᱱ ᱵᱟᱝ ᱛᱟᱞᱮᱭᱟ, ᱮᱱᱛᱮ ᱱᱚᱣᱟ ᱫᱚ ᱠᱩᱥᱤ ᱛᱮᱞᱮ ᱮᱢᱟᱵᱮᱱ ᱠᱟᱱᱟ᱾ ᱟᱨ ᱱᱚᱝᱠᱟ ᱞᱮᱠᱟᱛᱮ ᱡᱚᱛᱚ ᱦᱚᱲ ᱟᱹᱰᱤ ᱠᱩᱥᱤ ᱛᱮᱠᱚ ᱮᱢᱟᱫ ᱞᱮᱭᱟ᱾ ᱟᱨ ᱠᱚ ᱢᱮᱱᱫᱟ, ᱚᱠᱟᱴᱟᱜ ᱵᱮᱱ ᱪᱮᱫ ᱟᱫ ᱞᱮ ᱛᱟᱦᱮᱸᱫ, ᱚᱱᱠᱟ ᱞᱮᱠᱟᱛᱮ ᱟᱞᱮ ᱫᱚ ᱤᱥᱚᱨ ᱵᱟᱵᱟ ᱨᱮ ᱟᱹᱰᱤ ᱥᱟᱹᱨᱤ ᱟᱨ ᱠᱷᱟᱹᱴᱤ ᱯᱟᱹᱛᱭᱟᱹᱣ ᱞᱮ ᱫᱚᱦᱚ ᱠᱮᱫᱟ᱾ ᱟᱨ ᱛᱤᱦᱤᱧ ᱩᱱᱤ ᱤᱥᱚᱨ ᱵᱟᱵᱟ ᱠᱟᱱ ᱜᱮᱭᱟᱭ, ᱚᱠᱚᱭ ᱞᱮ ᱞᱮ ᱯᱟᱸᱡᱟ ᱤᱫᱤ ᱠᱮᱫᱮ ᱟᱨ ᱱᱚᱜᱼᱚᱭ ᱱᱩᱱᱟᱹᱜ ᱮ ᱵᱷᱚᱨ ᱟᱠᱟᱣᱟᱫ ᱞᱮ᱾ ᱟᱞᱮ ᱨᱮᱱ ᱡᱚᱛᱚ ᱚᱱᱟ ᱟᱛᱳ ᱨᱮᱱ ᱠᱚ ᱧᱩ ᱛᱷᱟᱠᱟᱣ ᱟᱨ ᱱᱤᱛ ᱦᱟᱹᱵᱤᱡ ᱩᱱᱠᱩᱣᱟᱜ ᱫᱚᱥᱟ ᱫᱚ ᱦᱟᱱᱮ ᱧᱮᱞ ᱵᱮᱱ ᱪᱮᱫ ᱞᱮᱠᱟ ᱧᱮᱞᱚᱜ ᱠᱟᱱ᱾ ᱚᱱᱟ ᱤᱭᱟᱹᱛᱮ ᱚᱱᱟ ᱠᱷᱚᱱ ᱫᱚ ᱚᱪᱚᱜ ᱠᱟᱛᱮ ᱱᱚᱜᱼᱚᱭ ᱱᱚᱰᱮ ᱞᱮ ᱚᱲᱟᱜ ᱟᱠᱟᱱᱟ ᱟᱨ ᱱᱚᱰᱮ ᱞᱮ ᱛᱟᱦᱮᱱ ᱠᱟᱱᱟ᱾ ᱩᱱᱠᱩᱣᱟᱜ ᱱᱚᱣᱟ ᱫᱚᱥᱟ ᱚᱭᱥᱮ ᱫᱚ ᱵᱟᱝ ᱦᱩᱭ ᱞᱮᱱᱟ᱾ ᱛᱤᱱ ᱨᱮ ᱯᱨᱚᱵᱷᱩ ᱡᱤᱥᱩ ᱢᱟᱹᱥᱤ ᱠᱚ ᱵᱟᱰᱟᱭ ᱠᱮᱫᱮᱭᱟ, ᱟᱹᱰᱤ ᱛᱮᱫ ᱥᱤᱫᱷᱟᱹ ᱥᱤᱫᱷᱟᱹ ᱱᱩᱠᱩ ᱫᱚᱠᱚ ᱯᱟᱹᱛᱭᱟᱹᱣ ᱮᱱᱟ, ᱠᱟᱥᱛᱟᱣ ᱢᱚᱱ ᱛᱮ ᱤᱥᱚᱨ ᱵᱟᱵᱟ ᱴᱷᱮᱱ ᱠᱚ ᱦᱮᱡ ᱮᱱᱟ᱾ ᱟᱨ ᱵᱚᱱ ᱧᱮᱞ ᱠᱮᱭᱟ, ᱡᱟᱣᱜᱮ ᱩᱱᱠᱩ ᱫᱚ ᱤᱥᱚᱨᱟᱜ ᱠᱟᱛᱷᱟ ᱵᱟᱰᱟᱭ ᱞᱟᱹᱜᱤᱫ, ᱪᱤᱪᱤᱫ ᱞᱟᱹᱜᱤᱫ, ᱤᱥᱚᱨ ᱵᱟᱰᱟᱭ ᱨᱮ ᱩᱱᱠᱩ ᱫᱚ ᱢᱚᱱ ᱠᱚ ᱞᱟᱜᱟᱣ ᱠᱮᱫᱟ᱾ ᱟᱨ ᱛᱤᱱ ᱨᱮᱠᱚ ᱥᱩᱨ ᱤᱫᱤᱭᱮᱱᱟ, ᱱᱩᱠᱩᱣᱟᱜ ᱡᱤᱭᱚᱱ ᱨᱮ ᱱᱚᱣᱟ ᱵᱷᱚᱨ ᱵᱚᱱ ᱧᱟᱢ ᱮᱫᱟ᱾ ᱟᱫᱚ ᱱᱚᱜᱼᱚᱭ ᱱᱚᱝᱠᱟᱱᱟᱜ ᱵᱷᱚᱨ ᱮᱠᱪᱩᱭᱮᱞᱤ ᱤᱧ ᱫᱚᱧ ᱧᱮᱧᱮᱞ ᱥᱟᱱᱟᱧ ᱠᱩᱨᱩᱢᱩᱴᱩᱭᱮᱫ ᱠᱟᱱᱟ᱾ ᱮᱱᱛᱮ ᱦᱳᱯ ᱯᱷᱚᱨ ᱥᱟᱱᱛᱟᱞ ᱨᱮ ᱱᱚᱣᱟ ᱵᱚᱱ ᱜᱟᱞᱢᱟᱨᱟᱣ ᱠᱟᱱᱟ, ᱡᱮᱢᱚᱱ ᱟᱵᱚᱨᱮᱱ ᱦᱚᱲ ᱦᱚᱯᱚᱱ ᱠᱚ ᱚᱠᱚᱭ ᱫᱚ ᱵᱟᱹᱲᱤᱡ ᱟᱜ ᱫᱚᱥᱟ ᱨᱮ ᱢᱮᱱᱟᱜ ᱠᱚ, ᱚᱠᱚᱭ ᱫᱚ ᱢᱩᱥᱠᱤᱞᱟᱜ ᱨᱮ ᱢᱮᱱᱟᱜ ᱠᱚ, ᱱᱚᱣᱟ ᱫᱚ ᱜᱟᱞᱢᱟᱨᱟᱣ ᱛᱮ ᱥᱮ ᱤᱱᱠᱟ ᱛᱮᱫᱚ ᱵᱟᱝ ᱪᱟᱵᱟᱜ ᱛᱟᱵᱚᱱᱟ᱾ ᱵᱤᱪ ᱠᱚᱢ ᱛᱤᱱᱨᱮ ᱟᱵᱚ ᱫᱚ ᱚᱱᱟ ᱞᱟᱹᱜᱤᱫ ᱱᱚᱜᱼᱚᱭ ᱱᱚᱝᱠᱟᱱᱟᱜ ᱩᱱᱠᱩ ᱫᱩᱞᱟᱹᱲ ᱠᱚ, ᱩᱱᱠᱩ ᱞᱟᱹᱜᱤᱫ ᱫᱩᱠᱩᱜ, ᱩᱱᱠᱩ ᱠᱚ ᱫᱩᱠᱩᱜ ᱠᱟᱱ ᱠᱷᱟᱡ ᱩᱱᱠᱩ ᱥᱚᱸᱜᱮ ᱡᱮᱢᱚᱱ ᱵᱚᱱ ᱫᱩᱠᱩᱜ, ᱚᱱᱟ ᱨᱮᱵᱚᱱ ᱩᱱᱠᱩ ᱥᱮᱞᱮᱫ ᱵᱚᱱ ᱥᱮᱞᱮᱫᱚᱜ, ᱛᱚᱵᱮ ᱟᱹᱱᱤᱡ ᱜᱮ ᱢᱤᱫᱴᱮᱱ ᱵᱚᱫᱚᱞᱟᱜ ᱫᱚᱵᱚᱱ ᱧᱮᱞ ᱫᱟᱲᱮᱭᱟᱜᱼᱟ᱾ ᱟᱫᱚ ᱛᱤᱱᱨᱮ ᱱᱚᱣᱟ ᱠᱚ ᱡᱤᱱᱤᱥ ᱫᱚ ᱦᱩᱭᱩᱜᱼᱟ? ᱮᱱᱛᱮ ᱛᱤᱱᱨᱮ ᱤᱥᱚᱨ ᱵᱟᱵᱟ ᱴᱷᱮᱱ ᱵᱚᱱ ᱪᱟᱞᱟᱜᱼᱟ ᱟᱨ ᱩᱱᱤ ᱵᱚᱱ ᱯᱟᱸᱡᱟᱭᱮᱭᱟ, ᱩᱱᱤ ᱴᱷᱮᱱ ᱜᱮ ᱱᱚᱣᱟ ᱡᱚᱛᱚ ᱵᱷᱚᱨ ᱫᱚ ᱧᱟᱢᱚᱜᱼᱟ᱾ ᱟᱫᱚ ᱚᱱᱮᱧ ᱵᱚᱱ, ᱱᱩᱠᱩ ᱦᱚᱲ ᱛᱤᱱᱨᱮ ᱟᱠᱚᱣᱟᱜ ᱡᱤᱭᱚᱱ ᱨᱮ ᱯᱨᱚᱵᱷᱩ ᱡᱤᱥᱩ ᱢᱟᱹᱥᱤ ᱠᱚ ᱟᱴᱠᱟᱨ ᱠᱮᱫᱮᱭᱟ, ᱟᱸᱜᱚᱪ ᱠᱮᱫᱮᱭᱟ ᱠᱚ, ᱟᱨ ᱱᱚᱜᱼᱚᱭ ᱱᱚᱝᱠᱟᱱᱟᱜ ᱡᱤᱭᱚᱱ ᱠᱷᱮᱢᱟᱣ ᱠᱚ ᱮᱦᱚᱵ ᱮᱱᱟ, ᱟᱹᱰᱤ ᱥᱤᱫᱷᱟᱹ ᱯᱟᱹᱛᱭᱟᱹᱣ ᱛᱮ ᱠᱚᱠᱚᱭ ᱠᱚ ᱮᱦᱚᱵ ᱮᱱᱟ᱾ ᱮᱱᱛᱮ ᱠᱚ ᱵᱟᱰᱟᱭ ᱠᱮᱫᱮᱭᱟ ᱟᱠᱚᱨᱮᱱ ᱤᱥᱚᱨ ᱵᱟᱵᱟ ᱫᱚ ᱚᱠᱚᱭ ᱠᱟᱱᱟ᱾ ᱥᱤᱫᱷᱟᱹ ᱥᱤᱫᱷᱤ ᱩᱱᱠᱩ ᱠᱚ ᱵᱟᱰᱟᱭᱟ ᱡᱮ ᱥᱮ ᱱᱤᱭᱟᱹ ᱚᱠᱛᱮ ᱨᱮ ᱢᱩᱥᱠᱤᱞᱟᱜ ᱨᱮ ᱢᱮᱱᱟᱜ ᱞᱮᱭᱟ, ᱤᱥᱚᱨ ᱵᱟᱵᱟ ᱱᱚᱣᱟ ᱢᱩᱥᱠᱤᱞᱟᱜ ᱤᱫᱤᱭᱤᱡ ᱢᱟ ᱟᱢ ᱠᱟᱱᱮᱢ, ᱢᱟ ᱚᱪᱚᱜ ᱛᱟᱞᱮ ᱢᱮ᱾ ᱟᱹᱰᱤ ᱥᱤᱫᱷᱟᱹ ᱯᱟᱹᱛᱭᱟᱹᱣ, ᱪᱮᱫ ᱦᱚᱸ ᱱᱚᱣᱟ ᱫᱚ ᱵᱟᱝ ᱡᱮ ᱱᱚᱣᱟ ᱢᱩᱥᱠᱤᱞᱟᱜ ᱨᱮ ᱚᱠᱚ ᱵᱟᱲᱟᱭ ᱤᱥᱚᱨᱮ ᱜᱚᱲᱚᱣᱟᱹᱧᱟᱹ ᱥᱮ ᱵᱟᱭ ᱜᱚᱲᱚᱣᱟᱹᱧᱟᱹ, ᱟᱹᱰᱤ ᱥᱤᱫᱷᱟᱹ ᱯᱟᱹᱛᱭᱟᱹᱣ᱾ ᱟᱫᱚ ᱦᱚᱸᱜᱼᱚᱭ ᱱᱚᱝᱠᱟᱱᱟᱜ ᱯᱟᱹᱛᱭᱟᱹᱣ ᱥᱟᱱᱟᱭᱮᱫᱤᱧ ᱠᱟᱱᱟ, ᱡᱮᱢᱚᱱ ᱟᱵᱚ ᱠᱚ ᱛᱤᱱᱟᱹᱜ ᱵᱚᱱ ᱟᱸᱡᱚᱢ ᱠᱟᱱ, ᱱᱚᱝᱠᱟᱱ ᱥᱤᱫᱷᱟᱹ ᱯᱟᱹᱛᱭᱟᱹᱣ ᱡᱮᱢᱚᱱ ᱵᱚᱱ ᱫᱚᱦᱚᱭ᱾ ᱟᱭᱢᱟ ᱫᱚᱢ ᱫᱚᱵᱚᱱ ᱦᱩᱫᱤᱥ ᱠᱮᱭᱟ, ᱟᱭᱢᱟ ᱫᱚ ᱢᱩᱥᱠᱤᱞᱟᱜ ᱨᱮ ᱛᱤᱨᱮᱵᱚᱱ ᱯᱟᱲᱟᱜᱼᱟ, ᱠᱚᱭᱟᱵᱚᱱ, ᱵᱟᱝ ᱦᱩᱭᱩᱜᱼᱟ, ᱛᱚᱵᱮ ᱵᱚᱱ ᱫᱤᱜᱫᱷᱟᱹᱜᱼᱟ, ᱚᱠᱚ ᱵᱟᱲᱟᱭ ᱦᱩᱭᱩᱜᱼᱟ ᱥᱮ ᱵᱟᱝ ᱦᱩᱭᱩᱜᱼᱟ᱾ ᱢᱮᱱᱠᱷᱟᱱ ᱤᱥᱚᱨ ᱵᱟᱵᱟᱣᱟᱜ ᱟᱭᱟᱜ ᱥᱚᱢᱚᱭ ᱢᱮᱱᱟᱜᱼᱟ, ᱚᱠᱛᱮ ᱢᱮᱱᱟᱜᱼᱟ, ᱟᱨ ᱡᱟᱹᱨᱩᱲ ᱜᱮ ᱵᱷᱚᱨ ᱟᱵᱚᱱᱟ᱾ ᱟᱫᱚ ᱵᱚᱱ ᱧᱮᱞ ᱠᱮᱫᱟ ᱛᱤᱦᱤᱧ ᱫᱚ ᱱᱚᱣᱟ ᱜᱮ, ᱡᱮ ᱵᱷᱚᱨ ᱟᱱᱟᱜ ᱡᱤᱭᱚᱱ ᱵᱟᱵᱚᱫ ᱛᱮ᱾ ᱟᱨ ᱵᱷᱚᱨ ᱟᱱᱟᱜ ᱡᱤᱭᱚᱱ ᱫᱚ ᱚᱠᱟᱨᱮ ᱧᱟᱢᱚᱜᱼᱟ? ᱛᱤᱱᱨᱮ ᱢᱤᱫ ᱮᱴᱟᱜᱤᱡ ᱠᱚᱵᱚᱱ ᱫᱩᱞᱟᱹᱲ ᱠᱚᱣᱟ, ᱩᱱᱠᱩᱣᱟᱜ ᱫᱩᱠᱩᱜ ᱨᱮᱵᱚᱱ ᱫᱩᱠᱩᱜᱼᱟ, ᱟᱨ ᱩᱱᱠᱩ ᱫᱚ ᱚᱱᱟ ᱵᱟᱹᱲᱤᱡᱟᱜ ᱪᱩᱠᱟᱜ ᱵᱟᱠᱞᱟᱜ ᱨᱚᱲ ᱵᱚᱫᱚᱞ ᱩᱱᱠᱩ ᱫᱚᱵᱚᱱ ᱵᱷᱚᱨ ᱟᱠᱚᱣᱟ, ᱟᱨ ᱱᱚᱣᱟ ᱠᱚ ᱵᱷᱚᱨ ᱩᱱᱠᱩ ᱛᱤᱨᱮᱵᱚᱱ ᱮᱢᱟ ᱠᱚᱣᱟ, ᱟᱵᱚ ᱦᱚᱸ ᱡᱚᱛᱚ ᱞᱮᱠᱟᱱᱟᱜ ᱵᱷᱚᱨ ᱵᱚᱱ ᱟᱹᱭᱫᱟᱹᱨᱤ ᱡᱚᱝᱟᱜᱼᱟ᱾ ᱟᱨ ᱚᱱᱮᱧ ᱢᱮᱱ ᱠᱮᱫ, ᱱᱚᱣᱟ ᱠᱚ ᱫᱩᱞᱟᱹᱲ, ᱱᱚᱣᱟ ᱠᱚ ᱵᱷᱚᱨ, ᱱᱚᱣᱟ ᱠᱚᱫᱚ ᱚᱭᱥᱮ ᱛᱮᱫᱚ ᱵᱟᱝ ᱦᱩᱭᱩᱜᱼᱟ᱾ ᱚᱱᱮᱧ ᱞᱟᱹᱭ ᱠᱮᱫ, ᱪᱮᱫ ᱞᱮᱠᱟ ᱤᱧ ᱢᱟᱨᱮ ᱦᱚᱨᱟ ᱨᱮᱧ ᱛᱟᱦᱮᱸ ᱠᱟᱱ ᱨᱮ ᱯᱟᱥᱮᱡ ᱱᱚᱝᱠᱟᱱᱟᱜ ᱫᱩᱞᱟᱹᱲ ᱫᱚ ᱵᱟᱝ ᱡᱟᱱᱟᱢ ᱟᱠᱟᱱ ᱛᱟᱦᱮᱱᱟ ᱡᱮ ᱡᱟᱦᱟᱸᱭ ᱜᱤᱧ ᱫᱩᱞᱟᱹᱲᱤ᱾ ᱢᱮᱱᱠᱷᱟᱱ ᱛᱤᱱᱨᱮ ᱯᱨᱚᱵᱷᱩ ᱨᱮ ᱦᱮᱡ ᱠᱟᱛᱮ ᱱᱚᱣᱟ ᱫᱩᱞᱟᱹᱲ ᱫᱚ ᱦᱤᱡᱩᱜᱼᱟ, ᱟᱨ ᱛᱤᱱᱨᱮ ᱯᱨᱚᱵᱷᱩ ᱨᱮᱵᱚᱱ ᱦᱤᱡᱩᱜᱼᱟ, ᱚᱠᱟ ᱞᱮᱠᱟ ᱯᱨᱚᱵᱷᱩᱭ ᱫᱩᱞᱟᱹᱲ ᱠᱮᱫ ᱵᱚᱱ, ᱟᱵᱚ ᱦᱚᱸ ᱮᱴᱟᱜ ᱠᱚᱵᱚᱱ ᱫᱩᱞᱟᱹᱲ ᱫᱟᱲᱮᱭᱟᱠᱚᱣᱟ᱾ ᱟᱫᱚ ᱚᱱᱟ ᱤᱭᱟᱹᱛᱮ ᱡᱚᱛᱚ ᱠᱚ ᱱᱚᱣᱟᱧ ᱩᱥᱠᱩᱨᱮᱫ ᱵᱚᱱ ᱠᱟᱱᱟ, ᱫᱮᱞᱟ ᱵᱚᱱ ᱯᱨᱚᱵᱷᱩ ᱡᱤᱥᱩ ᱢᱟᱹᱥᱤ ᱴᱷᱮᱱ ᱱᱤᱛᱚᱜ ᱟᱨᱦᱚᱸ ᱚᱠᱛᱮ ᱢᱮᱱᱟᱜ ᱛᱟᱵᱚᱱᱟ, ᱡᱮᱢᱚᱱ ᱵᱚᱱ ᱥᱩᱨᱩᱜ ᱟᱨ ᱡᱟᱦᱟᱸ ᱞᱮᱠᱟᱱᱟᱜ ᱩᱱᱤ ᱠᱷᱚᱱ ᱵᱮᱠᱩᱥᱤᱭᱟᱜ, ᱵᱮᱵᱟᱹᱥᱩᱛᱟᱜ ᱡᱤᱱᱤᱥ ᱠᱚ ᱢᱮᱱᱟᱜ ᱠᱚ ᱠᱷᱟᱱ, ᱡᱮᱢᱚᱱ ᱚᱱᱟ ᱫᱚᱭ ᱵᱩᱜᱤ ᱵᱚᱱ ᱚᱱᱟ ᱠᱷᱚᱱ ᱤᱥᱚᱨ ᱵᱟᱵᱟ ᱫᱚ᱾ ᱟᱨ ᱚᱱᱟ ᱠᱚ ᱠᱷᱚᱱ ᱛᱤᱨᱮᱵᱚᱱ ᱥᱟᱯᱷᱟᱜᱼᱟ, ᱥᱚᱲᱟ ᱢᱚᱱ ᱛᱮ ᱤᱥᱚᱨ ᱴᱷᱮᱱ ᱵᱚᱱ ᱥᱩᱨᱩᱜᱼᱟ, ᱤᱥᱚᱨ ᱵᱟᱵᱟ ᱴᱷᱮᱱ ᱵᱚᱱ ᱠᱚᱭ ᱡᱚᱝᱟ, ᱟᱵᱚᱣᱟᱜ ᱠᱚᱭ ᱡᱚᱝ ᱫᱚ ᱮᱦᱚᱵ ᱟᱸᱡᱚᱢᱚᱜ ᱛᱟᱵᱚᱱᱟ᱾ ᱮᱱᱛᱮ ᱱᱤᱭᱟᱹ ᱠᱚ ᱫᱤᱱ ᱨᱮ ᱚᱱᱮ ᱡᱟᱣ ᱜᱮᱵᱚᱱ ᱠᱚᱭ ᱡᱚᱝ ᱠᱟᱱᱟ, 4 ᱢᱤᱱᱤᱴ ᱨᱮᱱᱟᱜ ᱠᱚᱭ ᱡᱚᱝ ᱟᱵᱚᱣᱟᱜ ᱥᱟᱹᱫᱷᱤᱱ ᱥᱚᱢᱟᱡᱽ, ᱥᱟᱱᱛᱟᱲ ᱥᱚᱢᱟᱡᱽ ᱞᱟᱹᱜᱤᱫ, ᱡᱮᱢᱚᱱ ᱚᱱᱟ ᱠᱚᱫᱚ ᱯᱩᱨᱟᱹᱜ ᱛᱟᱵᱚᱱ᱾ ᱟᱨ ᱛᱤᱱᱨᱮ ᱱᱚᱝᱠᱟᱱᱟᱜ ᱵᱷᱚᱨ ᱟᱱᱟᱜ ᱡᱤᱭᱚᱱ ᱵᱚᱱ ᱧᱮᱞᱮᱫ ᱠᱟᱱᱟ ᱡᱮ ᱤᱥᱚᱨ ᱵᱟᱵᱟ ᱦᱚᱛᱮᱛᱮ ᱧᱟᱢᱚᱜᱼᱟ, ᱛᱚᱵᱮ ᱟᱵᱚ ᱡᱚᱛᱚ ᱠᱷᱚᱱ ᱢᱟᱲᱟᱝ ᱨᱮ ᱚᱱᱮᱧ ᱢᱮᱱ ᱠᱮᱫ, ᱛᱤᱱᱨᱮ ᱟᱢᱨᱮ ᱵᱷᱚᱨ ᱵᱟᱝ ᱛᱟᱦᱮᱱᱟ, ᱮᱴᱟᱜ ᱦᱚᱲ ᱫᱚ ᱵᱷᱚᱨ ᱵᱟᱢ ᱦᱟᱹᱴᱤᱧ ᱫᱟᱲᱮᱣᱟᱭᱟ᱾ ᱚᱱᱟᱛᱮ ᱫᱮᱞᱟ ᱵᱚᱱ ᱟᱵᱚ ᱡᱚᱛᱚ ᱠᱚ ᱚᱱᱟ ᱵᱷᱚᱨ ᱦᱟᱛᱟᱣ ᱞᱟᱹᱜᱤᱫ ᱵᱚᱱ ᱠᱩᱨᱩᱢᱩᱴᱩᱭ ᱢᱟ᱾ ᱟᱵᱚ ᱠᱚᱵᱚᱱ ᱠᱩᱨᱩᱢᱩᱴᱩᱭ ᱢᱟ ᱤᱥᱚᱨ ᱵᱟᱵᱟ ᱴᱷᱮᱱ ᱱᱚᱝᱠᱟᱱ ᱥᱤᱫᱷᱟᱹ ᱢᱚᱱ ᱛᱮ ᱥᱩᱨᱩᱜ ᱞᱟᱹᱜᱤᱫ, ᱡᱮᱢᱚᱱ ᱵᱷᱚᱨ ᱵᱚᱱ ᱟᱴᱠᱟᱨ ᱫᱟᱲᱮᱭᱟᱜ ᱟᱵᱚᱣᱟᱜ ᱡᱤᱭᱚᱱ ᱨᱮ᱾ ᱟᱨ ᱛᱤᱨᱮᱵᱚᱱ ᱵᱷᱚᱨ ᱵᱚᱱ ᱟᱴᱠᱟᱨᱟ, ᱮᱴᱟᱜ ᱦᱚᱲ ᱞᱟᱹᱜᱤᱫ ᱦᱚᱸ ᱵᱷᱚᱨ ᱟᱱᱟᱜ ᱠᱟᱨᱚᱱ ᱵᱚᱱ ᱦᱩᱭ ᱫᱟᱲᱮᱭᱟᱜᱼᱟ᱾ ᱟᱫᱚ ᱤᱥᱚᱨ ᱵᱟᱵᱟ ᱜᱚᱲᱚ ᱟᱨᱮ ᱵᱷᱚᱨ ᱟᱵᱚᱱ ᱢᱟ᱾ ᱟᱨ ᱥᱟᱱᱟᱭᱮᱫᱤᱧ ᱠᱟᱱᱟ ᱡᱮᱢᱚᱱ ᱟᱵᱚ ᱫᱚ, ᱟᱵᱚ ᱢᱚᱛᱚ ᱫᱚ ᱡᱮᱢᱚᱱ ᱚᱱᱟ ᱵᱷᱚᱨ ᱫᱚ ᱟᱞᱚᱵᱚᱱ ᱫᱚᱦᱚᱭ, ᱮᱱᱛᱮ ᱵᱚᱱ ᱦᱚᱦᱚ ᱦᱚᱪᱚ ᱠᱟᱱᱟ, ᱟᱵᱚ ᱢᱚᱛᱚ ᱵᱷᱚᱨ ᱦᱟᱛᱟᱣ ᱞᱟᱹᱜᱤᱫ ᱫᱚ ᱵᱟᱝ, ᱮᱴᱟᱜ ᱦᱚᱲ ᱦᱚᱸ ᱡᱮᱢᱚᱱ ᱵᱚᱱ ᱵᱷᱚᱨ ᱟᱠᱚ᱾ ᱟᱫᱚ ᱮᱴᱟᱜ ᱦᱚᱲ ᱵᱷᱚᱨ ᱞᱟᱦᱟᱨᱮ ᱟᱵᱚ ᱡᱮᱢᱚᱱ ᱵᱷᱚᱨ ᱵᱚᱱ ᱧᱟᱢ ᱟᱨ ᱮᱴᱟᱜ ᱦᱚᱲ ᱦᱚᱸᱵᱚᱱ ᱵᱷᱚᱨ ᱟᱠᱚ ᱢᱟ᱾ ᱦᱟᱞᱮᱞᱩᱭᱟ᱾ ᱟᱫᱚ ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ ᱟᱨ ᱵᱚᱱ ᱠᱩᱨᱩᱢᱩᱴᱩᱭ ᱢᱟ ᱛᱮᱦᱮᱧ ᱠᱷᱚᱱ ᱵᱷᱚᱨ ᱟᱱᱟᱜ ᱡᱤᱭᱚᱱ ᱞᱟᱹᱜᱤᱫ᱾ ᱦᱟᱱᱛᱮ ᱱᱟᱛᱮ ᱮᱴᱟᱜ ᱦᱚᱲ ᱠᱚ ᱞᱮᱠᱟ ᱫᱚ ᱟᱞᱚᱵᱚᱱ ᱫᱟᱹᱲ ᱵᱟᱲᱟᱭ ᱥᱮ ᱟᱞᱚᱵᱚᱱ ᱥᱮᱸᱫᱽᱨᱟᱭ ᱮᱴᱟᱜ ᱨᱮ ᱵᱷᱚᱨ ᱫᱚ, ᱵᱮᱪᱠᱚᱢ ᱤᱥᱚᱨ ᱵᱟᱵᱟ ᱨᱮᱵᱚᱱ ᱥᱮᱸᱫᱽᱨᱟᱭ᱾ ᱟᱨ ᱚᱠᱟ ᱞᱮᱠᱟ ᱥᱩᱨᱩᱜ ᱡᱟᱹᱨᱩᱲ ᱠᱟᱱ ᱚᱱᱠᱟ ᱵᱚᱱ ᱥᱩᱨᱩᱜ, ᱟᱨ ᱪᱮᱫ ᱞᱮᱠᱟ ᱚᱱᱮ ᱜᱩᱦᱟᱧ ᱞᱟᱹᱭ ᱠᱮᱫ ᱚᱱᱠᱟ ᱞᱮᱠᱟᱱᱟᱜ ᱵᱷᱚᱨ ᱟᱵᱚᱣᱟᱜ ᱡᱤᱭᱚᱱ ᱨᱮᱵᱚᱱ ᱧᱮᱞ ᱫᱟᱲᱮᱭᱟᱜᱼᱟ᱾ ᱤᱥᱚᱨ ᱵᱟᱵᱟ ᱱᱚᱣᱟ ᱠᱟᱛᱷᱟ ᱦᱚᱛᱮ ᱛᱮ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱟᱹᱰᱤ ᱛᱮᱫ ᱟᱹᱰᱤ ᱟᱭᱢᱟ ᱥᱟᱨᱦᱟᱣ᱾ ᱩᱥᱠᱩᱨ ᱠᱟᱛᱷᱟ ᱥᱟᱥᱛᱚᱨ ᱥᱮᱡ ᱠᱷᱚᱡ ᱵᱚᱱ ᱟᱸᱡᱚᱢ ᱠᱮᱫᱟ᱾ ᱮᱠᱮᱱ ᱚᱱᱟ ᱢᱚᱛᱚ ᱫᱚ ᱵᱟᱝ, ᱚᱱᱟ ᱥᱟᱶ ᱥᱟᱶᱛᱮ ᱜᱚᱦᱟ ᱦᱚᱸᱵᱚᱱ ᱟᱸᱡᱚᱢ ᱠᱮᱫᱟ᱾ ᱟᱹᱰᱤ ᱛᱮᱫ ᱟᱹᱰᱤ ᱢᱚᱡᱽ ᱢᱚᱡᱽ ᱜᱚᱦᱟ᱾ ᱚᱱᱟ ᱟᱛᱳ, ᱩᱱᱠᱩ ᱜᱷᱟᱨᱚᱸᱡᱽ ᱨᱮᱱ ᱪᱮᱫ ᱞᱮᱠᱟ ᱩᱱᱠᱩ ᱫᱚ ᱢᱤᱫᱴᱮᱡ ᱵᱷᱚᱨ ᱠᱚ ᱧᱟᱢ ᱠᱮᱫᱟ ᱟᱨ ᱤᱥᱚᱨᱟᱜ ᱵᱷᱚᱨ ᱵᱚᱱ ᱧᱮᱞ ᱫᱟᱲᱮᱭᱟᱫᱟ᱾ ᱛᱤᱦᱤᱧ ᱫᱷᱟᱹᱵᱤᱡ ᱯᱟᱥᱮᱡ ᱟᱹᱰᱤ ᱵᱟᱹᱲᱛᱤ ᱟᱵᱚ ᱫᱚ ᱯᱚᱭᱥᱟ ᱴᱟᱠᱟ ᱨᱮᱱᱟᱝ ᱫᱟᱲᱮ ᱜᱮᱵᱚᱱ ᱧᱮᱞ ᱟᱠᱟᱫᱟ, ᱫᱷᱟᱹᱨᱛᱤ ᱥᱮᱭᱟᱜ ᱫᱟᱲᱮ ᱜᱮᱵᱚᱱ ᱧᱮᱞ ᱟᱠᱟᱫᱟ᱾ ᱯᱚᱭᱥᱟ ᱴᱟᱠᱟ ᱦᱚᱲ, ᱦᱮᱸ, ᱯᱚᱭᱥᱟ ᱴᱟᱠᱟ ᱨᱮ ᱫᱟᱲᱮ ᱢᱮᱱᱟᱜ ᱜᱮᱭᱟ᱾ ᱯᱚᱭᱥᱟ ᱴᱟᱠᱟ ᱣᱟᱞᱟ ᱦᱚᱲ ᱫᱚ ᱟᱹᱰᱤ ᱞᱟᱹᱴᱩ ᱞᱟᱹᱴᱩ ᱭᱳᱡᱽᱱᱟ ᱠᱚ ᱵᱮᱱᱟᱣ ᱫᱟᱲᱮᱭᱟᱜᱼᱟ᱾ ᱛᱤᱦᱤᱧ ᱜᱤᱧ ᱦᱩᱫᱤᱥᱮᱫ ᱛᱟᱦᱮᱸ ᱠᱟᱱᱟ, ᱢᱤᱫᱴᱮᱱ ᱦᱚᱲ ᱴᱷᱮᱱ ᱡᱩᱫᱤ ᱯᱚᱭᱥᱟ ᱢᱮᱱᱟᱜ ᱠᱷᱟᱡ, ᱩᱱᱤ ᱫᱚ ᱪᱮᱫ ᱮ ᱪᱤᱠᱟᱹᱭᱟ? ᱯᱟᱥᱮᱡ ᱦᱩᱭ ᱫᱟᱲᱮᱭᱟᱜᱼᱟ ᱢᱤᱫᱴᱮᱡ ᱟᱹᱰᱤ ᱢᱟᱨᱟᱝ ᱮᱯᱟᱨᱴᱢᱮᱱᱴ ᱮ ᱵᱮᱱᱟᱣᱟ, ᱥᱚᱯᱤᱝ ᱢᱚᱞ ᱮ ᱵᱮᱱᱟᱣᱟ᱾ ᱟᱨ ᱚᱱᱟ ᱞᱟᱹᱜᱤᱫ ᱪᱮᱫ ᱮ ᱪᱤᱠᱟᱹᱭᱟ? ᱯᱟᱹᱦᱤᱞ ᱫᱚ ᱢᱤᱫᱴᱮᱡ ᱯᱞᱟᱱ ᱮ ᱵᱮᱱᱟᱣ ᱠᱮᱫ ᱜᱮ᱾ ᱮᱱᱛᱮ ᱯᱚᱭᱥᱟ ᱢᱮᱱᱟᱜᱼᱟ ᱩᱱᱤ ᱴᱷᱮᱡ, ᱫᱟᱲᱮ ᱢᱮᱱᱟᱜᱼᱟ ᱩᱱᱤ ᱴᱷᱮᱡ, ᱢᱤᱫᱴᱮᱡ ᱯᱞᱟᱱ ᱮ ᱵᱮᱱᱟᱣ ᱠᱮᱫ ᱜᱮ, ᱢᱤᱫᱴᱮᱡ ᱵᱞᱩ ᱯᱨᱤᱱᱴ ᱠᱚ ᱵᱮᱱᱟᱣ ᱠᱮᱫ ᱜᱮ᱾ ᱤᱱᱟᱹ ᱛᱟᱭᱚᱢ ᱯᱟᱥᱮᱡ ᱦᱩᱭ ᱫᱟᱲᱮᱭᱟᱜᱼᱟ ᱠᱚᱢᱯᱤᱭᱩᱴᱟᱨ ᱠᱚᱨᱮᱱᱟᱜ 3D ᱚᱱᱟ ᱤᱢᱮᱡᱽ ᱠᱚᱠᱚ ᱵᱮᱱᱟᱣ, ᱛᱟᱥᱵᱤᱨ ᱠᱚ ᱵᱮᱱᱟᱣ ᱠᱮᱫ ᱜᱮ᱾ ᱟᱨ ᱮᱠᱫᱚᱢᱮ ᱧᱮᱞ ᱠᱮᱫᱟ, ᱦᱮᱸ, ᱱᱚᱣᱟ ᱱᱚᱝᱠᱟᱧ ᱵᱮᱱᱟᱣᱟ, ᱱᱚᱝᱠᱟᱧ ᱵᱮᱱᱟᱣᱟ, ᱱᱩᱱᱟᱹᱜ ᱠᱟᱸᱫᱷᱟ ᱦᱩᱭᱩᱜᱼᱟ, ᱱᱩᱱᱟᱹᱜ ᱛᱚᱞᱟ ᱦᱩᱭᱩᱜᱼᱟ, ᱱᱚᱝᱠᱟ ᱦᱩᱭᱩᱜᱼᱟ᱾ ᱪᱮᱫᱟᱜ ᱚᱱᱠᱟ ᱫᱟᱲᱮᱭᱟᱜ ᱠᱟᱱᱟ? ᱮᱱᱛᱮ ᱩᱱᱤ ᱴᱷᱮᱡ ᱫᱚ ᱯᱚᱭᱥᱟ ᱢᱮᱱᱟᱜᱼᱟ᱾ ᱟᱨ ᱯᱚᱭᱥᱟ ᱨᱮᱱᱟᱝ ᱫᱟᱲᱮ ᱛᱮ ᱚᱱᱠᱟᱭᱮᱫᱟ᱾ ᱫᱷᱟᱹᱨᱛᱤ ᱥᱮᱭᱟᱜ ᱥᱮ ᱯᱚᱭᱥᱟ ᱨᱮᱱᱟᱝ ᱫᱟᱲᱮ, ᱟᱨ ᱯᱚᱭᱥᱟ ᱨᱮᱱᱟᱝ ᱫᱟᱲᱮ ᱵᱚᱱ ᱧᱮᱞ ᱟᱠᱟᱫ ᱜᱮᱭᱟ, ᱢᱮᱱᱠᱷᱟᱱ ᱤᱥᱚᱨ ᱵᱟᱵᱟᱣᱟᱜ ᱫᱟᱲᱮ ᱟᱨ ᱯᱟᱹᱛᱭᱟᱹᱣ ᱨᱮᱱᱟᱝ ᱫᱟᱲᱮ, ᱚᱦᱚᱧ ᱢᱮᱱ ᱠᱮᱭᱟ ᱛᱤᱱᱟᱹᱜ ᱦᱚᱲ ᱵᱚᱱ ᱧᱮᱞ ᱟᱠᱟᱫᱟ ᱥᱮ ᱵᱟᱝ᱾ ᱯᱚᱭᱥᱟ ᱨᱮᱱᱟᱝ ᱫᱟᱲᱮ ᱠᱷᱚᱱ ᱫᱚ ᱯᱟᱹᱛᱭᱟᱹᱣ ᱨᱮᱱᱟᱝ ᱫᱟᱲᱮ ᱫᱚ ᱟᱨᱦᱚᱸ ᱵᱟᱹᱲᱛᱤ ᱜᱮ ᱢᱟᱨᱟᱝᱟ᱾ ᱟᱨ ᱥᱟᱥᱛᱚᱨ ᱨᱮ ᱯᱨᱚᱵᱷᱩ ᱡᱤᱥᱩ ᱢᱟᱹᱥᱤ, ᱤᱥᱚᱨ ᱵᱟᱵᱟᱭ ᱢᱮᱱ ᱟᱠᱟᱫᱟ ᱡᱮ ᱡᱟᱦᱟᱸᱴᱟᱜ ᱜᱮ, ᱯᱨᱚᱵᱷᱩ ᱡᱤᱥᱩ ᱢᱟᱹᱥᱤ ᱢᱮᱱ ᱟᱠᱟᱫᱟ, ᱡᱟᱦᱟᱸᱴᱟᱜ ᱜᱮ ᱡᱩᱫᱤ ᱟᱢ ᱯᱟᱹᱛᱭᱟᱹᱣ ᱥᱟᱞᱟᱜ ᱮᱢ ᱠᱚᱭ ᱡᱚᱝ ᱠᱮᱫ, ᱟᱨᱮᱢ ᱯᱟᱹᱛᱭᱟᱹᱣ ᱮᱱ, ᱚᱱᱟ ᱫᱚ ᱧᱟᱢ ᱠᱮᱫᱟ, ᱛᱚᱵᱮ ᱚᱱᱟ ᱫᱚ ᱟᱢ ᱞᱟᱹᱜᱤᱫ ᱦᱩᱭᱩᱜᱼᱟ᱾ ᱛᱮᱦᱮᱧ ᱟᱵᱚ ᱴᱷᱮᱡ ᱯᱚᱭᱥᱟ ᱴᱟᱠᱟ ᱵᱟᱹᱱᱩᱜᱼᱟ, ᱡᱟᱦᱟᱱ ᱫᱩᱠ ᱵᱷᱟᱵᱽᱱᱟ ᱨᱮᱱᱟᱝ ᱠᱟᱛᱷᱟ ᱵᱟᱝ ᱠᱟᱱᱟ᱾ ᱯᱚᱭᱥᱟ ᱴᱟᱠᱟ ᱛᱮᱜᱮ ᱡᱚᱛᱚ ᱡᱤᱱᱤᱥ ᱵᱚᱱ ᱦᱟᱛᱟᱣ ᱫᱟᱲᱮᱭᱟᱜ, ᱡᱚᱛᱚ ᱡᱤᱱᱤᱥ ᱵᱚᱱ ᱪᱮᱠᱟ ᱫᱟᱲᱮᱭᱟᱜ, ᱚᱱᱠᱟ ᱫᱚ ᱵᱟᱝ᱾ ᱥᱟᱥᱛᱚᱨ ᱨᱮ ᱢᱮᱱ ᱮᱫᱟ, ᱡᱩᱫᱤ ᱤᱥᱚᱨ ᱵᱟᱵᱟ ᱨᱮᱵᱚᱱ ᱯᱟᱹᱛᱭᱟᱹᱣ ᱮᱱ, ᱚᱱᱟ ᱯᱟᱹᱛᱭᱟᱹᱣ ᱨᱮᱱᱟᱝ ᱫᱟᱲᱮ ᱫᱚ ᱟᱹᱰᱤ ᱛᱮᱫ ᱟᱹᱰᱤ ᱜᱮ ᱞᱟᱹᱴᱩᱣᱟ᱾ ᱮᱱᱛᱮ ᱯᱚᱭᱥᱟ ᱨᱮᱱᱟᱝ ᱫᱟᱲᱮ ᱫᱚ ᱮᱠᱮᱱ ᱱᱚᱣᱟ ᱫᱷᱟᱹᱨᱛᱤ ᱢᱚᱛᱚ ᱨᱮᱱᱟᱝ ᱡᱤᱱᱤᱥ ᱠᱚᱨᱮ ᱜᱮ ᱟᱵᱚ ᱟᱭᱫᱟᱹᱨᱤ ᱮᱢ ᱫᱟᱲᱮᱭᱟᱵᱚᱱᱟ᱾ ᱢᱮᱱᱠᱷᱟᱱ ᱯᱟᱹᱛᱭᱟᱹᱣ ᱨᱮᱱᱟᱝ ᱫᱟᱲᱮ ᱫᱚ ᱮᱠᱮᱱ ᱱᱚᱣᱟ ᱫᱷᱟᱹᱨᱛᱤ ᱢᱚᱛᱚ ᱫᱚ ᱵᱟᱝ, ᱚᱱᱟ ᱥᱟᱶ ᱥᱟᱶᱛᱮ ᱥᱮᱨᱢᱟ ᱨᱮᱱᱟᱝ ᱡᱤᱱᱤᱥ ᱠᱚᱦᱚᱸ ᱟᱢᱮᱢ ᱞᱟᱲᱟᱣ ᱫᱟᱲᱮᱭᱟᱜᱼᱟ᱾ ᱥᱮᱨᱢᱟ ᱨᱮᱱᱟᱝ ᱡᱤᱱᱤᱥ ᱠᱚᱨᱮ ᱦᱚᱸ ᱟᱢ ᱮᱠᱛᱤᱭᱟᱹᱨᱮᱢ ᱧᱟᱢ ᱫᱟᱲᱮᱭᱟᱜᱼᱟ᱾ ᱥᱮᱨᱢᱟ ᱨᱮ ᱚᱠᱟ ᱵᱟᱹᱲᱤᱡ ᱡᱤᱣ ᱠᱚᱣᱟᱜ ᱚᱠᱟ ᱨᱟᱡᱽ ᱪᱟᱞᱟᱜ ᱠᱟᱱ, ᱚᱱᱟ ᱪᱮᱛᱟᱱ ᱨᱮᱦᱚᱸ ᱟᱢᱮᱢ ᱨᱟᱡᱽ ᱫᱟᱲᱮᱭᱟᱜᱼᱟ᱾ ᱟᱫᱚ ᱚᱱᱟᱛᱮ ᱯᱟᱹᱛᱭᱟᱹᱣ ᱨᱮᱱᱟᱝ ᱫᱟᱲᱮ, ᱟᱵᱚ ᱚᱠᱟ ᱤᱥᱚᱨ ᱵᱟᱵᱟ ᱚᱱᱟ ᱫᱟᱲᱮ ᱮᱢ ᱟᱠᱟᱫ ᱵᱚᱱ, ᱚᱱᱟ ᱡᱮᱢᱚᱱ ᱵᱚᱱ ᱧᱮᱞ ᱴᱷᱤᱠ᱾ ᱛᱮᱦᱮᱧ ᱦᱚᱲ ᱫᱚ ᱯᱚᱭᱥᱟ ᱨᱮᱱᱟᱝ ᱫᱟᱲᱮ ᱨᱮᱠᱚ ᱯᱟᱹᱛᱭᱟᱹᱜ ᱠᱟᱱᱟ ᱟᱨ ᱚᱱᱠᱟ ᱞᱮᱠᱟᱛᱮ ᱞᱟᱹᱴᱩ ᱞᱟᱹᱴᱩ ᱠᱚ ᱠᱟᱹᱢᱤᱭᱮᱫᱟ᱾ ᱢᱮᱱᱠᱷᱟᱱ ᱚᱱᱟ ᱠᱷᱚᱱ ᱦᱚᱸ ᱵᱟᱹᱲᱛᱤ ᱞᱟᱹᱴᱩ ᱟᱵᱚ ᱵᱚᱱ ᱠᱟᱹᱢᱤ ᱫᱟᱲᱮᱭᱟᱜᱼᱟ ᱡᱩᱫᱤ ᱯᱟᱹᱛᱭᱟᱹᱣ ᱠᱟᱛᱮ ᱤᱥᱥᱚᱨ ᱵᱟᱵᱟ ᱴᱷᱮᱱ ᱵᱚᱱ ᱦᱤᱡᱩᱜ᱾ ᱟᱨ ᱯᱟᱹᱛᱭᱟᱹᱣ ᱠᱟᱛᱮ ᱤᱥᱥᱚᱨ ᱵᱟᱵᱟ ᱴᱷᱮᱱ ᱦᱤᱡᱩᱜ ᱨᱮᱱᱟᱝ ᱢᱟᱱᱮ ᱜᱮ ᱱᱚᱣᱟ ᱠᱟᱱᱟ ᱡᱮ ᱚᱠᱟᱴᱟᱜ ᱤᱥᱥᱚᱨ ᱵᱟᱵᱟᱭ ᱪᱮᱠᱟ ᱫᱟᱲᱮᱭᱟᱜ, ᱚᱱᱟ ᱟᱢ ᱦᱚᱸᱢ ᱪᱮᱠᱟ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱢᱮᱱ ᱠᱟᱫᱟ, "ᱤᱧ ᱚᱠᱟᱧ ᱪᱮᱠᱟᱭᱮᱫ, ᱚᱱᱟ ᱠᱷᱚᱱ ᱦᱚᱸ ᱞᱟᱹᱴᱩ ᱡᱤᱱᱤᱥ ᱟᱯᱮ ᱯᱮ ᱪᱮᱠᱟ ᱫᱟᱲᱮᱭᱟᱜᱼᱟ᱾" ᱜᱚᱡ ᱠᱚᱭ ᱵᱮᱨᱮᱫ ᱠᱮᱫ ᱠᱚᱣᱟ ᱯᱨᱚᱵᱷᱩ ᱡᱤᱥᱩ ᱢᱟᱹᱥᱤ, ᱨᱩᱣᱟᱹᱜ ᱦᱚᱲᱮ ᱵᱩᱜᱤ ᱠᱮᱫ ᱠᱚᱣᱟ᱾ ᱟᱨ ᱮᱠᱮᱱ ᱱᱚᱣᱟ ᱫᱷᱟᱹᱨᱛᱤ ᱢᱚᱛᱚ ᱨᱮᱱᱟᱝ ᱫᱚ ᱵᱟᱝ, ᱥᱮᱨᱢᱟ ᱡᱤᱭᱚᱱ ᱟᱵᱚᱭ ᱮᱢᱟᱫ ᱵᱚᱱᱟ᱾ ᱢᱮᱱᱫᱟ, ᱞᱟᱹᱴᱩ ᱞᱟᱹᱴᱩ ᱡᱤᱱᱤᱥ ᱯᱮ ᱪᱮᱠᱟ ᱫᱟᱲᱮᱭᱟᱜᱼᱟ, ᱞᱟᱹᱴᱩ ᱞᱟᱹᱴᱩ ᱡᱤᱱᱤᱥ ᱯᱮ ᱠᱟᱹᱢᱤ ᱫᱟᱲᱮᱭᱟᱜᱼᱟ᱾ ᱟᱨ ᱚᱱᱟ ᱞᱟᱹᱜᱤᱫ ᱫᱚ ᱪᱮᱫ? ᱮᱠᱮᱱ ᱯᱟᱹᱛᱭᱟᱹᱣ᱾ ᱮᱠᱮᱱ ᱯᱟᱹᱛᱭᱟᱹᱣ ᱨᱮᱱᱟᱝ ᱡᱟᱹᱨᱩᱲ ᱢᱮᱱᱟᱜᱼᱟ᱾ ᱟᱨ ᱮᱠᱮᱱ ᱛᱩᱲᱤ ᱡᱟᱝ ᱞᱮᱠᱟᱭ ᱢᱮᱱᱫᱟ, ᱮᱠᱮᱱ ᱛᱩᱲᱤ ᱡᱟᱝ ᱤᱱᱟᱹᱜ ᱜᱮ ᱡᱩᱫᱤ ᱟᱢᱟᱜ ᱯᱟᱹᱛᱭᱟᱹᱣ ᱢᱮᱱᱟᱜ, ᱱᱚᱣᱟ ᱵᱩᱨᱩ ᱱᱚᱰᱮ ᱠᱷᱚᱱ ᱢᱮᱛᱟᱜ ᱢᱮ ᱡᱮᱢᱚᱱ ᱫᱟᱹᱨᱭᱟᱹᱣ ᱨᱮ ᱧᱩᱨᱩᱜ, ᱟᱨ ᱚᱱᱟ ᱫᱚ ᱚᱱᱠᱟ ᱦᱩᱭᱩᱜᱼᱟ᱾ ᱟᱫᱚ ᱫᱮᱞᱟ ᱚᱱᱟ ᱯᱟᱹᱛᱭᱟᱹᱣ ᱨᱮᱱᱟᱝ ᱫᱟᱲᱮ, ᱠᱚᱭ ᱡᱚᱝ ᱨᱮᱱᱟᱝ ᱫᱟᱲᱮ, ᱤᱥᱥᱚᱨ ᱵᱟᱵᱟᱣᱟᱜ ᱫᱟᱲᱮ, ᱥᱮᱨᱢᱟ ᱨᱮᱭᱟᱜ ᱫᱟᱲᱮ, ᱚᱱᱟ ᱡᱮᱢᱚᱱ ᱵᱚᱱ ᱧᱮᱞ᱾ ᱟᱨ ᱯᱚᱭᱥᱟ ᱴᱟᱠᱟ ᱨᱮᱱᱟᱝ ᱫᱟᱲᱮ ᱫᱚ ᱪᱮᱫ? ᱯᱚᱭᱥᱟ ᱴᱟᱠᱟ ᱨᱮᱱᱟᱝ ᱫᱟᱲᱮ ᱫᱚᱵᱚᱱ ᱧᱮᱞ ᱟᱠᱟᱫ ᱜᱮᱭᱟ᱾ ᱢᱤᱫᱴᱮᱡ ᱦᱚᱲᱮ ᱜᱚᱡ ᱫᱟᱲᱮᱭᱟᱭᱟ᱾ ᱯᱚᱭᱥᱟ ᱴᱟᱠᱟ ᱨᱮᱱᱟᱝ ᱫᱟᱲᱮ ᱵᱚᱱ ᱧᱮᱞ ᱟᱠᱟᱫᱟ᱾ ᱮᱲᱮ ᱮᱯᱮᱲᱮ, ᱥᱟᱹᱨᱤᱭᱟᱜ ᱫᱚᱭ ᱮᱲᱮᱭᱟ, ᱮᱲᱮᱭᱟᱜ ᱫᱚᱭ ᱥᱟᱹᱨᱤᱭᱟ, ᱵᱩᱜᱤᱭᱟᱜ ᱫᱚᱭ ᱵᱟᱹᱲᱤᱡᱟ, ᱵᱟᱹᱲᱤᱡᱟᱜ ᱫᱚᱭ ᱵᱩᱜᱤᱭᱟ᱾ ᱵᱟᱝ, ᱵᱩᱜᱤᱭᱟᱜ ᱫᱚᱭ ᱵᱟᱹᱲᱤᱡᱟ᱾ ᱮᱠᱮᱱ ᱤᱱᱟᱹ ᱢᱚᱛᱚ ᱜᱮᱵᱚᱱ ᱧᱮᱞ ᱟᱠᱟᱫᱟ᱾ ᱯᱚᱭᱥᱟ ᱨᱮᱱᱟᱝ ᱫᱟᱲᱮ ᱫᱚ ᱛᱮᱦᱮᱧ ᱵᱚᱱ ᱧᱮᱞᱮᱫ ᱠᱟᱱᱟ, ᱟᱭᱢᱟ ᱨᱚᱠᱚᱢᱟᱜ ᱵᱟᱹᱲᱤᱡ ᱡᱤᱱᱤᱥ ᱟᱵᱚ ᱥᱚᱢᱟᱡᱽ ᱠᱚᱨᱮ ᱟᱹᱜᱩᱭᱮᱫᱟ᱾ ᱢᱮᱱᱠᱷᱟᱱ ᱯᱟᱹᱛᱭᱟᱹᱣ ᱨᱮᱱᱟᱝ ᱫᱟᱲᱮ, ᱤᱥᱥᱚᱨᱟᱜ ᱫᱟᱲᱮ ᱫᱚ ᱡᱤᱭᱚᱱ ᱮᱢᱚᱜ ᱫᱟᱲᱮ ᱠᱟᱱᱟ᱾ ᱟᱨ ᱤᱥᱥᱚᱨ ᱵᱟᱵᱟᱭ ᱢᱮᱱ ᱟᱠᱟᱫ, ᱛᱤᱱᱟᱹᱜ ᱱᱚᱰᱮ ᱯᱮ ᱟᱸᱡᱚᱢᱮᱫ ᱛᱟᱵᱚᱱ, ᱫᱮᱞᱟ ᱛᱮᱦᱮᱧ ᱟᱵᱚ ᱢᱤᱫᱴᱮᱡ ᱯᱟᱹᱛᱭᱟᱹᱣ ᱨᱮᱱᱟᱝ ᱠᱷᱩᱱᱴᱤ ᱵᱚᱱ ᱵᱮᱫᱟ ᱟᱵᱚᱣᱟᱜ ᱡᱤᱵᱚᱱ ᱨᱮ, ᱟᱵᱚᱣᱟᱜ ᱜᱷᱟᱨᱚᱸᱡᱽ ᱨᱮ ᱯᱟᱹᱛᱭᱟᱹᱣ ᱨᱮᱱᱟᱝ ᱠᱷᱩᱱᱴᱤ ᱵᱚᱱ ᱵᱮᱫᱟ᱾ ᱪᱮᱫ ᱞᱮᱠᱟ ᱢᱤᱫᱴᱮᱡ ᱚᱲᱟᱜ ᱵᱮᱱᱟᱣ ᱞᱟᱦᱟᱨᱮ ᱢᱤᱫᱴᱮᱡ ᱯᱷᱟᱣᱩᱱᱰᱮᱥᱚᱱ, ᱫᱷᱤᱨᱤ ᱠᱚ ᱞᱟᱜᱟᱣᱟ, ᱢᱤᱫᱴᱮᱱ, ᱪᱮᱫ ᱵᱚᱱ ᱢᱮᱛᱟᱜᱼᱟ ᱚᱱᱟ, ᱢᱤᱫᱴᱮᱱ, ᱚᱸᱰᱮ ᱯᱷᱟᱣᱩᱱᱰᱮᱥᱚᱱ, ᱤᱝᱞᱤᱥ ᱛᱮ ᱢᱮᱱᱟ ᱯᱷᱟᱣᱩᱱᱰᱮᱥᱚᱱ, ᱨᱮᱦᱮᱫ᱾ ᱳᱠᱮ, ᱚᱱᱟ ᱨᱮᱦᱮᱫ ᱞᱟᱦᱟᱨᱮ, ᱚᱱᱟ ᱚᱲᱟᱜ ᱞᱟᱦᱟᱨᱮ ᱢᱤᱫᱴᱮᱡ ᱫᱷᱤᱨᱤ ᱠᱚ ᱵᱤᱫᱟ᱾ ᱚᱱᱠᱟ ᱞᱮᱠᱟ ᱛᱮᱦᱮᱧ ᱯᱟᱹᱛᱭᱟᱹᱣ ᱨᱮᱱᱟᱝ ᱫᱷᱤᱨᱤ ᱟᱢᱟᱜ ᱜᱷᱟᱨᱚᱸᱡᱽ ᱨᱮ ᱵᱤᱫ ᱢᱮ, ᱯᱟᱹᱛᱭᱟᱹᱣ ᱨᱮᱱᱟᱝ ᱫᱷᱤᱨᱤ ᱟᱢᱟᱜ ᱡᱤᱭᱚᱱ ᱨᱮ ᱵᱤᱫ ᱢᱮ᱾ ᱟᱨ ᱤᱥᱥᱚᱨ ᱵᱟᱵᱟᱭ ᱢᱮᱱ ᱮᱫᱟ, ᱟᱭᱟᱜ ᱥᱟᱥᱛᱚᱨ ᱨᱮ ᱢᱮᱱ ᱮᱫᱟ, ᱟᱨ ᱤᱥᱥᱚᱨ ᱫᱚ ᱢᱟᱱᱣᱟ ᱫᱚᱭ ᱵᱟᱝ ᱠᱟᱱᱟ ᱡᱮ ᱮᱲᱮᱭ ᱨᱚᱲ᱾ ᱤᱥᱥᱚᱨ ᱵᱟᱵᱟᱭ ᱢᱮᱱ ᱮᱫᱟ, ᱡᱩᱫᱤ ᱯᱟᱹᱛᱭᱟᱹᱣ ᱠᱟᱛᱮ ᱡᱟᱦᱟᱱᱟᱜ ᱮᱢ ᱠᱚᱭ, ᱚᱱᱟ ᱫᱚ ᱟᱢ ᱞᱟᱹᱜᱤᱫ ᱦᱩᱭᱩᱜᱼᱟ᱾ ᱟᱨ ᱯᱟᱹᱛᱭᱟᱹᱣ ᱫᱚ ᱪᱮᱫ ᱠᱟᱱᱟ? ᱚᱠᱟᱴᱟᱜ ᱡᱤᱱᱤᱥ ᱵᱟᱹᱱᱩᱜ, ᱚᱱᱟ ᱱᱚᱝᱠᱟᱢ ᱧᱮᱞ ᱧᱟᱢ ᱡᱮ ᱚᱱᱟ ᱫᱚ ᱚᱸᱰᱮ ᱢᱮᱱᱟᱜᱼᱟ᱾ ᱟᱨ ᱤᱧ ᱫᱚ ᱛᱟᱠ ᱛᱟᱠ ᱨᱮ ᱠᱚᱭ ᱡᱚᱝ ᱨᱮ ᱛᱤᱨᱮ ᱢᱮᱫ ᱤᱧ ᱡᱟᱹᱯᱤᱫᱟ, ᱡᱟᱹᱯᱤᱫ ᱠᱟᱛᱮ ᱟᱭᱢᱟ ᱡᱤᱱᱤᱥ ᱤᱧ ᱧᱮᱞ ᱧᱟᱢᱟ᱾ ᱯᱟᱹᱛᱭᱟᱹᱣ ᱨᱮᱱᱟᱝ ᱢᱮᱫ ᱛᱮᱧ ᱧᱮᱞ ᱧᱟᱢᱟ᱾ ᱟᱨ ᱯᱟᱹᱛᱭᱟᱹᱣ ᱨᱮᱱᱟᱝ ᱢᱮᱫ ᱛᱮ ᱟᱹᱰᱤ ᱩᱛᱟᱹᱨ ᱡᱤᱱᱤᱥ ᱚᱠᱟᱧ ᱧᱮᱞ ᱧᱟᱢ ᱟᱠᱟᱫ, ᱟᱨᱤᱧ ᱯᱟᱹᱛᱭᱟᱹᱣᱟᱱ, ᱯᱨᱚᱵᱷᱩ, ᱤᱧ ᱫᱚ ᱱᱚᱣᱟᱢ ᱤᱢᱟᱹᱧᱟ, ᱟᱨ ᱯᱨᱚᱵᱷᱩ ᱚᱱᱟᱭ ᱮᱢᱟᱫᱤᱧᱟ᱾ ᱟᱨ ᱚᱱᱟ ᱯᱟᱹᱛᱭᱟᱹᱣ ᱨᱮ ᱚᱱᱟ ᱫᱟᱲᱮ ᱢᱮᱱᱟᱜᱼᱟ᱾ ᱟᱫᱚ ᱚᱱᱟ ᱤᱭᱟᱹᱛᱮ ᱫᱮᱞᱟ ᱟᱵᱚᱨᱮᱱ ᱦᱚᱲ ᱦᱚᱯᱚᱱ ᱠᱚ ᱞᱟᱹᱜᱤᱫ ᱚᱠᱟ ᱠᱩᱠᱢᱩ ᱵᱚᱱ ᱧᱮᱞ, ᱚᱱᱟ ᱫᱚ ᱯᱟᱹᱛᱭᱟᱹᱣ ᱥᱟᱞᱟᱜ ᱡᱮᱢᱚᱱ ᱵᱚᱱ ᱧᱮᱞ᱾ ᱢᱮᱫ ᱠᱤᱱ ᱡᱟᱹᱯᱤᱫ ᱠᱟᱛᱮ ᱛᱤᱨᱮᱵᱚᱱ ᱠᱚᱭᱮᱫ ᱠᱟᱱᱟ, 4 ᱢᱤᱱᱤᱴ ᱞᱟᱹᱜᱤᱫ, 7 ᱵᱟᱡᱟ ᱵᱷᱟᱨᱚᱛ ᱨᱮ, 7 ᱵᱟᱡᱟ, 7:30 ᱵᱟᱡᱟ ᱵᱟᱝᱞᱟᱫᱮᱥ ᱨᱮ, 7 ᱵᱟᱡᱟ ᱠᱟᱛᱮ 15 ᱢᱤᱱᱤᱴ ᱱᱮᱯᱟᱞ ᱨᱮ, ᱛᱤᱨᱮᱵᱚᱱ ᱠᱚᱭᱮᱫ ᱠᱟᱱᱟ, ᱟᱵᱚ ᱯᱟᱹᱛᱭᱟᱹᱣ ᱨᱮᱱᱟᱝ ᱢᱮᱫ ᱛᱮ ᱡᱮᱢᱚᱱ ᱵᱚᱱ ᱧᱮᱞ ᱧᱟᱢ, ᱟᱞᱮᱨᱮᱱ ᱦᱚᱲ ᱦᱚᱯᱚᱱ ᱫᱚᱠᱚ ᱥᱟᱹᱫᱷᱤᱱᱚᱜ ᱠᱟᱱᱟ᱾ ᱟᱵᱚ ᱵᱚᱱ ᱧᱮᱞ ᱧᱟᱢ ᱡᱮᱢᱚᱱ ᱟᱞᱮᱨᱮᱱ ᱦᱚᱲ ᱦᱚᱯᱚᱱ ᱫᱚ ᱠᱟᱹᱭ ᱠᱷᱚᱱ ᱠᱚ ᱪᱷᱟᱰᱟᱜ ᱠᱟᱱᱟ, ᱥᱚᱭᱛᱟᱱᱟᱜ ᱜᱳᱞᱟᱢ ᱠᱷᱚᱱ ᱠᱚ ᱪᱷᱟᱰᱟᱜ ᱠᱟᱱᱟ, ᱦᱟᱺᱰᱤ ᱯᱟᱹᱣᱨᱟᱹ ᱧᱩ ᱠᱷᱚᱱ ᱠᱚ ᱪᱷᱟᱰᱟᱜ ᱠᱟᱱᱟ, ᱵᱟᱹᱲᱤᱡᱟᱜ ᱡᱤᱱᱤᱥ ᱠᱷᱚᱱ ᱠᱚ ᱩᱰᱩᱠ ᱦᱤᱡᱩᱜ ᱠᱟᱱᱟ᱾ ᱡᱮᱢᱚᱱ ᱯᱟᱹᱛᱭᱟᱹᱣ ᱥᱟᱞᱟᱜ ᱵᱚᱱ ᱧᱮᱞ, ᱟᱞᱮᱨᱮᱱ ᱡᱩᱣᱟᱹᱱ ᱠᱚᱫᱚ ᱞᱟᱦᱟ ᱥᱮᱫ ᱠᱚ ᱞᱟᱦᱟᱜ ᱠᱟᱱᱟ, ᱟᱞᱮᱨᱮᱱ ᱡᱩᱣᱟᱹᱱ ᱠᱚ ᱤᱥᱥᱚᱨ ᱵᱟᱵᱟᱭ ᱵᱷᱚᱨ ᱟᱠᱚ ᱠᱟᱱᱟ, ᱠᱟᱹᱭ ᱠᱷᱚᱱ ᱠᱚ ᱩᱰᱩᱠᱚᱜ ᱠᱟᱱᱟ, ᱞᱚᱴ ᱜᱷᱩᱴᱤ ᱠᱷᱚᱱ ᱠᱚ ᱩᱰᱩᱠᱚᱜ ᱠᱟᱱᱟ, ᱦᱟᱺᱰᱤ ᱧᱩ ᱵᱩᱞ ᱠᱷᱚᱱ ᱠᱚ ᱩᱰᱩᱠᱚᱜ ᱠᱟᱱᱟ᱾ ᱟᱨ ᱱᱚᱝᱠᱟ ᱯᱟᱹᱛᱭᱟᱹᱣ ᱠᱟᱛᱮ ᱡᱩᱫᱤ ᱟᱵᱚ ᱵᱚᱱ ᱠᱚᱭ ᱞᱮᱠᱷᱟᱱ, ᱵᱚᱱ ᱧᱮᱞ ᱧᱟᱢ ᱞᱮᱠᱷᱟᱱ, ᱚᱱᱟ ᱯᱟᱹᱛᱭᱟᱹᱣ ᱠᱟᱛᱮ ᱡᱮᱢᱚᱱ ᱵᱚᱱ ᱧᱮᱞ ᱧᱟᱢ, ᱧᱮᱞᱮᱫ ᱠᱚᱣᱟᱹᱧ ᱟᱞᱮᱨᱮᱱ ᱡᱩᱣᱟᱹᱱ ᱠᱚ ᱫᱷᱟᱹᱨᱛᱤ ᱥᱮᱭᱟᱜ ᱫᱚ ᱵᱟᱝ, ᱥᱮᱨᱢᱟ ᱥᱮᱭᱟᱜ ᱡᱤᱱᱤᱥ ᱨᱮ ᱢᱚᱱᱮ ᱠᱚ ᱞᱟᱜᱟᱣᱮᱫ ᱠᱟᱱᱟ᱾ ᱟᱨ ᱯᱟᱹᱛᱭᱟᱹᱣ ᱨᱮ, ᱤᱥᱥᱚᱨ ᱵᱟᱵᱟᱣᱟᱜ ᱯᱟᱹᱛᱭᱟᱹᱣ, ᱤᱥᱥᱚᱨ ᱵᱟᱵᱟ ᱨᱮᱵᱚᱱ ᱯᱟᱹᱛᱭᱟᱹᱜ, ᱚᱱᱟ ᱨᱮ ᱫᱟᱲᱮ ᱢᱮᱱᱟᱜᱼᱟ᱾ ᱪᱟᱞᱟᱣᱮᱱ ᱫᱤᱱ ᱠᱚᱨᱮ ᱟᱭᱢᱟ ᱨᱚᱠᱚᱢ ᱱᱚᱝᱠᱟ ᱯᱟᱹᱛᱭᱟᱹᱣ ᱨᱮᱱᱟᱝ ᱠᱟᱹᱦᱱᱤᱧ ᱟᱸᱡᱚᱢ ᱟᱠᱟᱫᱟ᱾ ᱠᱷᱟᱥ ᱠᱟᱭᱛᱮ ᱥᱩᱨ ᱫᱤᱱ ᱢᱟᱪᱷᱟ ᱠᱳᱨᱤᱭᱟ ᱨᱮᱵᱚᱱ ᱧᱮᱞ ᱞᱮᱫᱟ, ᱟᱹᱰᱤ ᱢᱟᱨᱟᱝ ᱴᱨᱟᱱᱥᱯᱷᱚᱨᱢᱮᱥᱚᱱ, ᱢᱤᱫᱴᱮᱱ ᱯᱩᱨᱟᱹ ᱫᱤᱥᱚᱢ ᱵᱚᱫᱚᱞ ᱮᱱᱟ᱾ ᱩᱱᱠᱩ ᱫᱚ ᱯᱟᱹᱛᱭᱟᱹᱣ ᱛᱟᱦᱮᱸ ᱠᱟᱱ ᱛᱟᱠᱚᱣᱟ᱾ ᱟᱨ ᱚᱱᱟ ᱯᱟᱹᱛᱭᱟᱹᱣ ᱠᱟᱨᱚᱱ ᱛᱮᱜᱮ ᱥᱮᱛᱟᱜ ᱟᱹᱰᱤ ᱨᱮ 5 ᱵᱟᱡᱟ ᱠᱷᱚᱱ ᱠᱚ ᱤᱥᱥᱚᱨᱟᱜ ᱚᱲᱟᱜ ᱨᱮᱠᱚ ᱦᱤᱡᱩᱜᱼᱟ, ᱜᱤᱨᱡᱟᱹ ᱚᱲᱟᱜ ᱨᱮᱠᱚ ᱦᱤᱡᱩᱜᱼᱟ᱾ ᱟᱢ ᱛᱤᱱᱟᱹᱜ ᱮᱢ ᱠᱚᱭ ᱡᱚᱝ, ᱚᱱᱟ ᱟᱢᱟᱜ ᱯᱟᱹᱛᱭᱟᱹᱣ ᱮ ᱥᱚᱫᱚᱨᱟ᱾ ᱟᱢ ᱛᱤᱱᱟᱹᱜ ᱮᱢ ᱠᱚᱭ ᱡᱚᱝ, ᱚᱱᱟ ᱯᱟᱹᱛᱭᱟᱹᱣ ᱮ ᱥᱚᱫᱚᱨᱟ᱾ ᱟᱫᱚ ᱚᱱᱟ ᱤᱭᱟᱹᱛᱮ ᱫᱮᱞᱟ ᱟᱵᱚᱣᱟᱜ ᱯᱟᱹᱛᱭᱟᱹᱣ ᱡᱟᱹᱦᱤᱨ ᱞᱟᱹᱜᱤᱫ ᱡᱮᱢᱚᱱ ᱤᱥᱥᱚᱨ ᱵᱟᱵᱟ ᱴᱷᱮᱱ ᱵᱚᱱ ᱪᱟᱞᱟᱜ ᱟᱨ ᱫᱤᱱᱟᱹᱢ ᱦᱤᱞᱳᱜ ᱥᱮᱛᱟᱜ ᱥᱮᱛᱟᱜ ᱠᱚᱢ ᱥᱮ ᱠᱚᱢ 4 ᱢᱤᱱᱤᱴ, ᱠᱚᱢ ᱥᱮ ᱠᱚᱢ 4 ᱢᱤᱱᱤᱴ, ᱟᱨ ᱚᱱᱟ ᱠᱷᱚᱱ ᱵᱟᱹᱲᱛᱤ ᱯᱟᱹᱛᱭᱟᱹᱣ ᱥᱚᱸᱜᱮ ᱧᱮᱞ ᱧᱟᱢ ᱛᱟᱵᱚᱱ ᱯᱮ᱾ ᱧᱮᱞ ᱧᱟᱢᱟᱵᱚᱱ, ᱟᱵᱚᱨᱮᱱ ᱦᱚᱲ ᱠᱚᱵᱚᱱ ᱧᱮᱞ ᱠᱚ ᱡᱮᱢᱚᱱ ᱠᱚ ᱥᱟᱹᱫᱷᱤᱱᱚᱜ ᱠᱟᱱᱟ᱾ ᱟᱵᱚᱨᱮᱱ ᱦᱚᱲ ᱠᱚ ᱡᱮᱢᱚᱱ ᱩᱱᱠᱩ ᱛᱟᱞᱟᱨᱮ ᱤᱥᱚᱨᱟᱜ ᱫᱩᱞᱟᱹᱲ ᱫᱚ ᱵᱟᱢᱵᱮᱨᱚᱜ ᱠᱟᱱᱟ᱾ ᱟᱵᱚᱨᱮᱱ ᱦᱚᱲ ᱠᱚ ᱛᱟᱞᱟᱨᱮ ᱫᱩᱯᱩᱞᱟᱹᱲ ᱵᱟᱹᱲᱛᱤᱜ ᱠᱟᱱᱟ᱾ ᱟᱵᱚᱨᱮᱱ ᱦᱚᱲ ᱠᱚ ᱛᱟᱞᱟᱨᱮ, ᱟᱵᱚᱨᱮᱱ ᱡᱩᱣᱟᱹᱱ ᱠᱚ ᱛᱟᱞᱟᱨᱮ, ᱟᱵᱚᱨᱮᱱ ᱡᱩᱣᱟᱹᱱ ᱠᱚᱫᱚ ᱯᱚᱭᱥᱟ ᱴᱟᱠᱟ ᱛᱟᱭᱚᱢ ᱛᱮᱫᱚ ᱵᱟᱠᱚ ᱫᱟᱹᱲ ᱮᱫᱟ, ᱤᱥᱚᱨ ᱛᱟᱭᱚᱢ ᱛᱮᱠᱚ ᱫᱟᱹᱲ ᱮᱫᱟ᱾ ᱮᱱᱛᱮ ᱯᱚᱭᱥᱟ ᱴᱟᱠᱟ ᱚᱠᱟᱴᱟᱜ ᱵᱟᱭ ᱠᱤᱨᱤᱧ ᱫᱟᱲᱮᱭᱟᱜ, ᱚᱱᱟ ᱡᱤᱱᱤᱥ ᱤᱥᱚᱨ ᱵᱟᱵᱟ ᱨᱮ ᱯᱟᱹᱛᱭᱟᱹᱣ ᱛᱮ ᱟᱵᱚ ᱵᱚᱱ ᱧᱟᱢ ᱫᱟᱲᱮᱭᱟᱜᱼᱟ᱾ ᱯᱚᱭᱥᱟ ᱨᱮᱱᱟᱝ ᱫᱟᱲᱮ ᱫᱚ ᱮᱠᱮᱱ ᱱᱚᱣᱟ ᱫᱷᱟᱹᱨᱛᱤ ᱢᱚᱛᱚ ᱨᱮᱜᱮ, ᱢᱮᱱᱠᱷᱟᱡ ᱤᱥᱚᱨ ᱵᱟᱵᱟᱣᱟᱜ ᱫᱟᱲᱮ ᱫᱚ ᱡᱟᱭᱡᱩᱜᱽ ᱫᱷᱟᱹᱵᱤᱡ ᱛᱟᱦᱮᱱᱟ᱾ ᱦᱟᱞᱮᱞᱩᱭᱟ, ᱥᱟᱨᱦᱟᱣ ᱢᱮ ᱠᱟᱱᱟᱞᱮ ᱯᱨᱚᱵᱷᱩ᱾ ᱛᱤᱱᱟᱹᱜ ᱵᱚᱭᱦᱟ ᱟᱨ ᱢᱤᱥᱨᱟ ᱠᱚ ᱱᱤᱛᱚᱜ ᱱᱚᱰᱮ ᱟᱞᱮ ᱥᱚᱸᱜᱮ ᱠᱚ ᱡᱚᱲᱟᱣ ᱟᱠᱟᱱ ᱯᱨᱚᱵᱷᱩ, ᱟᱢᱟᱜ ᱛᱤᱨᱮᱧ ᱡᱤᱢᱟᱹᱭᱮᱫ ᱠᱚᱣᱟ᱾ ᱛᱮᱦᱮᱧ ᱫᱤᱱ ᱯᱨᱚᱵᱷᱩ, ᱡᱮᱢᱚᱱ ᱩᱱᱠᱩᱣᱟᱜ ᱢᱚᱱᱮ ᱚᱱᱛᱚᱨ ᱨᱮ ᱚᱱᱟ ᱯᱟᱹᱛᱭᱟᱹᱣ ᱨᱮᱱᱟᱝ ᱠᱷᱩᱱᱴᱤ ᱠᱚ ᱵᱤᱫ ᱫᱟᱲᱮᱭᱟᱜ, ᱯᱟᱹᱛᱭᱟᱹᱣ ᱨᱮᱱᱟᱝ ᱫᱷᱤᱨᱤ ᱡᱮᱢᱚᱱ ᱩᱱᱠᱩᱣᱟᱜ ᱜᱷᱟᱨᱚᱸᱡᱽ ᱨᱮ ᱛᱮᱦᱮᱧ ᱠᱚ ᱵᱤᱫ ᱫᱟᱲᱮᱭᱟᱜ᱾ ᱟᱨ ᱟᱢ ᱫᱚᱢ ᱢᱮᱱ ᱟᱠᱟᱫᱟ ᱯᱨᱚᱵᱷᱩ, ᱡᱟᱦᱟᱸᱴᱟᱜ ᱜᱮ ᱯᱟᱹᱛᱭᱟᱹᱣ ᱠᱟᱛᱮ ᱯᱮ ᱠᱚᱭ ᱡᱚᱝ, ᱚᱱᱟ ᱫᱚ ᱟᱯᱮ ᱞᱟᱹᱜᱤᱫ ᱦᱩᱭᱩᱜᱼᱟ᱾ ᱟᱨ ᱛᱮᱦᱮᱧ ᱯᱨᱚᱵᱷᱩ, ᱛᱮᱦᱮᱧ ᱠᱷᱚᱱ ᱟᱞᱮ ᱦᱚᱲ ᱡᱟᱹᱛ ᱠᱚ ᱞᱟᱹᱜᱤᱫ, ᱟᱞᱮᱭᱟᱜ ᱜᱷᱟᱨᱚᱸᱡᱽ ᱞᱟᱹᱜᱤᱫ, ᱟᱞᱮᱭᱟᱜ ᱟᱛᱳ ᱞᱟᱹᱜᱤᱫ, ᱟᱞᱮᱭᱟᱜ ᱥᱚᱦᱚᱨ ᱵᱟᱡᱟᱨ ᱞᱟᱹᱜᱤᱫ, ᱟᱞᱮᱨᱮᱱ ᱯᱮᱲᱟ ᱠᱚ ᱞᱟᱹᱜᱤᱫ, ᱟᱞᱮᱭᱟᱜ ᱥᱚᱢᱟᱡᱽ ᱞᱟᱹᱜᱤᱫ ᱯᱨᱚᱵᱷᱩ, ᱛᱮᱦᱮᱧ ᱠᱷᱚᱱ ᱯᱟᱹᱛᱭᱟᱹᱣ ᱨᱮᱱᱟᱝ ᱢᱮᱫ ᱛᱮ ᱯᱨᱚᱵᱷᱩ, ᱚᱱᱟ ᱧᱮᱧᱮᱞ ᱥᱟᱱᱟᱭᱮᱫ ᱞᱮᱭᱟ᱾ ᱟᱨ ᱚᱠᱟᱴᱟᱜ ᱡᱤᱱᱤᱥ ᱛᱮᱦᱮᱧ ᱵᱟᱹᱱᱩᱜ ᱯᱨᱚᱵᱷᱩ, ᱚᱱᱟ ᱧᱮᱞ ᱧᱟᱢ ᱞᱟᱹᱜᱤᱫ ᱟᱢᱮᱢ ᱜᱚᱲᱚ ᱟᱞᱮᱭᱟ᱾ ᱮᱱᱛᱮ ᱯᱟᱹᱛᱭᱟᱹᱣ ᱫᱚ ᱚᱱᱟ ᱠᱟᱱ ᱜᱮᱭᱟ᱾ ᱯᱟᱹᱛᱭᱟᱹᱣ ᱫᱚ ᱚᱱᱟᱴᱟᱜ ᱡᱤᱱᱤᱥ ᱧᱮᱞ ᱚᱠᱟᱴᱟᱜ ᱛᱮᱦᱮᱧ ᱵᱟᱹᱱᱩᱜ᱾ ᱟᱨ ᱱᱚᱣᱟ ᱯᱟᱹᱛᱭᱟᱹᱜ ᱡᱮ ᱢᱤᱫ ᱫᱤᱱ ᱦᱤᱞᱳᱜ ᱤᱥᱚᱨ ᱵᱟᱵᱟ ᱫᱚ ᱚᱱᱟᱭ ᱚᱱᱠᱟᱭᱟ᱾ ᱦᱮᱸ ᱯᱨᱚᱵᱷᱩ, ᱟᱞᱮ ᱛᱮᱦᱮᱧ ᱞᱟᱛᱟᱨ ᱨᱮ ᱢᱮᱱᱟᱜ ᱞᱮ ᱨᱮᱦᱚᱸ, ᱜᱟᱯᱟ ᱫᱚ ᱪᱮᱛᱟᱱ ᱨᱮᱢ ᱫᱚᱦᱚ ᱤᱫᱤ ᱞᱮᱭᱟ᱾ ᱟᱞᱮ ᱛᱮᱦᱮᱧ ᱵᱟᱹᱯᱩᱲᱤᱡ ᱜᱮᱞᱮ ᱨᱮᱦᱚᱸ, ᱜᱟᱯᱟ ᱫᱚ ᱯᱨᱚᱵᱷᱩ ᱟᱞᱮ ᱵᱷᱚᱨᱟᱢ ᱡᱟᱹᱛᱮᱢ ᱦᱩᱭ ᱦᱚᱪᱚ ᱞᱮᱭᱟ᱾ ᱟᱨ ᱯᱨᱚᱵᱷᱩ, ᱢᱤᱫ ᱫᱤᱱ ᱦᱤᱞᱳᱜ ᱱᱚᱣᱟ ᱯᱟᱹᱛᱭᱟᱹᱣ ᱢᱮᱱᱟᱜ ᱛᱟᱞᱮᱭᱟ, ᱟᱞᱮᱨᱮᱱ ᱦᱚᱲ ᱦᱚᱯᱚᱱ ᱠᱚ ᱛᱟᱞᱟᱨᱮ ᱟᱢ ᱡᱮᱢᱚᱱᱮᱢ ᱧᱮᱞ ᱧᱟᱢᱚᱜ, ᱟᱞᱮᱨᱮᱱ ᱦᱚᱲ ᱦᱚᱯᱚᱱ ᱠᱚ ᱛᱟᱞᱟᱨᱮ ᱫᱩᱞᱟᱹᱲ ᱡᱮᱢᱚᱱ ᱛᱟᱦᱮᱱ, ᱟᱞᱮᱨᱮᱱ ᱦᱚᱲ ᱦᱚᱯᱚᱱ ᱠᱚ ᱛᱟᱞᱟᱨᱮ ᱥᱟᱹᱫᱷᱤᱱ ᱥᱚᱱᱚᱛ ᱵᱮᱵᱚᱦᱟᱨ ᱠᱚ ᱡᱮᱢᱚᱱ ᱛᱟᱦᱮᱱ ᱯᱨᱚᱵᱷᱩ᱾ ᱦᱮ ᱯᱨᱚᱵᱷᱩᱢ ᱜᱚᱲᱚ ᱟᱞᱮᱭᱟ᱾ ᱚᱠᱟ ᱠᱩᱠᱢᱩ ᱯᱨᱚᱵᱷᱩ ᱟᱢ ᱴᱷᱮᱱ, ᱮᱠᱮᱱ ᱟᱢ ᱴᱷᱮᱱ, ᱯᱚᱭᱥᱟ ᱴᱟᱠᱟ ᱱᱤᱭᱟᱹᱛᱮ ᱱᱚᱣᱟ ᱫᱚ ᱵᱟᱞᱮ ᱠᱩᱠᱢᱩ ᱟᱠᱟᱫᱟ ᱯᱨᱚᱵᱷᱩ᱾ ᱟᱞᱮᱭᱟᱜ ᱫᱟᱲᱮ ᱱᱤᱭᱟᱹ ᱫᱚ ᱱᱚᱣᱟ ᱫᱚ ᱵᱟᱞᱮ ᱠᱩᱠᱢᱩ ᱟᱠᱟᱫᱟ ᱯᱨᱚᱵᱷᱩ᱾ ᱱᱚᱣᱟ ᱠᱩᱠᱢᱩ ᱚᱠᱟᱞᱮ ᱧᱮᱞ ᱟᱠᱟᱫ, ᱚᱱᱟ ᱫᱚ ᱟᱢ ᱜᱮᱢ ᱧᱮᱞ ᱦᱚᱪᱚ ᱟᱠᱟᱫ ᱞᱮᱭᱟ, ᱟᱨ ᱞᱮ ᱯᱟᱹᱛᱭᱟᱹᱜ ᱠᱟᱱᱟ ᱟᱢᱟᱜ ᱫᱟᱲᱮ ᱛᱮᱫᱚ ᱡᱚᱛᱚ ᱡᱤᱱᱤᱥ ᱦᱩᱭ ᱫᱟᱲᱮᱭᱟᱜᱼᱟ᱾ ᱛᱤᱱᱟᱹᱜ ᱟᱞᱮᱨᱮᱱ ᱵᱚᱭᱦᱟ ᱟᱨ ᱢᱤᱥᱨᱟ ᱠᱚ ᱱᱤᱛᱚᱜ ᱱᱚᱣᱟ ᱤᱧᱟᱹᱜ ᱠᱟᱛᱷᱟ ᱠᱚ ᱟᱸᱡᱚᱢᱮᱫ, ᱯᱨᱚᱵᱷᱩ, ᱩᱱᱠᱩᱣᱟᱜ ᱚᱱᱛᱚᱨ ᱨᱮ, ᱯᱨᱚᱵᱷᱩ ᱡᱤ, ᱠᱚᱭᱮᱫ ᱢᱮ ᱠᱟᱱᱟᱞᱮ, ᱮ ᱯᱨᱚᱵᱷᱩ, ᱩᱱᱠᱩᱣᱟᱜ ᱚᱱᱛᱚᱨ ᱨᱮ ᱟᱢ ᱜᱮ ᱢᱤᱫᱴᱮᱡ ᱯᱟᱹᱛᱭᱟᱹᱣ ᱨᱮᱱᱟᱜ ᱫᱟᱲᱮᱢ ᱡᱟᱱᱟᱢᱟ, ᱯᱨᱚᱵᱷᱩ᱾ ᱛᱮᱦᱮᱧ ᱡᱩᱫᱤ ᱩᱱᱠᱩ ᱦᱟᱛᱟᱥ ᱠᱚ ᱟᱹᱭᱠᱟᱹᱣᱮᱫ, ᱛᱮᱦᱮᱧ ᱡᱩᱫᱤ ᱟᱭᱢᱟ ᱨᱚᱠᱚᱢᱟᱜ ᱡᱤᱱᱤᱥ ᱛᱮᱠᱚ ᱛᱮᱱ ᱟᱠᱟᱱ ᱟᱨ ᱟᱭᱢᱟ ᱨᱚᱠᱚᱢᱟᱜ ᱡᱤᱱᱤᱥ ᱛᱮᱠᱚ ᱚᱨ ᱧᱩᱨᱦᱟᱹ ᱦᱚᱪᱚ ᱟᱠᱟᱱ, ᱯᱨᱚᱵᱷᱩ, ᱠᱚᱭᱮᱫ ᱢᱮ ᱠᱟᱹᱱᱟᱹᱧ, ᱯᱟᱹᱛᱭᱟᱹᱣ ᱨᱮᱱᱟᱝ ᱤᱛᱟᱹ ᱩᱱᱠᱩᱣᱟᱜ ᱢᱚᱱᱮ ᱚᱱᱛᱚᱨ ᱨᱮ ᱱᱤᱛ ᱜᱮᱢ ᱮᱨᱟ᱾ ᱟᱨ ᱯᱨᱚᱵᱷᱩ, ᱡᱮᱢᱚᱱ ᱯᱟᱹᱛᱭᱟᱹᱣ ᱨᱮᱱᱟᱝ ᱢᱮᱫ ᱛᱮ ᱩᱱᱠᱩ ᱫᱚᱠᱚ ᱧᱮᱞ ᱧᱟᱢ ᱫᱟᱲᱮᱭᱟᱜ, ᱪᱮᱫ ᱞᱮᱠᱟᱛᱮ ᱢᱤᱫᱴᱮᱡ ᱵᱷᱚᱨᱟᱱ ᱦᱚᱲᱮᱢ ᱵᱮᱱᱟᱣᱮᱫ ᱠᱚᱣᱟ, ᱵᱷᱚᱨ ᱨᱮᱱᱟᱝ ᱠᱟᱨᱚᱱᱮᱢ ᱵᱮᱱᱟᱣᱮᱫ ᱠᱚᱣᱟ᱾ ᱟᱨ ᱩᱱᱠᱩᱣᱟᱜ ᱡᱤᱵᱚᱱ ᱦᱚᱛᱮ ᱛᱮ ᱟᱢ ᱢᱤᱫᱴᱮᱡ ᱵᱷᱚᱨ, ᱯᱨᱚᱵᱷᱩ, ᱮᱠᱮᱱ ᱩᱱᱠᱩᱣᱟᱜ ᱟᱰᱮ ᱯᱟᱥᱮ ᱨᱮ ᱵᱟᱝ, ᱯᱩᱨᱟᱹ ᱥᱟᱱᱛᱟᱞ ᱥᱚᱢᱟᱡᱽ ᱨᱮ, ᱯᱨᱚᱵᱷᱩ, ᱟᱨ ᱟᱞᱮᱭᱟᱜ ᱥᱚᱢᱟᱡᱽ ᱠᱷᱚᱱ ᱵᱟᱦᱨᱮ ᱨᱮᱦᱚᱸᱢ ᱠᱳᱞᱟ, ᱯᱨᱚᱵᱷᱩ᱾ ᱚᱱᱟ ᱛᱮᱞᱮ ᱥᱟᱨᱦᱟᱣᱮᱫ ᱢᱮ ᱠᱟᱱᱟ᱾ ᱟᱞᱮᱭᱟᱜ ᱠᱚᱭᱮᱢ ᱟᱸᱡᱚᱢ ᱟᱠᱟᱫᱟ, ᱯᱨᱚᱵᱷᱩ, ᱥᱟᱨᱦᱟᱣᱮᱫ ᱢᱮ ᱠᱟᱱᱟᱞᱮ᱾ ᱮᱱᱛᱮ ᱟᱢ ᱫᱚ ᱠᱚᱭ ᱟᱸᱡᱚᱢ ᱤᱥᱥᱚᱨ ᱠᱟᱱᱟᱢ᱾ ᱟᱢ ᱨᱮᱱ ᱜᱤᱫᱽᱨᱟᱹ ᱡᱟᱦᱟᱸ ᱛᱤᱥ ᱜᱮᱠᱚ ᱠᱚᱭ ᱟᱠᱟᱫ, ᱟᱢ ᱨᱮᱱ ᱜᱤᱫᱽᱨᱟᱹ ᱡᱟᱦᱟᱸ ᱛᱤᱥ ᱜᱮᱠᱚ ᱨᱟᱜ ᱟᱠᱟᱫ, ᱯᱨᱚᱵᱷᱩ, ᱟᱢ ᱫᱚ ᱩᱱᱠᱩᱣᱟᱜ ᱠᱚᱭᱮᱢ ᱟᱸᱡᱚᱢ ᱟᱠᱟᱫᱟ᱾ ᱟᱨ ᱟᱢᱟᱜ ᱥᱟᱥᱛᱚᱨ ᱨᱮᱢ ᱢᱮᱱ ᱟᱠᱟᱫᱟ, ᱚᱠᱚᱭᱴᱟᱜ ᱵᱟᱵᱟᱭ ᱱᱚᱝᱠᱟᱱᱟ ᱡᱮ ᱩᱱᱤ ᱨᱮᱱ ᱜᱤᱫᱽᱨᱟᱹ ᱫᱚ ᱡᱩᱫᱤ ᱯᱤᱴᱷᱟᱹᱭ ᱠᱚᱭ ᱞᱮᱠᱷᱟᱡ, ᱩᱱᱤ ᱫᱚ ᱫᱷᱤᱨᱤᱭ ᱮᱢᱟᱭᱟ, ᱟᱨ ᱦᱟᱹᱠᱩᱭ ᱠᱚᱭ ᱞᱮᱠᱷᱟᱡ, ᱩᱱᱤ ᱫᱚ ᱵᱤᱧ ᱮ ᱮᱢᱟᱭᱟ? ᱮ ᱯᱨᱚᱵᱷᱩ, ᱟᱢ ᱫᱚ ᱵᱷᱟᱹᱜᱤ ᱤᱥᱥᱚᱨ ᱠᱟᱱᱟ᱾ ᱟᱨ ᱟᱢ ᱟᱞᱮ ᱥᱮᱨᱢᱟ ᱡᱤᱭᱚᱱᱮᱢ ᱮᱢ ᱟᱠᱟᱫ ᱞᱮᱭᱟ, ᱟᱨ ᱱᱚᱣᱟ ᱫᱷᱟᱹᱨᱛᱤ ᱨᱮ ᱛᱤᱱᱟᱹᱜ ᱫᱤᱱ ᱞᱮ ᱛᱟᱦᱮᱱ, ᱚᱱᱟ ᱫᱷᱟᱹᱨᱛᱤ ᱨᱮᱦᱚᱸ ᱯᱨᱚᱵᱷᱩ ᱢᱤᱫᱴᱮᱡ ᱵᱷᱚᱨᱟᱱ ᱡᱟᱹᱛ ᱮᱢ ᱦᱩᱭ ᱦᱚᱪᱚ ᱞᱮᱭᱟ, ᱚᱱᱟ ᱤᱭᱟᱹ ᱛᱮᱞᱮ ᱥᱟᱨᱦᱟᱣᱮᱫ ᱢᱮ ᱠᱟᱱᱟ᱾ ᱥᱟᱱᱟᱢ ᱢᱟᱱ ᱟᱨ ᱢᱚᱦᱤᱢᱟ ᱟᱢ ᱞᱮ ᱮᱢᱟᱢ ᱠᱟᱱᱟ᱾ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ ᱯᱨᱚᱵᱷᱩ᱾ ᱟᱨ ᱟᱢᱟᱜ ᱧᱩᱛᱩᱢ ᱜᱮ ᱡᱮᱢᱚᱱ ᱪᱚᱴ ᱛᱮ ᱨᱟᱠᱟᱵᱚᱜ, ᱟᱢᱟᱜ ᱧᱩᱛᱩᱢ ᱜᱮ ᱡᱮᱢᱚᱱ ᱛᱩᱞ ᱨᱟᱠᱟᱵᱚᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱹᱰᱤ ᱟᱭᱢᱟ ᱥᱟᱨᱦᱟᱣ ᱡᱚᱲᱟᱜ ᱞᱟᱹᱜᱤᱫ᱾ ᱟᱨ ᱦᱤᱡᱩᱜ ᱠᱟᱱ ᱫᱤᱱ ᱨᱮ ᱤᱧ ᱯᱟᱹᱛᱭᱟᱹᱜ ᱠᱟᱱᱟ ᱤᱥᱥᱚᱨ ᱵᱟᱵᱟ ᱟᱨᱦᱚᱸ ᱵᱟᱹᱲᱛᱤ ᱵᱷᱚᱨ ᱮᱢᱟ ᱵᱚᱱᱟ᱾ ᱟᱨ ᱢᱤᱫᱴᱮᱱ ᱵᱷᱚᱨ ᱨᱮᱱᱟᱝ ᱢᱤᱫᱴᱮᱱ ᱠᱟᱨᱚᱱᱮ ᱵᱮᱱᱟᱣ ᱵᱚᱱᱟ᱾ ᱢᱤᱫᱴᱮᱱ ᱵᱷᱚᱨ ᱨᱮᱱᱟᱝ ᱛᱤᱱᱟᱹᱜ ᱟᱵᱚ ᱛᱮᱦᱮᱧ ᱱᱚᱰᱮ ᱵᱚᱱ ᱟᱸᱡᱚᱢ ᱟᱠᱟᱫ ᱠᱟᱛᱷᱟ, ᱱᱚᱣᱟ ᱥᱟᱥᱛᱚᱨ ᱨᱮᱱᱟᱝ ᱠᱟᱛᱷᱟ ᱠᱚ, ᱚᱠᱟ ᱯᱟᱹᱛᱭᱟᱹᱣ, ᱤᱥᱥᱚᱨ ᱴᱷᱮᱱ ᱦᱤᱡᱩᱜ ᱛᱟᱵᱚᱱ ᱯᱮ ᱯᱟᱹᱛᱭᱟᱹᱣ ᱛᱮ, ᱟᱨ ᱱᱚᱝᱠᱟ ᱞᱮᱠᱟ ᱛᱮᱵᱚᱱ ᱧᱮᱞ ᱫᱟᱲᱮᱭᱟᱜᱼᱟ ᱡᱮ ᱦᱤᱡᱩᱜ ᱠᱟᱱ ᱫᱤᱱ ᱨᱮ ᱤᱥᱥᱚᱨ ᱵᱟᱵᱟ ᱟᱵᱚ ᱢᱤᱢᱤᱫ ᱠᱚ ᱵᱷᱚᱨ ᱨᱮᱱᱟᱝ ᱠᱟᱨᱚᱱᱮ ᱵᱮᱱᱟᱣ ᱵᱚᱱᱟ᱾ ᱤᱥᱥᱚᱨᱮ ᱵᱷᱚᱨ ᱟᱵᱚᱱ ᱢᱟ᱾ ᱢᱤᱫ ᱵᱟᱹᱵᱩ ᱜᱤᱫᱽᱨᱟᱹ ᱛᱟᱹᱠᱤᱱ ᱢᱤᱫᱴᱮᱡ ᱥᱮᱨᱮᱧ ᱠᱤᱱ ᱠᱩᱞ ᱟᱠᱟᱫᱟ ᱫᱩᱢᱠᱟ ᱠᱷᱚᱱ, ᱥᱟᱢᱩᱭᱮᱞ ᱛᱟᱹᱠᱤᱱ, ᱩᱱᱠᱤᱱᱟᱜ ᱱᱚᱣᱟ ᱥᱮᱨᱮᱧ ᱟᱸᱡᱚᱢ ᱟᱸᱡᱚᱢ ᱛᱮᱵᱚᱱ ᱢᱩᱪᱟᱹᱫᱟ ᱛᱮᱦᱮᱧᱟᱜ ᱯᱨᱳᱜᱨᱟᱢ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱚᱱᱟ ᱵᱟᱠᱷᱨᱟ ᱛᱮ᱾ ᱵᱟᱦᱟ ᱵᱮᱱᱟᱣ ᱢᱮ ᱡᱤᱥᱩ ᱛᱤᱧ, ᱫᱚᱦᱚ ᱠᱟᱹᱧ ᱫᱷᱟᱹᱨᱛᱤ ᱵᱟᱜᱟᱱ ᱨᱮ᱾ ᱦᱩᱰᱤᱧ ᱵᱟᱦᱟ ᱵᱮᱱᱟᱣ ᱢᱮ ᱡᱤᱥᱩ ᱛᱤᱧ, ᱫᱚᱦᱚ ᱠᱟᱹᱧ ᱢᱮ ᱫᱷᱟᱹᱨᱛᱤ ᱵᱟᱜᱟᱱ ᱨᱮ᱾ ᱡᱮᱢᱚᱱ ᱟᱢᱟᱜ ᱵᱟᱥ ᱠᱚᱫᱚ ᱫᱩᱞᱟᱹᱲ ᱠᱚᱛᱮᱧ ᱥᱚᱫᱚᱨ, ᱢᱟᱦᱠᱟᱜ ᱟᱹᱧ ᱫᱷᱟᱹᱨᱛᱤ ᱵᱟᱜᱟᱱ ᱨᱮ᱾ ᱡᱮᱢᱚᱱ ᱟᱢᱟᱜ ᱵᱟᱥ ᱠᱚᱫᱚ ᱫᱩᱞᱟᱹᱲ ᱠᱚᱛᱮᱧ ᱥᱚᱫᱚᱨ, ᱢᱟᱦᱠᱟᱜ ᱟᱹᱧ ᱫᱷᱟᱹᱨᱛᱤ ᱵᱟᱜᱟᱱ ᱨᱮ᱾ ᱦᱩᱰᱤᱧ ᱫᱤᱣᱟᱹ ᱵᱮᱱᱟᱣ ᱢᱮ ᱡᱤᱥᱩ ᱛᱤᱧ, ᱫᱚᱦᱚ ᱠᱟᱹᱧ ᱢᱮ ᱫᱷᱟᱹᱨᱛᱤ ᱵᱟᱜᱟᱱ ᱨᱮ᱾ ᱦᱩᱰᱤᱧ ᱫᱤᱣᱟᱹ ᱵᱮᱱᱟᱣ ᱢᱮ ᱡᱤᱥᱩ ᱛᱤᱧ, ᱫᱚᱦᱚ ᱠᱟᱹᱧ ᱢᱮ ᱫᱷᱟᱹᱨᱛᱤ ᱵᱟᱜᱟᱱ ᱨᱮ᱾ ᱡᱮᱢᱚᱱ ᱟᱢᱟᱜ ᱢᱟᱨᱥᱟᱞ ᱫᱚ ᱫᱩᱞᱟᱹᱲ ᱠᱚᱛᱮᱧ ᱥᱚᱫᱚᱨ, ᱢᱟᱨᱥᱟᱞ